ᱥᱚᱡᱽᱡᱮ ᱩᱛᱟᱹᱨ ᱠᱟᱫᱟ ᱠᱚ ᱚᱲᱟᱜ ᱜᱮ᱾ ᱠᱚ ᱪᱟᱣ ᱤᱫᱤᱭᱮᱱᱟ᱾ ᱜᱟᱛᱮ ᱠᱚ, ᱠᱚᱢᱮᱱᱴ ᱛᱟᱵᱚᱱ ᱯᱮ, ᱞᱟᱭᱤᱠ ᱥᱮᱭᱟᱨ ᱟᱞᱚᱵᱚᱱ ᱦᱤᱲᱤᱧ ᱢᱟ᱾ ᱛᱚ ᱠᱞᱤᱭᱟᱨ ᱧᱮᱞᱚᱜᱼᱟ ᱱᱚᱱᱛᱮ ᱠᱷᱚᱱᱟᱜ᱾ ᱞᱟᱹᱭ ᱢᱮ, ᱞᱟᱹᱭ ᱢᱮ ᱜᱟᱛᱮ ᱫᱚ᱾ ᱡᱚᱦᱟᱨ ᱜᱮ ᱥᱟᱱᱟᱢ ᱠᱚ ᱜᱟᱛᱮ ᱠᱚ, ᱡᱚᱦᱟᱨ ᱜᱮ᱾ ᱟᱨ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱦᱮᱸ ᱥᱮ᱾ ᱞᱟᱭᱤᱠ, ᱥᱟᱵᱥᱠᱨᱟᱭᱤᱵ ᱮᱱᱰ ᱪᱮᱫ ᱠᱚ ᱢᱮᱱᱟ, ᱞᱟᱭᱤᱠ ᱠᱟᱨᱳ, ᱠᱚᱢᱮᱱᱴ ᱠᱟᱨᱳ, ᱥᱮᱭᱟᱨ ᱠᱟᱨᱳ᱾ ᱮᱱ 3 ᱢᱤᱱᱤᱴ, ᱵᱟᱵᱟᱨᱮ, ᱩᱱᱟᱹᱜ ᱞᱳ ᱠᱟᱱᱟ ᱵᱟᱝ ᱪᱮᱱᱮᱞ ᱠᱚᱦᱚᱸ, ᱪᱤᱠᱟᱹᱭᱟᱢ? ᱠᱞᱤᱭᱟᱨ ᱵᱟᱭ ᱧᱮᱞᱚᱜ ᱠᱟᱱᱟ, ᱱᱤᱭᱟᱹ ᱠᱷᱟᱱ ᱫᱚ ᱠᱞᱤᱭᱟᱨ ᱧᱮᱞᱚᱜᱼᱟ᱾ ᱵᱩᱨᱩ ᱠᱚᱪᱟ ᱦᱮᱸ, ᱡᱚᱦᱟᱨ ᱜᱮ ᱠᱮᱴᱮᱡ ᱠᱚᱲᱟ ᱴᱩ, ᱪᱮᱫ ᱞᱮᱠᱟ ᱢᱮᱱᱟᱢ ᱛᱟᱵᱚᱱᱟ? ᱞᱟᱹᱭ ᱢᱮ, ᱠᱷᱚᱵᱚᱨ ᱠᱚ ᱞᱟᱹᱭ ᱢᱮ, ᱪᱮᱫ ᱞᱮᱠᱟ ᱢᱮᱱᱟᱜ ᱯᱮᱭᱟ? Hello, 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 hello. ᱦᱮᱸ, ᱡᱚᱦᱟᱨ ᱜᱮ, ᱡᱚᱦᱟᱨ ᱜᱮ ᱵᱚᱭᱦᱟ, ᱡᱚᱦᱟᱨ ᱜᱮ᱾ ᱪᱮᱫ ᱞᱮᱠᱟ ᱢᱮᱱᱟᱢᱟ? ᱞᱟᱹᱭ ᱛᱟᱞᱟᱝ ᱢᱮ᱾ ᱚᱲᱟᱜ ᱠᱚᱨᱮ ᱵᱮᱥ ᱵᱟᱲᱟ ᱜᱮ ᱥᱮ ᱵᱟᱝ? ᱞᱟᱭᱤᱵᱷ ᱨᱮ ᱚᱠᱚᱭ ᱦᱚᱸ ᱵᱟᱝ ᱠᱚ ᱦᱤᱡᱩᱜ ᱠᱟᱱ ᱛᱤᱧ, ᱛᱷᱤᱨ ᱟᱠᱟᱱᱟ ᱠᱷᱟᱹᱞᱤ ᱜᱮ᱾ ᱟᱨ ᱪᱮᱫ ᱞᱮᱠᱟ ᱢᱮᱱᱟᱢᱟ? ᱟᱣᱟᱡᱽ ᱠᱚ ᱟᱸᱡᱚᱢ ᱪᱟᱞᱟᱜ ᱠᱟᱱᱟ ᱥᱮ ᱵᱟᱝ ᱠᱞᱤᱭᱟᱨᱞᱤ? ᱨᱚᱲ ᱠᱚ ᱟᱸᱡᱚᱢ ᱪᱟᱞᱟᱜ ᱠᱟᱱᱟ ᱥᱮ ᱵᱟᱝ? ᱱᱟᱥᱮᱱᱟᱜ ᱠᱚᱢᱮᱱᱴ ᱠᱟᱛᱮ ᱞᱟᱹᱭ ᱛᱟᱞᱟᱝ ᱢᱮ᱾ ᱟᱞᱮ ᱫᱚᱞᱮ ᱢᱚᱡᱽ ᱜᱮᱭᱟ ᱦᱟᱸᱜ, ᱟᱯᱮ ᱜᱮ ᱪᱮᱫ ᱞᱮᱠᱟ ᱢᱮᱱᱟᱜ ᱯᱮᱭᱟ? ᱟᱨ ᱯᱷᱮᱢᱮᱞᱤ ᱨᱮᱦᱚᱸ ᱪᱮᱫ ᱞᱮᱠᱟ ᱢᱮᱱᱟᱜ ᱠᱚᱣᱟ ᱥᱟᱱᱟᱢ ᱠᱚᱜᱮ? ᱠᱚᱢᱮᱱᱴ ᱛᱟᱵᱚᱱ ᱯᱮ᱾ ᱱᱤᱛᱚᱜ ᱟᱸᱡᱚᱢᱚᱜ ᱠᱟᱱᱟ ᱨᱚᱲ ᱠᱚ ᱥᱮ ᱵᱟᱭ ᱟᱸᱡᱚᱢᱚᱜ ᱠᱟᱱ ᱜᱮᱭᱟᱭ? ᱟᱹᱰᱤ ᱢᱚᱡᱽ ᱫᱟᱫᱟ᱾ ᱟᱪᱪᱷᱟ, ᱟᱹᱰᱤ ᱵᱮᱥ ᱦᱟᱸᱜ᱾ ᱟᱞᱮ ᱦᱚᱸ ᱱᱟᱯᱟᱭ ᱜᱮᱭᱟᱞᱮ ᱱᱤᱭᱟᱹ ᱜᱷᱟᱹᱲᱤ ᱫᱚ ᱦᱟᱸᱜ᱾ ᱢᱮᱨᱚᱢ ᱠᱚ ᱱᱤᱛ ᱜᱷᱟᱹᱲᱤ ᱜᱤᱧ ᱜᱩᱯᱤᱭᱮᱫ ᱠᱚ ᱛᱟᱦᱮᱸᱫ, ᱚᱲᱟᱜ ᱥᱮᱫ ᱦᱟᱸᱜ ᱤᱧ ᱵᱷᱮᱡᱟ ᱜᱚᱫ ᱠᱟᱜ ᱠᱚᱣᱟ᱾ ᱥᱨᱤᱨᱟᱢ ᱦᱮᱢᱵᱨᱚᱢ, ᱦᱮᱞᱳ ᱥᱨᱤᱨᱟᱢ ᱦᱮᱢᱵᱨᱚᱢ, ᱥᱨᱤᱨᱟᱢ ᱦᱮᱢᱵᱨᱚᱢ ᱥᱮ ᱥᱨᱤᱨᱟᱢ? ᱡᱟᱭᱦᱳᱠ, ᱥᱨᱤᱨᱟᱢ ᱦᱮᱢᱵᱨᱚᱢ, ᱦᱮᱞᱳ᱾ ᱚᱠᱟ ᱫᱤᱥᱚᱢ ᱠᱷᱚᱱᱟᱜ ᱯᱟᱞᱮ ᱱᱚᱣᱟ ᱫᱚ ᱱᱟᱣᱟ ᱜᱮᱢ ᱦᱮᱡ ᱟᱠᱟᱱᱟ ᱥᱨᱤᱨᱟᱢ ᱦᱮᱢᱵᱨᱚᱢ? ᱟᱨ ᱟᱭᱢᱟ ᱟᱭᱢᱟ ᱥᱟᱹᱜᱩᱱ ᱡᱚᱦᱟᱨ ᱢᱮᱱᱟᱜᱼᱟ ᱛᱮᱦᱮᱧᱟᱜ ᱛᱟᱨᱟᱥᱤᱧ ᱞᱟᱭᱤᱵᱷ ᱨᱮ ᱥᱨᱤᱨᱟᱢ ᱦᱮᱢᱵᱨᱚᱢ᱾ ᱟᱨ ᱠᱮᱴᱮᱡ ᱠᱚᱲᱟ ᱴᱩ, ᱪᱮᱫ ᱞᱮᱠᱟ ᱢᱮᱱᱟᱢᱟ? ᱢᱚᱡᱽ ᱜᱮ? ᱟᱞᱮ ᱦᱚᱸ ᱢᱚᱡᱽ ᱜᱮᱭᱟᱞᱮ᱾ ᱟᱨ ᱱᱤᱛᱚᱜ ᱫᱚ ᱪᱮᱫ ᱠᱚᱢ ᱪᱤᱠᱟᱹ ᱵᱟᱲᱟᱭᱮᱫᱟ, ᱞᱟᱹᱭ ᱛᱟᱵᱚᱱ ᱢᱮ ᱦᱟᱸᱜ᱾ ᱟᱨ ᱵᱮᱠᱜᱨᱟᱣᱩᱱᱰ ᱨᱮ ᱡᱟᱦᱟᱱᱟᱜ ᱟᱣᱟᱡᱽ ᱯᱮ ᱟᱸᱡᱚᱢ ᱮᱫᱟ ᱠᱤ? ᱡᱟᱦᱟᱸᱭ ᱠᱚᱢᱮᱱᱴ ᱠᱟᱛᱮ ᱞᱟᱹᱭ ᱛᱟᱵᱚᱱ ᱯᱮᱥᱮ, ᱢᱟᱭᱤᱠ ᱨᱮᱭᱟᱜ ᱚᱱᱠᱟᱱᱟᱜ ᱟᱣᱟᱡᱽ ᱠᱚ ᱟᱸᱡᱚᱢ ᱦᱤᱡᱩᱜ ᱠᱟᱱᱟ? ᱟᱹᱰᱤ ᱥᱟᱺᱜᱤᱧ ᱨᱮ ᱦᱟᱸᱜ ᱟᱸᱡᱚᱢ ᱦᱤᱡᱩᱜ ᱠᱟᱱᱟ ᱤᱧ ᱴᱷᱮᱱ ᱫᱚ, ᱟᱯᱮ ᱠᱚᱴᱷᱮᱱ ᱫᱷᱟᱹᱵᱤᱡ ᱪᱟᱞᱟᱜ ᱠᱟᱱᱟ ᱪᱮᱛᱟ ᱦᱟᱸᱜ ᱵᱮᱠᱜᱨᱟᱣᱩᱱᱰ ᱛᱮ, ᱛᱟᱦᱚᱞᱮ ᱛᱚ ᱥᱚᱢᱚᱥᱥᱟ ᱜᱚᱫᱚᱜᱼᱟ ᱟᱹᱰᱤ ᱜᱟᱱ ᱜᱮ ᱦᱟᱸᱜ᱾ ᱟᱨ ᱚᱱᱟ ᱢᱟᱭᱤᱠ ᱦᱚᱸᱜᱼᱚ ᱱᱚᱝᱠᱟᱱ ᱴᱟᱭᱤᱢ ᱠᱷᱟᱱ ᱜᱮᱠᱚ ᱪᱟᱹᱞᱩᱭᱟᱠᱚ, ᱪᱤᱠᱟᱹᱭᱟᱢ ᱢᱟᱥᱮ ᱞᱟᱹᱭ ᱢᱮ? ᱟᱨ ᱛᱮᱦᱮᱧ ᱫᱚᱧ ᱵᱷᱟᱹᱵᱤᱛ ᱠᱮᱫᱟ ᱦᱟᱸᱜ ᱠᱮᱴᱮᱡ ᱠᱚᱲᱟ ᱴᱩ, ᱥᱨᱤᱨᱟᱢ ᱦᱮᱢᱵᱨᱚᱢ, ᱟᱢ ᱫᱚ ᱚᱠᱟᱨᱮᱱ ᱠᱟᱱᱟᱢ? ᱦᱳᱭ, ᱚᱱᱟᱜᱤᱧ ᱠᱩᱞᱤᱭᱮ ᱠᱟᱱ ᱛᱟᱦᱮᱸᱫ, ᱥᱨᱤᱨᱟᱢ ᱦᱮᱢᱵᱨᱚᱢ, ᱟᱨ ᱚᱠᱟᱨᱮᱱ ᱠᱟᱱᱟᱢ? ᱠᱮᱴᱮᱡ ᱠᱚᱲᱟ ᱴᱩ, ᱱᱚᱣᱟ ᱦᱚᱸ ᱢᱤᱫᱴᱟᱝ ᱤᱭᱩᱴᱩᱵᱽ ᱪᱮᱱᱮᱞ ᱠᱟᱱᱟ, ᱱᱚᱣᱟ ᱨᱮᱦᱚᱸ ᱥᱟᱯᱳᱨᱴ ᱮᱢ ᱢᱮ᱾ ᱟᱨ ᱟᱢᱟᱜ ᱦᱚᱸ ᱡᱩᱫᱤ ᱪᱮᱱᱮᱞ ᱢᱮᱱᱟᱜ ᱠᱷᱟᱱ ᱥᱨᱤᱨᱟᱢ ᱦᱮᱢᱵᱨᱚᱢ, ᱟᱢ ᱦᱚᱸ ᱥᱟᱯᱳᱨᱴ ᱞᱮ ᱮᱢᱟᱢᱟ᱾ ᱟᱨ ᱠᱮᱴᱮᱡ ᱠᱚᱲᱟ ᱴᱩ ᱤᱧᱟᱹᱜ ᱨᱮ ᱵᱷᱤᱰᱤᱭᱳ ᱨᱮ ᱠᱚᱢᱮᱱᱴ ᱜᱚᱫ ᱠᱟᱜ ᱢᱮ, ᱛᱟᱦᱚᱞᱮ ᱟᱹᱰᱤ ᱞᱚᱜᱚᱱ ᱫᱷᱟᱨᱟ ᱞᱤᱧ ᱯᱟᱸᱡᱟ ᱧᱟᱢ ᱜᱚᱫ ᱠᱟᱜᱼᱟ, ᱟᱹᱰᱤ ᱞᱚᱜᱚᱱ ᱫᱷᱟᱨᱟ ᱛᱮ᱾ ᱛᱟᱦᱚᱞᱮ ᱠᱚᱢᱮᱱᱴ ᱞᱮᱠᱷᱟᱱ, ᱛᱟᱦᱚᱞᱮ ᱚᱱᱟ ᱛᱷᱨᱩ ᱛᱮ ᱦᱟᱸᱜ ᱪᱮᱱᱮᱞ ᱞᱤᱧ ᱵᱚᱞᱚᱱ ᱛᱮ ᱟᱢᱟᱜ ᱪᱮᱱᱮᱞ ᱦᱚᱸᱞᱤᱧ ᱥᱟᱵᱥᱠᱨᱟᱭᱤᱵᱟ᱾ ᱟᱨ ᱪᱮᱫ ᱞᱮᱠᱟᱱ ᱵᱷᱤᱰᱤᱭᱳ ᱠᱚᱢ ᱟᱯᱞᱳᱰ ᱛᱟᱵᱚᱱᱟ, ᱞᱚᱝ ᱵᱷᱤᱰᱤᱭᱳ ᱥᱮ ᱥᱚᱨᱴ ᱵᱷᱤᱰᱤᱭᱳ, ᱱᱟᱥᱮᱱᱟᱜ ᱠᱟᱹᱴᱤᱡ ᱞᱟᱹᱭ ᱛᱟᱵᱚᱱ ᱢᱮ᱾ ᱟᱨ ᱤᱭᱩᱴᱩᱵᱽ ᱠᱚᱨᱮ ᱪᱮᱱᱮᱞ ᱢᱮᱱᱟᱜ ᱛᱟᱢ ᱠᱷᱟᱱ ᱦᱟᱸᱜ ᱵᱟᱲᱟᱭ ᱦᱚᱪᱚ ᱞᱤᱧ ᱢᱮ᱾ ᱱᱚᱣᱟ ᱦᱚᱸ ᱪᱮᱱᱮᱞ ᱠᱟᱱᱟ, ᱠᱮᱴᱮᱡ ᱠᱚᱲᱟ ᱴᱩ ᱡᱟᱦᱟᱸ, ᱱᱚᱣᱟ ᱦᱚᱸ ᱤᱭᱩᱴᱩᱵᱽ ᱪᱮᱱᱮᱞ ᱠᱟᱱ ᱜᱮᱭᱟ᱾ ᱟᱨ ᱚᱠᱟᱨᱮᱱ ᱠᱟᱱᱟᱢ ᱱᱟᱥᱮᱱᱟᱜ ᱞᱟᱹᱭ ᱛᱟᱵᱚᱱ ᱢᱮ ᱥᱨᱤᱨᱟᱢ ᱦᱮᱢᱵᱨᱚᱢ᱾ ᱢᱮᱱᱟᱢ ᱜᱮᱭᱟ ᱥᱮᱢ ᱚᱠᱟᱭᱮᱱᱟ ᱦᱟᱸᱜ? ᱯᱟᱞᱮ ᱚᱠᱟᱭᱮᱱ ᱪᱚ᱾ ᱥᱨᱤᱨᱟᱢ ᱦᱮᱢᱵᱨᱚᱢ, ᱠᱟᱢ ᱦᱤᱭᱟᱨ, ᱠᱟᱢ ᱦᱤᱭᱟᱨ, ᱟᱨ ᱪᱮᱫ ᱠᱚᱪᱚ ᱦᱟᱸᱜ ᱤᱧ ᱨᱚᱲᱟ᱾ ᱱᱤᱛ ᱫᱚ ᱦᱟᱸᱜ ᱚᱠᱟᱨᱮ ᱢᱮᱱᱟᱢᱟ? ᱠᱮᱴᱮᱡ ᱠᱚᱲᱟ ᱴᱩ, ᱞᱟᱹᱭ ᱛᱟᱵᱚᱱ ᱢᱮ᱾ ᱚᱠᱟ ᱱᱚᱝᱠᱟ ᱤᱧ ᱞᱮᱠᱟ ᱜᱚᱰᱟ ᱠᱚᱨᱮ ᱜᱮ ᱦᱟᱸᱜ ᱮᱢ ᱟᱹᱪᱩᱨ ᱵᱟᱲᱟᱜ ᱠᱟᱱᱟ ᱥᱮ ᱚᱲᱟᱜ ᱠᱚᱨᱮ ᱠᱟᱹᱢᱤ ᱠᱟᱡᱽ ᱮᱫᱟᱢ ᱥᱮ ᱪᱮᱫ ᱠᱚᱢ ᱪᱤᱠᱟᱹ ᱵᱟᱲᱟᱭᱮᱫᱟ ᱦᱟᱸᱜ? ᱟᱨ ᱵᱷᱤᱰᱤᱭᱳ ᱠᱚ ᱟᱹᱰᱤ ᱢᱚᱡᱽ ᱢᱚᱡᱽ ᱜᱮ ᱵᱷᱤᱰᱤᱭᱳ ᱦᱤᱡᱩᱜ ᱠᱟᱱᱟ, ᱧᱮᱞ ᱮᱫᱟ᱾ ᱟᱨ ᱡᱷᱚᱛᱚ ᱵᱷᱤᱰᱤᱭᱳ ᱨᱮ ᱵᱟᱹᱧ ᱠᱚᱢᱮᱱᱴ ᱟᱠᱟᱫᱟ, ᱠᱤᱪᱷᱩ ᱵᱷᱤᱰᱤᱭᱳ ᱫᱚᱧ ᱠᱚᱢᱮᱱᱴ ᱵᱟᱲᱟ ᱟᱠᱟᱫ ᱜᱮᱭᱟ᱾ ᱛᱚ ᱟᱹᱰᱤ ᱢᱚᱡᱽ ᱢᱚᱡᱽ ᱵᱷᱤᱰᱤᱭᱳ ᱵᱮᱱᱟᱣ ᱢᱮ, ᱠᱚᱱᱴᱤᱱᱤᱭᱩ ᱱᱤᱝᱠᱟᱹ ᱜᱮ ᱵᱮᱱᱟᱣ ᱤᱫᱤᱭ ᱢᱮ᱾ ᱦᱮᱸ, ᱟᱹᱰᱤ ᱵᱮᱥᱚᱜᱼᱟ᱾ ᱟᱨ ᱵᱷᱤᱰᱤᱭᱳ ᱠᱚ ᱟᱹᱰᱤ ᱱᱟᱯᱟᱭ ᱜᱮ ᱛᱟᱢᱟ, ᱞᱟᱦᱟ ᱠᱷᱚᱱᱟᱜ ᱫᱚ ᱟᱹᱰᱤ ᱜᱮ ᱪᱮᱧᱡᱽ ᱟᱠᱟᱱᱟ ᱵᱷᱤᱰᱤᱭᱳ, ᱢᱟᱱᱮ ᱧᱮᱞ ᱡᱚᱝ ᱨᱮᱦᱚᱸ ᱟᱹᱰᱤ ᱢᱚᱡᱽ ᱥᱟᱺᱦᱤᱡ ᱜᱮ ᱵᱩᱡᱷᱟᱹᱜ ᱠᱟᱱᱟ, ᱱᱟᱯᱟᱭ ᱵᱩᱡᱷᱟᱹᱜ ᱠᱟᱱᱟ ᱵᱷᱤᱰᱤᱭᱳ ᱨᱮᱦᱚᱸ ᱵᱷᱟᱜᱮ᱾ ᱢᱤᱫᱴᱟᱝ ᱱᱚᱝᱠᱟ ᱜᱮ ᱪᱮᱧᱡᱽ ᱫᱚᱨᱠᱟᱨ ᱠᱟᱱᱟ, ᱢᱤᱫ ᱨᱚᱠᱚᱢ ᱵᱮᱱᱟᱣ ᱞᱮᱠᱷᱟᱱ ᱥᱮ ᱵᱷᱤᱭᱩᱡᱽ ᱠᱚ ᱵᱟᱭ ᱦᱮᱡ ᱞᱟᱹᱜᱤᱫᱚᱜᱼᱟᱭ᱾ ᱠᱤᱪᱷᱩ ᱠᱤᱪᱷᱩ ᱫᱚ ᱪᱮᱧᱡᱽ ᱤᱫᱤ ᱦᱩᱭᱩᱜᱼᱟ, ᱢᱟᱱᱮ ᱱᱚᱝᱠᱟᱛᱮ ᱵᱟᱭ ᱦᱤᱡᱩᱜ ᱠᱟᱱᱟ, ᱱᱚᱝᱠᱟᱛᱮ ᱧᱮᱞ ᱤᱫᱤ ᱦᱩᱭᱩᱜᱼᱟ, ᱵᱮᱱᱟᱣ ᱤᱫᱤ ᱦᱩᱭᱩᱜᱼᱟ, ᱛᱟᱦᱚᱞᱮ ᱟᱹᱰᱤ ᱞᱚᱜᱚᱱ ᱞᱟᱦᱟ ᱥᱮᱫ ᱥᱟᱵᱥᱠᱨᱟᱭᱤᱵ ᱱᱟᱣᱟ ᱦᱚᱲ ᱴᱷᱮᱱ ᱪᱟᱞᱟᱜᱼᱟ᱾ ᱵᱮᱥᱤ ᱦᱚᱲ ᱠᱚ ᱧᱮᱞ ᱞᱮᱠᱷᱟᱱ ᱱᱟᱣᱟ ᱦᱚᱲ ᱴᱷᱮᱱ ᱪᱟᱞᱟᱜᱼᱟ, ᱱᱟᱣᱟ ᱦᱚᱲ ᱴᱷᱮᱱ ᱪᱟᱞᱟᱣ ᱞᱮᱠᱷᱟᱱ ᱜᱮ ᱥᱟᱵᱥᱠᱨᱟᱭᱤᱵ ᱟᱠᱚ, ᱛᱟᱨᱯᱚᱨ ᱪᱮᱱᱮᱞ ᱠᱚᱦᱚᱸ ᱞᱟᱦᱟ ᱥᱮᱫ ᱞᱟᱦᱟ ᱜᱚᱫᱚᱜᱼᱟ᱾ ᱟᱨ ᱤᱧᱟᱹᱜ ᱦᱚᱸᱜᱼᱚᱭ ᱢᱤᱫ ᱦᱚᱯᱛᱟ ᱞᱮᱠᱟ ᱫᱚ ᱦᱟᱸᱜ ᱯᱩᱨᱟᱹ ᱰᱟᱣᱩᱱ ᱨᱮᱠᱚ ᱟᱬᱜᱚ ᱠᱟᱫᱟ, ᱯᱩᱨᱟᱹ ᱴᱳᱴᱟᱞᱤ ᱜᱮ ᱰᱟᱣᱩᱱ ᱨᱮᱠᱚ ᱟᱬᱜᱚ ᱠᱟᱫᱟ, ᱢᱚᱱᱮ ᱵᱟᱹᱲᱤᱡ ᱪᱟᱵᱟ ᱟᱠᱟᱱ ᱛᱤᱧᱟ᱾ ᱪᱮᱫ ᱞᱮᱠᱟ ᱪᱮᱛᱚ ᱦᱚᱴᱟᱛ ᱢᱮᱱᱛᱮ ᱠᱚᱴᱷᱤᱱ ᱰᱟᱣᱩᱱ ᱟᱠᱟᱱᱟ, ᱟᱹᱰᱤ ᱥᱚᱠᱛᱚ ᱠᱚ ᱰᱟᱣᱩᱱ ᱟᱠᱟᱫᱟ, ᱱᱩᱱᱟᱹᱜ ᱥᱚᱠᱛᱚ ᱠᱚ ᱰᱟᱣᱩᱱ ᱟᱠᱟᱫᱟ, ᱢᱮᱠᱥᱤᱢᱟᱢ ᱡᱟᱦᱟᱸ ᱵᱷᱤᱭᱩᱡᱽ ᱫᱚᱨᱠᱟᱨ ᱠᱟᱱᱟ ᱚᱱᱟ ᱵᱷᱤᱭᱩᱡᱽ ᱫᱷᱟᱹᱵᱤᱡ ᱦᱚᱸ ᱵᱟᱹᱧ ᱧᱟᱢ ᱮᱫᱟ᱾ ᱟᱨ ᱚᱱᱟᱛᱮ ᱵᱷᱤᱰᱤᱭᱳ ᱠᱚᱦᱚᱸ ᱟᱹᱰᱤ ᱵᱤᱪᱷᱚᱠ ᱵᱤᱪᱷᱚᱠ ᱜᱮ ᱵᱩᱡᱷᱟᱹᱜ ᱠᱟᱱ ᱨᱮᱦᱚᱸ ᱮᱱᱛᱮ ᱨᱮᱦᱚᱸ ᱠᱟᱹᱢᱤ ᱦᱩᱭᱩᱜᱼᱟ᱾ ᱟᱹᱲᱤᱥ ᱵᱩᱡᱷᱟᱹᱜ ᱠᱟᱱ ᱨᱮᱦᱚᱸ ᱪᱤᱠᱟᱹᱭᱟᱢ, ᱪᱚᱞᱚ ᱠᱳᱭ ᱵᱟᱛ ᱵᱟᱝ ᱠᱟᱱᱟ᱾ ᱟᱨ ᱥᱤᱨᱟᱢ ᱦᱚᱸ ᱯᱟᱞᱮ ᱚᱠᱟᱭᱮᱱ ᱛᱟᱵᱚᱱᱟᱭ ᱥᱮ ᱠᱚᱢᱮᱱᱴ ᱜᱮ ᱵᱚᱱᱫᱚᱭᱮᱱᱟ᱾ ᱠᱚᱢᱮᱱᱴ ᱠᱚᱫᱚ ᱵᱟᱝ ᱵᱚᱱᱫᱚ ᱟᱠᱟᱱᱟ᱾ ᱠᱤᱪᱷᱩ ᱠᱤᱪᱷᱩ ᱥᱚᱢᱚᱭ ᱠᱚᱨᱮ ᱫᱚ ᱦᱟᱸᱜ ᱵᱚᱱᱫᱚᱜ ᱜᱮᱭᱟ, ᱦᱮᱡ ᱦᱮᱡ ᱛᱮ ᱵᱟᱭ ᱦᱮᱡ ᱜᱚᱫᱚᱜ ᱜᱮᱭᱟ, ᱟᱯᱮ ᱴᱷᱮᱱ ᱥᱳᱜᱼᱟ, ᱤᱧ ᱴᱷᱮᱱ ᱵᱟᱭ ᱥᱳᱜᱼᱟ, ᱱᱚᱝᱠᱟ ᱦᱚᱸ ᱦᱩᱭᱩᱜ ᱜᱮᱭᱟ᱾ ᱱᱚᱣᱟ ᱫᱚ ᱡᱷᱚᱛᱚ ᱡᱚᱱᱛᱨᱚ ᱨᱮᱱᱟᱜ ᱵᱮᱯᱟᱨ ᱥᱮ, ᱠᱤᱪᱷᱩ ᱠᱤᱪᱷᱩ ᱥᱚᱢᱚᱭ ᱠᱚᱨᱮ ᱫᱚ ᱚᱱᱠᱟᱜ ᱜᱮᱭᱟ᱾ ᱟᱫᱚ ᱱᱚᱰᱮ ᱢᱟᱢ ᱡᱚᱛᱚ ᱜᱩᱞᱟᱹᱢ ᱧᱮᱧᱟᱢ ᱫᱟ, ᱟᱯᱮ ᱦᱚᱸ ᱟᱯᱮ ᱯᱮ ᱧᱮᱧᱟᱢ ᱫᱟ ᱡᱮ ᱱᱚᱰᱮ ᱨᱤᱯᱞᱟᱭ ᱵᱟᱭ ᱮᱢᱮᱫ ᱛᱟᱞᱮᱭᱟᱭ, ᱱᱚᱝᱠᱟᱜ ᱜᱮᱭᱟ᱾ ᱟᱹᱰᱤ ᱜᱟᱱ ᱤᱧᱟᱹᱜ ᱨᱮᱜᱮ ᱚᱱᱠᱟ ᱵᱟᱲᱟ ᱟᱠᱟᱱᱟ, ᱟᱨ ᱦᱚᱲᱟᱜ ᱨᱮᱦᱚᱸᱧ ᱧᱮᱞ ᱵᱟᱲᱟ ᱟᱠᱟᱫ ᱜᱮᱭᱟ ᱚᱱᱠᱟ ᱜᱮᱭᱟ᱾ ᱛᱚ ᱚᱱᱟ ᱠᱚᱫᱚ ᱧᱮᱞ ᱤᱫᱤ ᱦᱩᱭᱩᱜᱼᱟ, ᱱᱚᱰᱮ ᱥᱮᱴᱤᱝ ᱚᱯᱥᱮᱱ ᱢᱮᱱᱟᱜᱼᱟ, ᱱᱚᱰᱮ ᱪᱮᱠ ᱤᱫᱤ ᱞᱮᱠᱷᱟᱱ ᱜᱮ ᱦᱟᱸᱜ᱾ ᱟᱪᱪᱷᱟ, ᱵᱮᱸᱜᱟᱲ ᱵᱟᱲᱜᱮ ᱨᱮ ᱟᱹᱰᱤ ᱵᱮᱥ ᱵᱮᱸᱜᱟᱲ ᱛᱤᱱᱟᱹᱜ ᱜᱟᱱ ᱪᱟᱥ ᱢᱮᱱᱟᱜᱼᱟ ᱦᱟᱸᱜ᱾ ᱟᱞᱮ ᱱᱚᱣᱟ ᱮᱨᱤᱭᱟ ᱠᱚᱨᱮ ᱫᱚ ᱦᱟᱸᱜ ᱟᱹᱰᱤ ᱜᱟᱱ ᱜᱮ ᱪᱟᱥ ᱠᱚᱫᱚ ᱦᱩᱭᱩᱜᱼᱟ ᱱᱤᱭᱟᱹ ᱥᱚᱢᱚᱭ ᱫᱚ᱾ ᱱᱮᱥ ᱫᱚ ᱟᱨᱦᱚᱸ ᱠᱟᱹᱴᱤᱡ ᱫᱟᱜ ᱨᱮᱭᱟᱜ ᱴᱟᱱ ᱦᱚᱛᱮᱡ ᱛᱮ ᱚᱱᱟ ᱠᱚᱫᱚ ᱡᱷᱚᱛᱚ ᱪᱟᱥ ᱜᱮ᱾ ᱱᱤᱛᱚᱜ ᱫᱚ ᱠᱷᱚᱥᱞᱟ ᱠᱟᱱᱟ, ᱱᱚᱣᱟ ᱠᱚᱫᱚ ᱦᱟᱸᱜ ᱛᱟᱭᱱᱚᱢ ᱫᱷᱟᱨᱟ ᱛᱮᱠᱚ ᱮᱢ ᱠᱟᱜ ᱛᱮ ᱱᱚᱣᱟ ᱫᱚ ᱠᱷᱚᱥᱞᱟ ᱢᱮᱱᱟᱜᱼᱟ᱾ ᱟᱨ ᱢᱟᱹᱨᱤᱪ ᱛᱟᱦᱮᱸ ᱠᱟᱱᱟ, ᱵᱟᱫᱟᱢ ᱠᱚ ᱛᱟᱦᱮᱸ ᱠᱟᱱᱟ, ᱚᱱᱟ ᱯᱟᱦᱴᱟ ᱨᱮᱫᱚ ᱵᱟᱫᱟᱢ ᱢᱮᱱᱟᱜ ᱜᱮᱭᱟ, ᱟᱹᱣᱨᱤ ᱠᱚ ᱨᱟᱠᱟᱵᱟᱠᱚ, ᱢᱮᱱᱟᱜ ᱜᱮᱭᱟ᱾ ᱟᱨ ᱥᱚᱵᱽᱡᱤ ᱠᱚᱫᱚ ᱦᱟᱱᱮ ᱦᱟᱱᱛᱮ ᱜᱮᱭᱟ᱾ ᱥᱤᱨᱟᱢ ᱦᱮᱢᱵᱨᱚᱢ, ᱚᱠᱟ ᱨᱮᱱ ᱠᱟᱱᱟᱵᱤᱱ? ᱟᱪᱪᱷᱟ, ᱥᱤᱨᱟᱢ ᱦᱮᱢᱵᱨᱚᱢ, ᱟᱹᱞᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ, ᱡᱮᱞᱟ ᱦᱩᱭᱩᱜ ᱠᱟᱱᱟ ᱯᱚᱥᱪᱤᱢ ᱢᱮᱫᱽᱱᱤᱯᱩᱨ᱾ ᱟᱢ ᱦᱚᱸ ᱯᱟᱞᱮ ᱵᱮᱝᱜᱚᱞ ᱨᱤᱱᱤᱡ ᱜᱮ ᱠᱟᱱᱟᱢ ᱥᱮ ᱩᱲᱤᱥᱥᱟ ᱨᱤᱱᱤᱡ ᱠᱟᱱᱟᱢ ᱦᱟᱸᱜ, ᱵᱟᱹᱧ ᱵᱟᱲᱟᱭ ᱫᱟᱲᱮᱭᱟᱜ ᱠᱟᱱᱟ᱾ ᱱᱟᱥᱮᱱᱟᱜ ᱠᱟᱹᱴᱤᱡ ᱥᱤᱨᱟᱢ ᱦᱮᱢᱵᱨᱚᱢ ᱞᱟᱹᱭ ᱞᱮᱠᱷᱟᱱ ᱟᱹᱰᱤ ᱜᱮ ᱵᱮᱥ ᱠᱚᱜᱼᱟ᱾ ᱟᱨ ᱪᱤᱠᱤᱛᱮᱢ ᱠᱚᱢᱮᱱᱴ ᱠᱟᱫᱟ, ᱟᱹᱰᱤ ᱵᱮᱥᱤᱧ ᱵᱩᱡᱷᱟᱹᱣ ᱠᱮᱫᱟ ᱦᱟᱸᱜ᱾ ᱤᱧ ᱦᱚᱸ ᱱᱟᱥᱮ ᱱᱟᱥᱮ ᱫᱚ ᱦᱟᱸᱜ ᱠᱚᱢᱮᱱᱴ ᱨᱤᱯᱞᱟᱭ ᱞᱮᱠᱟ ᱫᱚ ᱪᱤᱠᱤ ᱠᱚᱫᱚᱧ ᱵᱟᱲᱟᱭ ᱜᱮᱭᱟ, ᱚᱞ ᱪᱤᱠᱤ ᱫᱚᱧ ᱵᱟᱲᱟᱭ ᱜᱮ ᱛᱟᱵᱚᱱ ᱜᱮᱭᱟ, ᱵᱟᱝ ᱮᱴᱠᱮᱴᱚᱬᱮᱜᱼᱟ᱾ ᱟᱨ ᱵᱟᱝᱞᱟ, ᱪᱤᱠᱤ, ᱦᱤᱱᱫᱤ ᱟᱨ ᱤᱝᱞᱤᱥ, ᱥᱟᱱᱛᱟᱲᱤ ᱛᱮᱫᱚ ᱟᱨᱠᱤ ᱚᱱᱟ ᱠᱚᱫᱚ ᱦᱟᱸᱜ ᱜᱟᱱᱚᱜ ᱜᱮᱭᱟ᱾ ᱤᱝᱞᱤᱥ ᱩᱛᱟᱹᱨ ᱛᱮᱫᱚ ᱦᱟᱸᱜ ᱵᱟᱹᱧ ᱤᱭᱟᱹ ᱛᱟᱵᱚᱱ ᱜᱮᱭᱟ᱾ ᱪᱤᱠᱤ ᱠᱚᱫᱚ ᱵᱟᱝ ᱮᱴᱠᱮᱴᱚᱬᱮᱜᱼᱟ, ᱦᱮᱸ ᱥᱮ? ᱵᱟᱲᱟᱭ ᱫᱚ ᱫᱚᱨᱠᱟᱨ ᱠᱟᱱᱟ ᱱᱟᱥᱮᱱᱟᱜ, ᱫᱚᱢᱮ ᱵᱟᱹᱧ ᱵᱟᱲᱟᱭ ᱛᱟᱵᱚᱱ ᱨᱮᱦᱚᱸ ᱠᱚᱢᱮᱱᱴ ᱨᱤᱯᱞᱟᱭ ᱞᱮᱠᱟ ᱫᱚᱧ ᱫᱟᱲᱮᱭᱟᱛᱟᱵᱚᱱ ᱜᱮᱭᱟ᱾ ᱵᱷᱤᱰᱤᱭᱳ ᱵᱮᱱᱟᱣ ᱢᱮ, ᱵᱮᱱᱟᱣ ᱠᱟᱛᱮᱫ ᱫᱟᱫᱟ ᱩᱫᱩᱜ ᱟᱢᱟᱹᱧ᱾ ᱟᱪᱪᱷᱟ, ᱴᱷᱤᱠ ᱜᱮᱭᱟ, ᱥᱚᱨᱴ ᱵᱷᱤᱰᱤᱭᱳ, ᱞᱚᱝ ᱵᱷᱤᱰᱤᱭᱳ ᱵᱟᱱᱟᱨ ᱜᱮ ᱦᱟᱸᱜ ᱵᱮᱱᱟᱣ ᱢᱮ᱾ ᱴᱷᱤᱠ ᱜᱮᱭᱟ, ᱟᱹᱰᱤ ᱵᱮᱥ ᱦᱟᱸᱜ᱾ ᱟᱨ ᱵᱷᱤᱰᱤᱭᱳ ᱠᱚ ᱠᱚᱱᱴᱤᱱᱤᱭᱩ ᱱᱤᱝᱠᱟᱹᱱᱟᱜ ᱜᱮ ᱵᱷᱤᱰᱤᱭᱳ ᱵᱮᱱᱟᱣ ᱢᱮ, ᱵᱮᱥ ᱵᱷᱤᱰᱤᱭᱳ ᱵᱷᱟᱜᱮ, ᱞᱟᱦᱟ ᱠᱷᱚᱱᱟᱜ ᱫᱚ ᱟᱹᱰᱤ ᱛᱮᱫ ᱜᱮ ᱢᱟᱱᱮ ᱟᱹᱰᱤ ᱱᱟᱯᱟᱭ ᱱᱟᱯᱟᱭ ᱵᱷᱤᱰᱤᱭᱳ ᱦᱤᱡᱩᱜ ᱠᱟᱱ ᱛᱟᱢᱟ᱾ ᱧᱮᱞᱮᱫ ᱛᱟᱦᱮᱱ ᱛᱟᱦᱮᱸᱫ, ᱦᱚᱞᱟ ᱜᱮ ᱢᱤᱫ ᱛᱮᱜᱮᱞᱤᱧ ᱧᱮᱞᱮᱫ ᱛᱟᱦᱮᱸᱫ, ᱦᱤᱞᱤ ᱛᱮ ᱤᱧ ᱛᱮᱞᱤᱧ ᱧᱮᱞᱮᱫ ᱛᱟᱦᱮᱸᱫ, ᱟᱹᱰᱤ ᱢᱚᱡᱽ ᱢᱚᱡᱽ ᱵᱷᱤᱰᱤᱭᱳ ᱦᱤᱡᱩᱜ ᱠᱟᱱᱟ᱾ ᱱᱤᱝᱠᱟᱹ ᱜᱮ ᱢᱚᱴᱟᱢᱩᱴᱤ ᱪᱮᱧᱡᱽ ᱤᱫᱤ ᱦᱩᱭᱩᱜᱼᱟ, ᱦᱮᱸ ᱥᱮ? ᱛᱟᱦᱚᱞᱮ ᱚᱠᱟᱴᱟᱜ ᱵᱷᱤᱭᱩᱥ ᱪᱟᱞᱟᱜ ᱠᱟᱱᱟ, ᱚᱱᱟ ᱛᱷᱨᱩ ᱜᱮ ᱵᱮᱱᱟᱣ ᱤᱫᱤ ᱞᱮᱠᱷᱟᱱ ᱟᱨᱦᱚᱸ ᱵᱮᱥ ᱤᱫᱤᱜᱼᱟ, ᱪᱮᱧᱡᱽ ᱤᱫᱤ ᱦᱩᱭᱩᱜᱼᱟ᱾ ᱤᱧ ᱛᱚ ᱢᱤᱫ ᱫᱷᱟᱨᱟ ᱜᱮ ᱵᱮᱱᱟᱣ ᱵᱮᱱᱟᱣ ᱛᱮ ᱦᱟᱸᱜ ᱤᱧ ᱟᱹᱲᱤᱥ ᱟᱠᱟᱱ ᱛᱟᱵᱚᱱᱟ, ᱟᱨ ᱱᱤᱭᱟᱹ ᱥᱚᱢᱚᱭ ᱫᱚ ᱠᱟᱹᱴᱤᱡ ᱠᱚ ᱰᱟᱣᱩᱱ ᱟᱠᱟᱫ ᱛᱤᱧᱟᱹ ᱟᱹᱰᱤ ᱛᱮᱫ ᱜᱮ᱾ ᱵᱮᱝᱜᱚᱞ ᱨᱮᱱ ᱜᱮ᱾ ᱟᱪᱪᱷᱟ, ᱚᱠᱟ ᱡᱮᱞᱟ ᱨᱮᱱ? ᱤᱧ ᱵᱩᱡᱽ ᱫᱟᱲᱮᱭᱟᱜ ᱠᱟᱹᱱᱟᱹᱧ ᱵᱮᱝᱜᱚᱞ ᱜᱮ ᱦᱟᱸᱜ ᱵᱟᱹᱲᱛᱤ ᱪᱤᱠᱤ ᱫᱚᱠᱚ ᱵᱟᱲᱟᱭᱟᱠᱚ᱾ ᱟᱨ ᱚᱠᱟ ᱡᱮᱞᱟ ᱨᱮᱱ? ᱯᱟᱞᱮᱱ ᱟᱞᱮ ᱥᱩᱨ ᱠᱚᱨᱮᱱ᱾ ᱥᱤᱨᱟᱢ ᱦᱮᱢᱵᱨᱚᱢ᱾ ᱰᱤᱯᱤ ᱨᱮᱱᱟᱜ ᱪᱷᱚᱵᱤ ᱫᱚ ᱴᱷᱤᱠᱟᱹ ᱴᱷᱤᱠᱟᱹ ᱜᱤᱧ ᱧᱮᱞ ᱮᱫᱟ ᱦᱟᱸᱜ᱾ ᱦᱟᱹᱱᱤ ᱢᱟᱭ ᱠᱤᱥᱠᱩ ᱟᱭ, ᱥᱤᱨᱟᱢ ᱠᱤᱥᱠᱩ ᱟᱭ᱾ ᱦᱮᱢᱵᱨᱚᱢ ᱫᱚ ᱵᱟᱝ ᱠᱟᱱᱟᱭ ᱦᱟᱸᱜ᱾ ᱵᱮᱝᱜᱚᱞ ᱨᱮᱱ ᱜᱮ᱾ ᱟᱹᱰᱤ ᱵᱮᱥ᱾ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱟᱨ ᱡᱟᱦᱟᱸᱧ ᱢᱚᱱᱮᱭ ᱠᱟᱱᱟ, ᱡᱟᱦᱟᱸᱭ ᱥᱤᱨᱟᱢᱤᱧ ᱢᱚᱱᱮᱭᱮᱫᱟ, ᱩᱱᱤ ᱫᱚ ᱠᱤᱥᱠᱩ ᱟᱭ ᱴᱟᱭᱴᱮᱞ ᱛᱟᱭ᱾ ᱟᱨ ᱵᱮᱝᱜᱚᱞ ᱨᱤᱱᱤᱡ ᱜᱮ, ᱦᱮᱸ, ᱵᱮᱝᱜᱚᱞ ᱜᱮ ᱦᱟᱸᱜ ᱱᱤᱭᱟᱹ ᱵᱟᱹᱲᱛᱤ ᱥᱚᱢᱚᱭ ᱨᱮᱫᱚ ᱪᱤᱠᱤ ᱫᱚᱠᱚ ᱦᱩᱰᱤᱧ ᱦᱩᱰᱤᱧ ᱜᱤᱫᱽᱨᱟᱹ ᱠᱷᱚᱱᱟᱜ ᱞᱟᱹᱴᱩ ᱠᱚᱦᱚᱸ ᱠᱚ ᱪᱮᱫ ᱧᱚᱜ ᱟᱠᱟᱫᱟ᱾ ᱮᱴᱟᱜ ᱡᱟᱭᱜᱟ ᱢᱟ ᱦᱟᱞᱮ ᱪᱟᱞᱟᱣ ᱠᱟᱱᱟ, ᱡᱮᱢᱚᱱ ᱡᱷᱟᱲᱠᱷᱚᱸᱰ ᱯᱟᱦᱴᱟ ᱢᱟ ᱦᱟᱞᱮ ᱪᱟᱞᱟᱣ ᱠᱟᱱᱟ, ᱩᱱᱠᱩ ᱦᱚᱸᱠᱚ ᱪᱮᱫ ᱜᱚᱫᱚᱜ ᱟᱠᱚ᱾ ᱟᱫᱚᱧ ᱵᱷᱟᱹᱵᱤᱛ ᱫᱩᱧ ᱵᱷᱟᱹᱵᱤᱛᱟ ᱵᱮᱝᱜᱚᱞ ᱨᱮᱱ ᱜᱮ ᱠᱟᱱᱟᱢ ᱦᱟᱸᱜ, ᱚᱠᱟ ᱡᱮᱞᱟ ᱨᱤᱱᱤᱡ ᱠᱟᱱᱟᱢ ᱱᱟᱥᱮᱱᱟᱜ ᱮᱢ ᱞᱟᱹᱭ ᱞᱮᱛᱟᱵᱚᱱ ᱠᱷᱟᱱ ᱜᱮ ᱱᱟᱯᱟᱭ ᱠᱚᱜᱼᱟ᱾ ᱡᱷᱟᱲᱜᱨᱟᱢ ᱯᱟᱦᱴᱟ ᱥᱮ ᱱᱚᱣᱟ ᱵᱟᱸᱠᱩᱲᱟ ᱯᱟᱦᱴᱟ? ᱟᱞᱮ ᱫᱚ ᱦᱩᱭᱩᱜ ᱠᱟᱱᱟ ᱯᱚᱥᱪᱤᱢ ᱢᱮᱫᱽᱱᱟᱯᱩᱨ᱾ ᱜᱤᱫᱽᱨᱟᱹ ᱫᱚᱠᱚ ᱨᱩᱣᱟᱹᱲ ᱠᱟᱱᱟ ᱠᱚ ᱥᱮ ᱪᱮᱫ? ᱰᱤᱥᱴᱟᱵ ᱮᱱ ᱞᱮᱠᱟ ᱠᱚ ᱵᱩᱡᱷᱟᱹᱣ ᱠᱟᱫᱟ᱾ 1000 ᱠᱷᱚᱱ ᱫᱚ ᱪᱮᱛᱟᱱ ᱜᱮ ᱵᱷᱤᱭᱩᱥ ᱫᱚ᱾ ᱦᱮᱸ, 1000 ᱠᱷᱚᱱ ᱫᱚ ᱪᱮᱛᱟᱱ ᱜᱮ ᱦᱤᱡᱩᱜ ᱠᱟᱱ ᱛᱟᱢᱟ, ᱧᱮᱞ ᱫᱟ᱾ ᱟᱨ ᱤᱧᱟᱹᱜ ᱢᱟ ᱱᱤᱛᱚᱜ ᱫᱚ ᱮᱠᱫᱚᱢ ᱠᱚ ᱰᱟᱣᱩᱱ ᱟᱠᱟᱫᱟ ᱠᱚ, ᱮᱠᱫᱚᱢ ᱠᱚᱴᱷᱤᱱ ᱦᱟᱨ ᱛᱮᱠᱚ ᱰᱟᱣᱩᱱ ᱟᱠᱟᱫ ᱛᱤᱧᱟᱹ, ᱡᱟᱦᱟᱸ 24 ᱜᱷᱚᱱᱴᱟ ᱵᱟᱝ ᱯᱟᱨᱚᱢ ᱞᱮᱱᱠᱷᱟᱱ 1000 ᱵᱟᱭ ᱠᱨᱚᱥᱮᱫ ᱛᱤᱧᱟᱹ, ᱵᱟᱝᱠᱷᱟᱱ ᱫᱚ 1 ᱜᱷᱚᱱᱴᱟ ᱨᱮᱜᱮ 1000 ᱠᱨᱚᱥ ᱠᱚᱜᱼᱟ, 1000 ᱪᱮᱛᱟᱱ ᱨᱮ ᱛᱟᱦᱮᱸ ᱠᱚᱜ ᱛᱤᱧᱟᱹ ᱵᱷᱤᱭᱩᱥ᱾ ᱱᱤᱛᱚᱜ ᱫᱚ ᱠᱚᱴᱷᱤᱱ ᱦᱟᱨ ᱛᱮᱠᱚ ᱰᱟᱣᱩᱱ ᱟᱠᱟᱫ ᱛᱤᱧᱟᱹ, ᱢᱟᱱᱮ ᱪᱮᱫ ᱤᱧ ᱞᱟᱹᱭᱟ, ᱮᱠᱫᱚᱢ ᱯᱩᱨᱟᱹ ᱢᱟᱱᱮ 1 ᱜᱷᱚᱱᱴᱟ ᱦᱩᱭᱩᱜ ᱠᱟᱱᱟ 100, 200, ᱪᱤᱠᱟᱹ ᱞᱮᱠᱟᱛᱮ ᱱᱚᱝᱠᱟ ᱠᱟᱱᱟ ᱦᱟᱸᱜ, ᱤᱧ ᱵᱟᱹᱧ ᱵᱷᱟᱹᱵᱤᱛ ᱫᱟᱲᱮᱭᱟᱜ ᱠᱟᱱᱟ᱾ ᱛᱚ ᱦᱚᱴᱟᱛ ᱜᱮ ᱱᱚᱝᱠᱟᱱ, ᱱᱚᱣᱟ ᱠᱷᱚᱱ ᱢᱟᱲᱟᱝ ᱫᱷᱚᱯᱟ ᱨᱮ ᱢᱤᱫ ᱫᱷᱟᱣ ᱦᱩᱭ ᱞᱮᱱ ᱛᱟᱦᱮᱸᱫ, 6 ᱢᱟᱥ ᱞᱟᱦᱟᱨᱮ ᱱᱚᱝᱠᱟ ᱦᱩᱭ ᱞᱮᱱ ᱛᱟᱦᱮᱸᱫ, ᱟᱨ ᱦᱚᱸᱜᱼᱚᱭ ᱱᱤᱛᱚᱜ ᱱᱚᱝᱠᱟ ᱟᱠᱟᱱᱟ᱾ ᱵᱟᱝᱠᱷᱟᱱ ᱫᱚ ᱢᱮᱠᱥᱤᱢᱟᱢ ᱟᱲᱟᱜ ᱥᱟᱶᱛᱮ, ᱵᱷᱤᱰᱤᱭᱳ ᱟᱯᱞᱳᱰ ᱥᱟᱶ ᱥᱟᱶᱛᱮ ᱛᱟᱦᱮᱸ ᱠᱚᱜᱼᱟ, ᱢᱮᱠᱥᱤᱢᱟᱢ ᱛᱟᱦᱮᱸ ᱠᱚᱜᱼᱟ, 1 ᱜᱷᱚᱱᱴᱟ ᱨᱮ 1000ᱮ ᱛᱤᱭᱟᱹᱜ ᱦᱚᱴᱚ ᱠᱟᱜᱼᱟᱭ, 1 ᱜᱷᱚᱱᱴᱟ ᱨᱮᱜᱮ᱾ ᱛᱟᱨᱯᱚᱨᱮ ᱟᱫᱚ 24 ᱜᱷᱚᱱᱴᱟ ᱦᱩᱭ ᱞᱮᱱᱠᱷᱟᱱ 1000ᱮ ᱠᱨᱚᱥᱟᱭ, 1000, 100, 1200, 1300, ᱱᱚᱝᱠᱟ 2000 ᱱᱚᱝᱠᱟ ᱪᱟᱞᱟᱣ ᱤᱫᱤᱜᱼᱟ, ᱡᱮᱢᱚᱱ ᱵᱷᱤᱰᱤᱭᱳ ᱨᱮᱱᱟᱜ ᱠᱳᱣᱟᱞᱤᱴᱤ ᱛᱟᱦᱮᱱᱟ ᱚᱱᱠᱟ ᱪᱟᱞᱟᱜᱼᱟ᱾ ᱟᱨ ᱱᱤᱛᱚᱜ ᱫᱚ ᱚᱱᱠᱟ ᱦᱚᱸ ᱵᱟᱝ ᱦᱤᱡᱩᱜ ᱠᱟᱱᱟ᱾ ᱛᱮᱦᱮᱧ ᱢᱤᱫᱴᱟᱝ ᱵᱷᱤᱰᱤᱭᱳᱧ ᱟᱯᱞᱳᱰ ᱟᱠᱟᱫᱟ, ᱚᱱᱟ ᱢᱟ ᱵᱟᱭ ᱪᱟᱣ ᱠᱟᱱᱟ, 500 ᱦᱚᱸ ᱟᱹᱣᱨᱤ ᱠᱨᱚᱥᱟᱭ᱾ ᱦᱚᱞᱟ ᱢᱟᱸᱫᱮᱨ ᱱᱤᱭᱟᱹ ᱦᱚᱯᱛᱟ ᱫᱚ ᱯᱩᱨᱟᱹᱴᱟ ᱜᱮ ᱚᱱᱠᱟ ᱟᱠᱟᱫ ᱛᱤᱧᱟᱹ ᱠᱚ ᱡᱷᱚᱛᱚ ᱜᱮ᱾ ᱪᱤᱠᱟ ᱞᱮᱠᱟᱛᱮ ᱪᱚ ᱱᱚᱝᱠᱟ ᱟᱠᱟᱱᱟ, ᱵᱟᱝᱠᱷᱟᱱ ᱫᱚ ᱤᱱᱟᱹ ᱠᱚᱴᱟ ᱫᱤᱱ ᱫᱚ ᱵᱷᱟᱜᱮ ᱵᱷᱤᱰᱤᱭᱳ ᱪᱟᱞᱟᱣ ᱠᱟᱱᱟ, 30,000, 40,000 ᱱᱚᱝᱠᱟᱭ ᱪᱟᱞᱟᱣ ᱠᱟᱱᱟ, 60,000, 1 ᱞᱟᱠᱷ, ᱟᱨ ᱢᱤᱫ ᱚᱱᱠᱟ ᱪᱟᱞᱟᱣ ᱠᱟᱱᱟ, 10,000, 15,000 ᱱᱚᱝᱠᱟ ᱢᱟ ᱦᱟᱢᱮᱥᱟ ᱜᱮ ᱪᱟᱞᱟᱣ ᱠᱟᱱᱟ᱾ ᱯᱚᱥᱪᱤᱢ ᱢᱮᱫᱽᱱᱟᱯᱩᱨ, ᱦᱳᱭ, ᱟᱪᱪᱷᱟ, ᱯᱚᱥᱪᱤᱢ ᱢᱮᱫᱽᱱᱟᱯᱩᱨ ᱟᱞᱮ ᱦᱚᱸ ᱠᱟᱱᱟᱞᱮ᱾ ᱟᱨ ᱟᱹᱰᱤ ᱵᱮᱥ ᱦᱟᱸᱜ, ᱟᱫᱚ ᱩᱱᱟᱹᱜ ᱴᱟ ᱫᱚ ᱵᱟᱹᱧ ᱵᱚᱞᱚᱱ ᱠᱟᱱᱟ, ᱚᱠᱟ ᱤᱭᱟᱹ ᱫᱷᱟᱹᱵᱤᱡ ᱫᱚ ᱵᱟᱹᱧ ᱵᱚᱞᱚᱱ ᱠᱟᱱᱟ, GPS ᱫᱷᱟᱹᱵᱤᱡ ᱫᱚ ᱵᱟᱹᱧ ᱵᱚᱞᱚᱱ ᱠᱟᱱᱟ᱾ ᱯᱚᱥᱪᱤᱢ ᱢᱮᱫᱽᱱᱟᱯᱩᱨ ᱦᱟᱸᱜ ᱤᱧ ᱵᱷᱟᱹᱵᱤᱛ ᱫᱟ, ᱤᱧ ᱫᱚ ᱵᱮᱝᱜᱚᱞ ᱨᱤᱱᱤᱡ ᱜᱮ ᱠᱟᱹᱱᱟᱹᱧ᱾ ᱤᱧ ᱦᱚᱸᱧ ᱵᱷᱟᱹᱵᱤᱛ ᱫᱟ ᱡᱮ ᱵᱮᱝᱜᱚᱞ ᱠᱷᱚᱱᱟᱜ ᱜᱮ ᱟᱢ ᱦᱚᱸᱢ ᱠᱚᱢᱮᱱᱴ ᱮᱫᱟ, ᱵᱟᱝᱠᱷᱟᱱ ᱟᱨ ᱪᱤᱠᱤ ᱠᱚᱫᱚ ᱦᱟᱸᱜ ᱵᱮᱝᱜᱚᱞ ᱯᱟᱦᱴᱟ ᱠᱷᱚᱱᱟᱜ ᱜᱮ ᱵᱮᱥᱤ ᱠᱚᱢᱮᱱᱴ ᱦᱤᱡᱩᱜᱼᱟ, ᱡᱷᱟᱲᱜᱨᱟᱢ, ᱵᱮᱝᱜᱚᱞ, ᱡᱷᱟᱲᱜᱨᱟᱢ, ᱵᱟᱸᱠᱩᱲᱟ, ᱩᱲᱤᱥᱥᱟ, ᱱᱚᱣᱟ ᱠᱷᱚᱱᱟᱜ ᱜᱮ᱾ ᱡᱷᱟᱲᱠᱷᱚᱸᱰ ᱠᱷᱚᱱᱟᱜ ᱠᱷᱩᱵ ᱠᱚᱢ ᱫᱷᱟᱨᱟ ᱜᱮ ᱪᱤᱠᱤ ᱠᱚ ᱦᱤᱡᱩᱜᱼᱟ᱾ ᱟᱫᱚ ᱚᱱᱛᱮ ᱢᱟ ᱱᱮᱛᱟᱨ ᱜᱮ ᱦᱟᱞᱮ ᱜᱮ ᱪᱟᱞᱟᱣ ᱠᱟᱱᱟ ᱦᱟᱸᱜ᱾ ᱩᱱᱠᱩ ᱦᱚᱸᱠᱚ ᱪᱮᱫ ᱞᱮᱠᱷᱟᱱ ᱦᱟᱸᱜ ᱠᱚᱢᱮᱱᱴ ᱜᱮᱭᱟ ᱠᱚ᱾ 1000 ᱠᱷᱚᱱ ᱫᱚ ᱪᱮᱛᱟᱱ ᱨᱮᱜᱮ ᱵᱷᱤᱭᱩᱥ, ᱦᱮᱸ, ᱡᱷᱚᱛᱚ ᱜᱮ ᱦᱤᱡᱩᱜ ᱠᱟᱱᱟ᱾ ᱤᱱᱠᱟᱹ ᱫᱷᱟᱨᱟ ᱜᱮ ᱵᱷᱤᱰᱤᱭᱳ ᱟᱯᱞᱳᱰ ᱤᱫᱤ ᱢᱮ, ᱟᱨ ᱵᱟᱹᱲᱛᱤ ᱠᱷᱚᱱ ᱵᱟᱹᱲᱛᱤ ᱵᱷᱤᱰᱤᱭᱳ, ᱫᱤᱱᱴᱤ ᱨᱮ ᱢᱚᱬᱮ ᱛᱩᱨᱩᱭ ᱜᱚᱴᱟᱝ ᱮᱢ ᱨᱮᱦᱚᱸ ᱵᱟᱝ ᱚᱥᱩᱵᱤᱫᱷᱟᱜᱼᱟ, ᱵᱚᱨᱟᱵᱚᱨ ᱮᱢ ᱢᱮ᱾ ᱟᱹᱰᱤ ᱵᱮᱥ ᱵᱷᱤᱭᱩᱥ ᱠᱚᱦᱚᱸ ᱪᱟᱞᱟᱜ ᱠᱟᱱᱟ, ᱧᱮᱞ ᱫᱟ, ᱟᱨ ᱵᱷᱤᱰᱤᱭᱳ ᱠᱚᱦᱚᱸ ᱟᱹᱰᱤ ᱵᱮᱥᱟᱜ ᱜᱮ ᱦᱤᱡᱩᱜ ᱠᱟᱱᱟ᱾ ᱤᱱᱠᱟᱹ ᱜᱮ ᱯᱷᱳᱴᱳ ᱠᱚᱦᱚᱸ ᱵᱷᱟᱜᱮ ᱮᱰᱤᱴ ᱠᱟᱛᱮ ᱮᱢ ᱟᱲᱟᱜ ᱫᱟ, ᱠᱮᱴᱮᱡ ᱠᱚᱲᱟ ᱴᱩ, ᱚᱱᱟ ᱠᱚᱦᱚᱸ ᱟᱹᱰᱤ ᱢᱚᱡᱽ ᱢᱚᱡᱽ ᱜᱮ ᱦᱤᱡᱩᱜ ᱠᱟᱱᱟ, ᱢᱟᱱᱮ ᱧᱮᱞ ᱡᱚᱝ ᱞᱮᱠᱟᱱ ᱜᱮ ᱦᱤᱡᱩᱜ ᱠᱟᱱᱟ, ᱵᱮᱥ ᱵᱩᱡᱷᱟᱹᱜ ᱠᱟᱱᱟ᱾ ᱚᱱᱠᱟ ᱜᱮ ᱟᱯᱞᱳᱰ ᱤᱫᱤᱭ ᱢᱮ, ᱠᱚᱱᱴᱤᱱᱤᱭᱩ ᱟᱯᱞᱳᱰ ᱟᱠᱟ ᱛᱟᱦᱮᱱ ᱢᱮ, ᱵᱟᱭ ᱮᱴᱠᱮᱴᱚᱬᱮᱜᱼᱟ ᱦᱟᱸᱜ, ᱫᱤᱱᱟᱹᱢ ᱟᱯᱞᱳᱰ ᱟᱠᱟ ᱛᱟᱦᱮᱱ ᱢᱮᱥᱮ᱾ ᱤᱧᱟᱹᱜ ᱫᱚ ᱦᱚᱸᱜᱼᱚ ᱱᱚᱝᱠᱟ ᱰᱟᱣᱩᱱ ᱟᱠᱟᱱᱟ, ᱦᱟᱯᱮ ᱦᱟᱸᱜ ᱛᱤᱥ ᱟᱨᱦᱚᱸ ᱱᱚᱨᱢᱮᱞ ᱦᱤᱡᱩᱜᱼᱟ᱾ ᱦᱮᱸ, ᱚᱠᱟ ᱞᱮᱠᱟ ᱛᱮᱪᱚ ᱦᱟᱸᱜ ᱪᱮᱫ ᱠᱚᱪᱚ ᱪᱤᱠᱟᱹ ᱠᱟᱱᱟ ᱥᱮ ᱪᱮᱫ ᱢᱮᱥᱤᱱ ᱜᱮ ᱤᱧ ᱫᱚᱭ ᱞᱚᱠᱠᱷᱚ ᱫᱚᱦᱚ ᱠᱟᱫᱤᱧᱟ ᱱᱚᱛᱮ᱾ ᱟᱫᱚ ᱱᱤᱛᱚᱜ ᱫᱚ ᱱᱚᱣᱟ ᱨᱮᱱᱟᱜ ᱢᱤᱫᱴᱟᱝ ᱥᱚᱢᱚᱭ ᱠᱟᱱᱟ, ᱪᱮᱫ ᱞᱮᱠᱟ ᱢᱚᱱᱤᱴᱟᱭᱡᱮᱥᱚᱱ ᱚᱱ ᱨᱮᱭᱟᱜ ᱢᱤᱫᱴᱟᱝ ᱤᱧᱟᱹᱜ ᱨᱮᱫᱚ ᱥᱚᱢᱚᱭ ᱦᱮᱡ ᱜᱚᱫᱚᱜ ᱠᱟᱱᱟ ᱥᱮ ᱠᱤᱪᱷᱩ ᱣᱟᱪ ᱴᱟᱭᱤᱢ ᱵᱟᱹᱠᱤ ᱢᱮᱱᱟᱜᱼᱟ, ᱚᱱᱟ ᱟᱹᱰᱤ ᱥᱩᱨ ᱨᱮᱜᱮ ᱣᱟᱪ ᱴᱟᱭᱤᱢ ᱢᱮᱱᱟᱜᱼᱟ᱾ ᱚᱱᱟ ᱠᱷᱟᱹᱛᱤᱨ ᱛᱮᱜᱮ ᱯᱟᱞᱮ ᱠᱚ ᱱᱚᱝᱠᱟᱭ ᱫᱟᱠᱚ, ᱵᱷᱤᱭᱩᱡᱽ ᱦᱚᱸᱠᱚ ᱰᱟᱣᱩᱱ ᱫᱟᱠᱚ, ᱚᱱᱠᱟ ᱦᱚᱸ ᱦᱩᱭ ᱫᱟᱲᱮᱭᱟᱜᱼᱟ᱾ ᱟᱹᱰᱤ ᱥᱩᱨ ᱨᱮ ᱢᱮᱱᱟᱜᱼᱟ, ᱚᱱᱟ ᱦᱚᱛᱮᱡ ᱛᱮᱠᱚ ᱱᱚᱝᱠᱟᱭᱮᱫᱟ ᱥᱮ ᱪᱤᱠᱟᱹᱭᱮᱫᱟ ᱠᱚ, ᱫᱷᱳᱨᱡᱚ ᱠᱚᱦᱚᱸ ᱠᱚ ᱧᱮᱞ ᱜᱮᱭᱟ ᱯᱟᱞᱮᱱ᱾ ᱪᱤᱠᱟᱹᱭᱟᱢ, ᱟᱹᱲᱤᱥ ᱵᱟᱭ ᱜᱟᱱᱚᱜᱼᱟ᱾ ᱫᱟᱫᱟ, 6 ᱵᱟᱡᱮ PM ᱠᱷᱚᱱ ᱟᱯᱞᱳᱰ ᱢᱮ᱾ ᱟᱪᱪᱷᱟ, ᱟᱪᱪᱷᱟ, PM ᱠᱷᱚᱱᱟᱜ ᱤᱧ ᱟᱯᱞᱳᱰᱟ, 6 ᱵᱟᱡᱮ ᱥᱮᱫ ᱠᱷᱚᱱᱟᱜ᱾ ᱟᱪᱪᱷᱟ, ᱴᱷᱤᱠ ᱜᱮᱭᱟ ᱦᱟᱸᱜ, ᱱᱤᱭᱟᱹ ᱵᱟᱨᱥᱤᱧ, ᱵᱟᱠᱷᱟᱱ ᱫᱚ ᱤᱧᱟᱹᱜ ᱢᱮᱠᱥᱤᱢᱟᱢ ᱯᱮᱭᱟ ᱨᱩᱞ ᱛᱟᱦᱮᱸ ᱠᱟᱱ ᱛᱤᱧᱟᱹ, 11:30, 2 ᱵᱟᱡᱮ, 2:30, ᱟᱨ ᱱᱚᱛᱮ 5, ᱦᱮᱸ, 4ᱴᱟ, 4:30, ᱚᱱᱠᱟ ᱯᱮᱭᱟ ᱴᱟᱭᱤᱢ ᱛᱟᱦᱮᱸ ᱠᱟᱱ ᱛᱤᱧᱟᱹ᱾ 11ᱴᱟ, 11:30 ᱟᱨ 2:30 ᱚᱱᱠᱟᱧ ᱟᱯᱞᱳᱰ ᱠᱮᱭᱟ, ᱢᱚᱴᱟᱢᱩᱴᱤ ᱴᱷᱤᱠ ᱜᱮ ᱪᱟᱞᱟᱣ ᱠᱚᱜᱼᱟ, ᱢᱮᱠᱥᱤᱢᱟᱢ ᱵᱷᱟᱜᱮ ᱜᱮ ᱪᱟᱞᱟᱣ ᱠᱚᱜᱼᱟ᱾ ᱡᱷᱚᱛᱚ ᱚᱸᱰᱮ ᱠᱷᱚᱱᱟᱜ ᱜᱮ ᱵᱷᱤᱰᱤᱭᱳ, ᱚᱱᱟ ᱴᱟᱭᱤᱢ ᱠᱚᱨᱮ ᱠᱷᱚᱱᱟᱜ ᱜᱮ ᱵᱷᱤᱰᱤᱭᱳ ᱠᱚᱫᱚ ᱵᱷᱟᱭᱨᱟᱞ ᱪᱟᱞᱟᱣ ᱠᱟᱱᱟ᱾ ᱚᱱᱟ 1 ᱞᱟᱠᱷ ᱡᱟᱦᱟᱸ ᱪᱟᱞᱟᱣ ᱠᱟᱱᱟ ᱚᱸᱰᱮ, ᱚᱱᱟ ᱴᱟᱭᱤᱢ ᱠᱷᱚᱱᱟᱜ ᱜᱮ, ᱟᱨ ᱚᱱᱟ 5 ᱞᱟᱠᱷ ᱡᱟᱦᱟᱸ ᱪᱟᱞᱟᱣ ᱠᱟᱱᱟ ᱚᱱᱟ ᱴᱟᱭᱤᱢ ᱠᱷᱚᱱᱟᱜ ᱜᱮ 30,000, 40,000, ᱱᱚᱣᱟ ᱠᱚᱦᱚᱸ ᱚᱱᱟ ᱴᱟᱭᱤᱢ ᱠᱚᱨᱮᱱᱟᱜ ᱜᱮ ᱵᱷᱟᱭᱨᱟᱞ ᱪᱟᱞᱟᱣ ᱠᱟᱱᱟ᱾ ᱟᱫᱚ ᱦᱚᱸᱜᱼᱚᱭ ᱱᱤᱭᱟᱹ ᱦᱚᱯᱛᱟ ᱜᱮ ᱵᱟᱹᱲᱛᱤᱧ ᱧᱮᱞ ᱮᱫᱟ, ᱡᱷᱚᱛᱚ ᱴᱟᱭᱤᱢᱤᱧ ᱴᱨᱟᱭ ᱮᱫᱟ, ᱚᱠᱟ ᱴᱟᱭᱤᱢ ᱨᱮᱦᱚᱸ ᱵᱟᱹᱧ ᱢᱮᱪᱤᱝ ᱫᱟᱲᱮᱭᱟᱜ ᱠᱟᱱᱟ, ᱵᱮᱥ ᱥᱟᱺᱦᱤᱡ ᱵᱟᱭ ᱛᱤᱸᱜᱩ ᱛᱷᱤᱨᱚᱜ ᱠᱟᱱ ᱛᱤᱧᱟᱹ ᱦᱟᱸᱜ᱾ ᱟᱨ 6 ᱵᱟᱡᱮ PM ᱨᱮ, ᱟᱪᱪᱷᱟ ᱴᱷᱤᱠ ᱜᱮᱭᱟ ᱦᱟᱸᱜ, ᱤᱧ ᱟᱯᱞᱳᱰᱟ, 6ᱴᱟ ᱚᱱᱠᱟ ᱨᱮᱜᱮᱧ ᱟᱯᱞᱳᱰᱟ ᱦᱟᱸᱜ, ᱤᱧ ᱧᱮᱞ ᱮᱫᱟ ᱪᱮᱫ ᱞᱮᱠᱟᱜ ᱠᱟᱱᱟ᱾ ᱱᱤᱛ ᱴᱟᱭᱤᱢ ᱫᱟᱫᱟ, ᱟᱪᱪᱷᱟ, ᱟᱪᱪᱷᱟ, ᱴᱷᱤᱠ ᱜᱮᱭᱟ ᱦᱟᱸᱜ, ᱤᱧ ᱟᱯᱞᱳᱰ ᱮᱫᱟ᱾ ᱚᱱᱟ ᱴᱟᱭᱤᱢ ᱢᱟ ᱢᱮᱱᱟᱜᱼᱟ, ᱮᱱᱛᱮ ᱨᱮᱦᱚᱸ ᱚᱠᱟ ᱞᱮᱠᱟ ᱟᱠᱟᱱ ᱪᱚ ᱵᱟᱭ, ᱮᱠᱫᱚᱢ ᱰᱟᱣᱩᱱ ᱨᱮ ᱡᱷᱚᱛᱚ᱾ ᱚᱠᱟ ᱴᱟᱭᱤᱢ ᱤᱧᱟᱹᱜ ᱡᱟᱦᱟᱸ ᱛᱟᱦᱮᱸ ᱠᱟᱱ ᱛᱤᱧᱟᱹ ᱴᱟᱭᱢᱤᱝ, ᱚᱱᱟ ᱴᱟᱭᱤᱢ ᱠᱚᱨᱮᱧ ᱟᱯᱞᱳᱰ ᱠᱟᱛᱮ ᱦᱚᱸ ᱫᱚᱢᱮ, ᱪᱮᱫ ᱤᱧ ᱢᱮᱱᱟ, ᱫᱚᱢᱮ ᱰᱟᱣᱩᱱ ᱟᱠᱟᱱᱟ᱾ ᱯᱩᱨᱟᱹ ᱜᱨᱟᱯᱷ ᱜᱮᱠᱚ ᱰᱟᱣᱩᱱ ᱪᱟᱵᱟ ᱟᱠᱟᱫᱟ ᱠᱚ ᱡᱷᱚᱛᱚ᱾ ᱟᱨ ᱞᱟᱭᱤᱵᱷ ᱨᱮᱦᱚᱸ ᱚᱱᱠᱟ ᱟᱠᱟᱱᱟ, ᱡᱷᱚᱛᱚ ᱜᱮ ᱰᱟᱣᱩᱱ ᱟᱠᱟᱱᱟ᱾ ᱮᱱᱛᱮ ᱨᱮᱦᱚᱸ ᱦᱟᱞ ᱫᱚ ᱟᱲᱟᱜ ᱫᱚ ᱵᱟᱭ ᱜᱟᱱᱚᱜᱼᱟ, ᱱᱚᱣᱟ ᱪᱤᱱᱛᱟᱹ ᱫᱚ ᱦᱟᱸᱜ ᱵᱟᱹᱱᱩᱜ ᱜᱮᱭᱟ᱾ ᱡᱟᱦᱟᱸ ᱞᱮᱠᱟ ᱯᱚᱨᱤᱥᱛᱷᱤᱛᱤ ᱧᱩᱨᱦᱩᱜᱼᱟ ᱵᱷᱟᱹᱭ, ᱵᱷᱤᱰᱤᱭᱳ ᱠᱚᱫᱚ ᱟᱯᱞᱳᱰ ᱤᱫᱤ ᱦᱩᱭᱩᱜᱼᱟ, ᱚᱱᱛᱮ ᱫᱚ ᱵᱮᱥᱤ ᱠᱷᱤᱭᱟᱹᱞ ᱫᱚᱦᱚ ᱵᱟᱝ ᱜᱟᱱᱚᱜᱼᱟ᱾ ᱟᱨ ᱱᱤᱭᱟᱹ ᱥᱚᱢᱚᱭ ᱤᱧᱟᱹᱜ ᱰᱟᱣᱩᱱ ᱟᱠᱟᱱᱟ ᱟᱨ ᱚᱱᱠᱟᱱ ᱠᱚᱱᱴᱮᱱᱴ ᱜᱮ ᱵᱟᱝ ᱧᱟᱢᱚᱜ ᱠᱟᱱᱟ᱾ ᱢᱟᱱᱮ ᱚᱱᱠᱟᱱ ᱵᱷᱟᱭᱨᱟᱞ ᱠᱚᱱᱴᱮᱱᱴ ᱵᱷᱤᱰᱤᱭᱳ ᱠᱚᱜᱮ ᱵᱟᱝ ᱦᱤᱡᱩᱜ ᱠᱟᱱᱟ ᱱᱤᱭᱟᱹ ᱥᱚᱢᱚᱭ ᱨᱮ᱾ ᱵᱟᱝᱠᱷᱟᱱ ᱮᱴᱟᱜ ᱴᱟᱭᱤᱢ ᱢᱟ ᱡᱚᱠᱷᱚᱱ ᱰᱟᱣᱩᱱ ᱵᱟᱝ ᱛᱟᱦᱮᱸ ᱠᱟᱱᱟ, ᱱᱟᱱᱟ ᱦᱩᱱᱟᱹᱨᱟᱜ ᱵᱷᱤᱰᱤᱭᱳ ᱦᱤᱡᱩᱜ ᱠᱟᱱ ᱛᱟᱦᱮᱸᱫ, ᱴᱨᱮᱱᱰᱤᱝ ᱨᱮᱱᱟᱜ ᱧᱟᱢᱚᱜ ᱠᱟᱱ ᱛᱟᱦᱮᱸᱫ ᱡᱮ ᱱᱚᱣᱟ ᱵᱷᱤᱰᱤᱭᱳ, ᱱᱚᱣᱟ ᱪᱮᱛᱟᱱ ᱨᱮ ᱵᱷᱤᱰᱤᱭᱳ ᱵᱮᱱᱟᱣ ᱞᱮᱠᱷᱟᱱ ᱟᱹᱰᱤ ᱵᱷᱤᱭᱩᱡᱽ ᱪᱟᱞᱟᱜ ᱠᱟᱱᱟ᱾ ᱱᱤᱛᱚᱜ ᱢᱟ ᱮᱠᱫᱚᱢ ᱚᱱᱠᱟᱱ ᱱᱟᱣᱟ ᱥᱮᱨᱮᱧ ᱦᱚᱸ ᱵᱟᱝ ᱧᱟᱢᱚᱜ ᱠᱟᱱᱟ, ᱟᱨ ᱵᱮᱥᱟᱜ ᱥᱚᱨᱴ ᱵᱷᱤᱰᱤᱭᱳ ᱠᱚᱦᱚᱸ ᱵᱟᱭ ᱧᱟᱢᱚᱜ ᱠᱟᱱᱟ᱾ ᱢᱟᱱᱮ ᱱᱚᱝᱠᱟ ᱯᱚᱨᱤᱥᱛᱷᱤᱛᱤ ᱠᱟᱱᱟ, ᱢᱟᱱᱮ ᱵᱟᱨ ᱥᱮᱫ ᱛᱮ ᱤᱧ ᱫᱚ ᱦᱟᱸᱜ ᱤᱧ ᱡᱷᱟᱢᱮᱞᱟ ᱟᱠᱟᱱᱟ᱾ ᱮᱠ ᱚᱱᱛᱮ ᱛᱮᱦᱚᱸ ᱵᱟᱭ ᱧᱟᱢᱚᱜ ᱠᱟᱱᱟ, ᱱᱟᱣᱟ ᱵᱷᱤᱰᱤᱭᱳ ᱠᱚᱦᱚᱸ ᱵᱟᱭ ᱧᱟᱢᱚᱜ ᱠᱟᱱᱟ, ᱟᱨ ᱱᱚᱣᱟ ᱦᱚᱸ ᱰᱟᱣᱩᱱ ᱟᱠᱟᱱᱟ᱾ ᱢᱟᱱᱮ ᱵᱟᱨ ᱥᱮᱫ ᱛᱮᱜᱮ ᱱᱚᱝᱠᱟ ᱚᱵᱚᱥᱛᱷᱟ ᱧᱩᱨ ᱟᱠᱟᱱᱟ᱾ ᱮᱱᱛᱮ ᱨᱮᱦᱚᱸ ᱵᱟᱝ, ᱤᱧᱟᱹᱜ ᱫᱚ ᱚᱱᱟ ᱦᱟᱸᱜ ᱢᱚᱱᱮ ᱫᱚ ᱵᱟᱹᱱᱩᱜᱼᱟ᱾ ᱠᱟᱹᱴᱤᱡ ᱠᱷᱟᱨᱟᱯ ᱵᱩᱡᱷᱟᱹᱜᱼᱟ ᱟᱨᱠᱤ, ᱧᱮᱞ ᱵᱟᱲᱟ ᱡᱚᱝ ᱨᱮ ᱠᱷᱟᱨᱟᱯ ᱵᱩᱡᱷᱟᱹᱜᱼᱟ᱾ ᱡᱟᱦᱟᱸ ᱴᱷᱮᱱ ᱫᱚ 10ᱴᱤ 20ᱴᱤ ᱠᱟᱛᱮ ᱫᱤᱱᱟᱹᱢ ᱥᱟᱵᱥᱠᱨᱟᱭᱵᱟᱨ ᱠᱚ ᱵᱚᱞᱚ ᱠᱚᱜᱼᱟ, ᱱᱤᱛᱚᱜ ᱫᱚ ᱢᱤᱫᱴᱟᱝ ᱵᱟᱨᱭᱟ ᱦᱚᱸ ᱵᱟᱝ ᱠᱚ ᱵᱚᱞᱚᱱ ᱠᱟᱱᱟ᱾ ᱦᱮᱸ, ᱠᱤᱪᱷᱩ ᱵᱚᱞᱚᱱ ᱠᱟᱱᱟ ᱠᱚ ᱢᱤᱫᱴᱟᱝ ᱵᱟᱨᱭᱟ, ᱟᱨ ᱵᱟᱝᱠᱷᱟᱱ ᱫᱚ ᱫᱤᱱᱟᱹᱢ 10, 15ᱴᱤ 20ᱴᱤ ᱠᱟᱛᱮ ᱠᱚ ᱛᱟᱦᱮᱸ ᱠᱚᱜᱼᱟ ᱠᱚ, ᱱᱚᱝᱠᱟ ᱤᱭᱟᱹ ᱠᱚᱜᱼᱟ᱾ ᱦᱩᱭᱩᱜᱼᱟ, ᱱᱚᱝᱠᱟᱱᱟᱜ ᱠᱷᱮᱛᱨᱚ ᱫᱚ ᱦᱩᱭᱩᱜ ᱜᱮᱭᱟ, ᱠᱳᱭ ᱵᱟᱛ ᱵᱟᱝ ᱠᱟᱱᱟ ᱦᱟᱸᱜ, ᱵᱟᱝ ᱦᱩᱭ ᱨᱮᱭᱟᱜ ᱠᱟᱛᱷᱟ ᱫᱚ ᱵᱟᱝ ᱠᱟᱱᱟ, ᱦᱩᱭᱩᱜ ᱜᱮᱭᱟ᱾ ᱟᱫᱚ ᱪᱤᱠᱟᱹᱭᱟᱢ, ᱦᱩᱭ ᱢᱟ ᱦᱩᱭᱩᱜ ᱜᱮᱭᱟ᱾ ᱟᱨ ᱫᱷᱳᱨᱡᱚ ᱠᱚᱨᱮᱱᱟᱜ ᱦᱚᱸ ᱯᱚᱨᱤᱠᱠᱷᱟ ᱠᱚ ᱧᱮᱞ ᱜᱮᱭᱟ ᱯᱟᱞᱮ ᱦᱟᱸᱜ᱾ ᱵᱟᱨᱭᱟ ᱴᱟᱭᱤᱢ ᱦᱟᱸᱜ ᱟᱹᱰᱤ ᱠᱚᱥᱴᱚ ᱠᱚᱨᱮᱧ ᱵᱩᱡᱷᱟᱹᱣ ᱞᱮᱫ ᱛᱟᱦᱮᱸᱫ᱾ ᱱᱚᱣᱟ ᱠᱷᱚᱱ ᱢᱟᱲᱟᱝ ᱛᱮ ᱢᱤᱫ ᱫᱷᱟᱣ ᱱᱚᱝᱠᱟ ᱦᱩᱭ ᱞᱮᱱᱟ᱾ ᱩᱱᱫᱚ ᱱᱚᱣᱟ ᱠᱷᱚᱱ ᱠᱚᱢ ᱫᱷᱟᱨᱟ, ᱱᱤᱛᱚᱜ ᱢᱟ ᱮᱠᱫᱚᱢ, ᱮᱠᱫᱚᱢ ᱠᱚᱢ᱾ ᱡᱟᱦᱟᱸ ᱴᱷᱮᱱ 1000 ᱥᱟᱵᱥᱠᱨᱟᱭᱵᱟᱨ ᱠᱚ ᱛᱟᱦᱮᱸ ᱠᱟᱱᱟ ᱠᱚ, ᱦᱮᱸ, 1000 ᱥᱟᱵᱥᱠᱨᱟᱭᱵᱟᱨ ᱠᱚ ᱛᱟᱦᱮᱸ ᱠᱟᱱᱟ, ᱱᱩᱱᱟᱹᱜ ᱴᱟ ᱵᱟᱝ ᱰᱟᱣᱩᱱ ᱛᱟᱦᱮᱸ ᱠᱟᱱᱟ᱾ ᱱᱤᱛᱚᱜ 2000 ᱯᱞᱟᱥ ᱨᱮ ᱥᱟᱵᱥᱠᱨᱟᱭᱵᱟᱨ ᱢᱮᱱᱟᱜ ᱠᱚᱣᱟ᱾ ᱢᱮᱠᱥᱤᱢᱟᱢ ᱡᱟᱦᱟᱸ ᱦᱚᱲ ᱧᱮᱞ ᱠᱟᱠᱚ, 1 ᱜᱷᱚᱱᱴᱟ ᱨᱮ ᱠᱤ 15 ᱢᱤᱱᱤᱴ ᱨᱮ ᱠᱤ 10 ᱢᱤᱱᱤᱴ ᱨᱮ, ᱡᱟᱦᱟᱸ ᱢᱮᱠᱥᱤᱢᱟᱢ ᱢᱤᱫᱴᱟᱝ ᱟᱵᱚᱱᱟᱜ ᱛᱚ ᱟᱭᱰᱤᱭᱟ ᱢᱮᱱᱟᱜᱼᱟ ᱡᱮ ᱱᱤᱱᱟᱹᱜ ᱦᱚᱲ ᱢᱮᱱᱟᱜ ᱠᱚᱣᱟ, ᱱᱤᱱᱟᱹᱜ ᱫᱚ ᱦᱟᱸᱜ ᱠᱚ ᱧᱮᱞᱟ ᱠᱚ ᱱᱤᱭᱟᱹ ᱴᱟᱭᱤᱢ ᱵᱷᱤᱛᱤᱨ ᱨᱮ᱾ ᱢᱤᱫᱴᱟᱝ ᱵᱷᱤᱰᱤᱭᱳ ᱚᱸᱰᱮ ᱠᱷᱚᱱᱟᱜ ᱜᱮ ᱵᱟᱲᱟᱭ ᱧᱟᱢᱚᱜᱼᱟ ᱛᱤᱱᱟᱹᱜ ᱴᱟ ᱵᱷᱤᱭᱩᱥ ᱦᱮᱡ ᱫᱟᱲᱮᱭᱟᱜᱼᱟ᱾ ᱢᱟᱱᱮ ᱤᱧᱟᱹᱜ ᱫᱚ ᱚᱱᱠᱟ ᱢᱤᱫᱴᱟᱝ ᱟᱭᱰᱤᱭᱟ ᱢᱮᱱᱟᱜᱼᱟ ᱡᱮ ᱱᱤᱛᱚᱜ ᱤᱧ ᱟᱲᱟᱜ ᱟᱠᱟᱫᱟ, 10 ᱠᱤ 15 ᱢᱤᱱᱤᱴ ᱵᱷᱤᱛᱤᱨ ᱨᱮ ᱱᱩᱱᱟᱹᱜ ᱜᱟᱱ ᱵᱷᱤᱭᱩᱥ ᱵᱚᱞᱚᱱ ᱢᱟ, ᱢᱮᱠᱥᱤᱢᱟᱢ ᱱᱤᱱᱟᱹᱜ ᱴᱟ ᱵᱷᱤᱭᱩᱥ ᱫᱚᱧ ᱧᱟᱢᱟ᱾ ᱟᱨ ᱱᱤᱛᱚᱜ ᱚᱱᱟ ᱟᱭᱰᱤᱭᱟ ᱦᱚᱸᱭ ᱯᱷᱮᱞᱮᱫ ᱛᱤᱧᱟᱹ, ᱟᱭᱰᱤᱭᱟ ᱜᱮ ᱵᱟᱭ ᱠᱟᱹᱢᱤᱭᱮᱫᱟᱭ, ᱱᱚᱝᱠᱟ ᱠᱟᱱᱟ᱾ ᱦᱮᱸ, ᱥᱚᱢᱚᱭᱤᱧ ᱧᱟᱢ ᱮᱫᱟ, ᱞᱟᱭᱤᱵᱷ ᱦᱚᱸᱧ ᱦᱤᱡᱩᱜ ᱠᱟᱱᱟ, ᱞᱟᱭᱤᱵᱷ ᱠᱚᱦᱚᱸ ᱦᱮᱡ ᱦᱚᱸ ᱫᱚᱨᱠᱟᱨ ᱠᱟᱱᱟ ᱦᱟᱸᱜ, ᱞᱟᱭᱤᱵᱷ ᱟᱨ ᱥᱚᱢᱚᱭ ᱠᱚᱨᱮᱱᱟᱜ ᱦᱚᱸ ᱵᱮᱯᱟᱨ ᱠᱟᱱᱟ᱾ ᱱᱚᱜᱼᱚᱭ ᱱᱤᱛ ᱜᱷᱟᱹᱲᱤᱡ ᱴᱟᱭᱤᱢ ᱧᱟᱢ ᱦᱩᱭ ᱠᱟᱱᱟ, ᱮᱱᱛᱮ ᱨᱮᱦᱚᱸ ᱵᱮᱠᱜᱨᱟᱣᱩᱱᱰ ᱨᱮ ᱤᱧ ᱫᱚ ᱢᱟᱭᱤᱠ ᱤᱧ ᱟᱸᱡᱚᱢ ᱮᱫᱟ ᱦᱟᱸᱜ, ᱥᱮᱨᱮᱧ ᱠᱚ ᱪᱟᱞᱟᱜ ᱠᱟᱱᱟ, ᱟᱨ ᱟᱯᱮ ᱠᱚᱯᱮ ᱟᱸᱡᱚᱢᱮᱫ ᱠᱷᱟᱱ ᱫᱚ ᱟᱹᱰᱤ ᱫᱤᱠᱠᱚᱛ ᱜᱚᱫᱚᱜᱼᱟ, ᱠᱚᱯᱤᱨᱟᱭᱤᱴ ᱦᱮᱡ ᱨᱮᱭᱟᱜ ᱟᱹᱰᱤ ᱥᱚᱢᱚᱥᱥᱟ ᱛᱟᱦᱮᱸ ᱜᱚᱫᱚᱜᱼᱟ᱾ ᱱᱚᱣᱟ ᱢᱤᱫᱴᱟᱝ ᱥᱚᱢᱚᱥᱥᱟ ᱠᱟᱱᱟ, ᱵᱮᱠᱜᱨᱟᱣᱩᱱᱰ ᱠᱚᱨᱮ ᱢᱤᱭᱩᱡᱤᱠ ᱡᱩᱫᱤ ᱪᱟᱞᱟᱜᱼᱟ ᱥᱮ, ᱠᱚᱯᱤᱨᱟᱭᱤᱴ ᱨᱮᱭᱟᱜ ᱢᱤᱫᱴᱟᱝ ᱥᱚᱢᱚᱥᱥᱟᱭ ᱫᱮᱠᱷᱟᱣ ᱜᱚᱫᱟᱭ᱾ ᱚᱱᱟᱜᱮ ᱦᱟᱸᱜ᱾ ᱟᱨ ᱦᱚᱲ ᱠᱚᱦᱚᱸ, ᱜᱟᱛᱮ ᱠᱚᱦᱚᱸ ᱠᱚ ᱚᱠᱟ ᱪᱟᱵᱟᱭᱮᱱ ᱛᱟᱵᱚᱱ ᱪᱚ, ᱵᱟᱝᱠᱷᱟᱱ ᱢᱟᱲᱟᱝ ᱢᱟ ᱡᱟᱦᱟᱱ ᱴᱟᱭᱤᱢ ᱨᱮᱜᱮ ᱦᱟᱸᱜ ᱞᱟᱭᱤᱵᱷ ᱮᱢ ᱦᱤᱡᱩᱜᱼᱟ, ᱟᱹᱰᱤ ᱜᱟᱱ ᱠᱚ ᱡᱚᱲᱟ ᱡᱩᱲᱤ ᱠᱚᱜᱼᱟ᱾ ᱱᱮᱛᱟᱨ ᱢᱟ ᱚᱱᱠᱟ ᱵᱟᱝ ᱠᱚ ᱡᱚᱲᱟ ᱡᱩᱲᱤᱜ ᱠᱟᱱᱟ, ᱟᱹᱰᱤ ᱠᱚᱢ ᱦᱚᱲ ᱠᱚ ᱧᱟᱢᱚᱜ ᱠᱟᱱᱟ᱾ ᱟᱨ ᱱᱚᱰᱮ ᱚᱞ ᱢᱮᱱᱟᱜ ᱛᱟᱢᱟ, ᱯᱟᱹᱭᱞᱟᱹ ᱯᱮᱢᱮᱱᱴ ᱧᱟᱢ ᱠᱮᱫᱟᱢ ᱵᱤᱱ? ᱵᱟᱝᱟ, ᱵᱟᱝᱟ, ᱟᱨ ᱣᱟᱪ ᱴᱟᱭᱤᱢ ᱵᱟᱹᱠᱤ ᱢᱮᱱᱟᱜ ᱠᱷᱟᱹᱛᱤᱨ ᱚᱱᱟ ᱯᱮᱢᱮᱱᱴ ᱠᱚᱦᱚᱸ ᱟᱹᱣᱨᱤᱭᱟᱜᱼᱟ ᱦᱟᱸᱜ᱾ ᱟᱹᱰᱤ ᱜᱟᱱ ᱣᱟᱪ ᱴᱟᱭᱤᱢ ᱠᱟᱹᱴᱤᱡ ᱵᱟᱹᱠᱤ ᱜᱮᱭᱟ ᱦᱟᱸᱜ, ᱟᱹᱰᱤ ᱥᱩᱨ ᱨᱮᱜᱮ ᱢᱮᱱᱟᱜᱼᱟ ᱣᱟᱪ ᱴᱟᱭᱤᱢ ᱯᱩᱨᱟᱹᱣ ᱛᱮ, ᱟᱹᱰᱤ ᱥᱩᱨ ᱜᱮᱭᱟ ᱦᱟᱸᱜ᱾ ᱟᱨ ᱚᱱᱟ ᱯᱩᱨᱟᱹᱣ ᱞᱮᱱᱠᱷᱟᱱ ᱜᱮ ᱟᱫᱚ ᱚᱱᱟ ᱮᱯᱞᱤᱠᱮᱥᱚᱱ ᱮᱯᱞᱟᱭ ᱦᱩᱭᱩᱜᱼᱟ᱾ ᱮᱯᱞᱟᱭ ᱞᱮᱠᱷᱟᱱ ᱜᱮ ᱦᱟᱸᱜ ᱟᱹᱰᱤ ᱜᱟᱱ ᱡᱟᱦᱟᱸ ᱠᱟᱹᱢᱤ ᱛᱟᱦᱮᱱᱟ, ᱚᱱᱟ ᱠᱟᱹᱢᱤ ᱯᱩᱨᱟᱹᱣ ᱞᱮᱠᱷᱟᱱ ᱜᱮ ᱦᱮᱡ ᱜᱚᱫᱚᱜᱼᱟ ᱦᱟᱸᱜ᱾ ᱟᱫᱚ ᱚᱱᱟ ᱠᱚᱫᱚ ᱟᱹᱣᱨᱤᱭᱟᱜᱼᱟ, ᱣᱟᱪ ᱴᱟᱭᱤᱢ ᱜᱮ ᱦᱟᱸᱜ ᱟᱹᱰᱤ ᱞᱮᱴ ᱟᱠᱟᱱᱟ ᱦᱟᱸᱜ᱾ ᱟᱨ ᱩᱱᱟᱹᱜ ᱞᱟᱭᱤᱵᱷ ᱪᱟᱞᱟᱣ ᱠᱟᱛᱮ ᱨᱮᱦᱚᱸ ᱟᱵᱚ ᱠᱚᱣᱟᱜ ᱨᱮᱢᱟ ᱵᱟᱝ ᱠᱚ ᱥᱮᱴᱮᱨᱚᱜᱼᱟ ᱠᱚ, ᱚᱱᱟ ᱦᱚᱛᱮᱡ ᱛᱮ ᱣᱟᱪ ᱴᱟᱭᱤᱢ ᱜᱮ ᱟᱹᱰᱤ ᱤᱭᱟᱹ ᱠᱟᱱᱟ, ᱞᱮᱴ ᱟᱠᱟᱱᱟ, ᱠᱷᱩᱵ ᱞᱮᱴ ᱟᱠᱟᱱᱟ, ᱵᱟᱠᱚ ᱦᱮᱡ ᱜᱚᱫᱚᱜ ᱠᱟᱱᱟ ᱥᱮ ᱚᱱᱟ ᱛᱮᱜᱮ᱾ ᱥᱤᱨᱟᱢ ᱦᱮᱢᱵᱨᱚᱢ, ᱯᱮᱢᱮᱱᱴ ᱧᱟᱢ ᱞᱮᱱᱠᱷᱟᱱ ᱛᱚ ᱱᱚᱣᱟ ᱯᱷᱳᱱ ᱠᱚᱫᱚ ᱱᱚᱝᱠᱟ ᱪᱮᱧᱡᱽ ᱦᱩᱭ ᱠᱚᱜᱼᱟ᱾ ᱟᱨ ᱵᱷᱟᱜᱮ ᱯᱷᱳᱱ ᱠᱟᱹᱴᱤᱡ ᱱᱚᱣᱟ ᱠᱷᱚᱱᱟᱜ ᱫᱚ ᱱᱟᱥᱮᱱᱟᱜ ᱠᱟᱹᱴᱤᱡ ᱵᱷᱟᱜᱮ ᱦᱩᱭ ᱠᱚᱜᱼᱟ᱾ ᱱᱚᱣᱟ ᱢᱟ ᱮᱠᱫᱚᱢ ᱧᱮᱞ ᱫᱟᱯᱮ ᱛᱚ ᱪᱮᱫᱠᱟ ᱯᱚᱨᱤᱥᱛᱷᱤᱛᱤ ᱠᱟᱱᱟ᱾ ᱫᱟᱫᱟ, ᱛᱤᱱᱟᱹᱜ ᱠᱟᱛᱮ ᱵᱷᱤᱭᱩᱥ ᱦᱤᱡᱩᱜ ᱠᱟᱱᱟ? ᱮᱠᱫᱚᱢ ᱚᱱᱮ ᱛᱚ ᱢᱚᱴᱟᱢᱩᱴᱤ 6 ᱜᱷᱚᱱᱴᱟ ᱨᱮ ᱠᱤ 12 ᱜᱷᱚᱱᱴᱟ ᱨᱮ 500-600, ᱩᱱᱟᱹᱜ ᱰᱟᱣᱩᱱ ᱟᱠᱟᱱᱟ᱾ ᱡᱟᱦᱟᱸ ᱫᱚ 1 ᱜᱷᱚᱱᱴᱟ ᱨᱮᱜᱮ 1000, 1500, 2000 ᱠᱟᱛᱮᱫ ᱵᱚᱞᱚᱱᱟ 1 ᱜᱷᱚᱱᱴᱟ ᱨᱮ, ᱱᱤᱛᱚᱜ ᱫᱚ ᱩᱱᱟᱹᱜ ᱦᱚᱸ ᱵᱟᱭ ᱛᱤᱸᱜᱩᱱ ᱠᱟᱱ ᱛᱤᱧᱟ᱾ ᱱᱚᱜᱼᱚᱭ ᱢᱤᱫᱴᱟᱝ ᱵᱷᱤᱰᱤᱭᱳᱧ ᱟᱲᱟᱜ ᱟᱠᱟᱫᱟ ᱛᱮᱦᱮᱧ, ᱧᱮᱞ ᱢᱮᱥᱮ ᱞᱮᱴᱮᱥᱴ ᱨᱮ, ᱳᱠᱮ ᱢᱮ, 500 ᱦᱚᱸ ᱵᱟᱭ ᱠᱨᱚᱥ ᱟᱠᱟᱫᱟᱭ ᱛᱮᱦᱮᱧᱟᱜ ᱵᱷᱤᱰᱤᱭᱳ ᱨᱮ᱾ ᱧᱮᱞ ᱢᱮᱥᱮ ᱦᱟᱸᱜ ᱠᱮᱴᱮᱡ ᱠᱚᱲᱟ ᱴᱩ, ᱛᱮᱦᱮᱧ ᱡᱟᱦᱟᱸ ᱵᱷᱤᱰᱤᱭᱳᱧ ᱟᱯᱞᱳᱰ ᱟᱠᱟᱫᱟ, ᱚᱛᱷᱚᱪᱚ ᱡᱷᱚᱛᱚ ᱯᱨᱚᱯᱟᱨᱞᱤᱧ ᱠᱟᱹᱢᱤ ᱠᱟᱫᱟ, ᱵᱮᱥ ᱞᱮᱠᱟᱧ ᱠᱟᱹᱢᱤ ᱠᱟᱫᱟ, ᱵᱷᱟᱜᱮ ᱫᱤᱥᱟᱹ ᱠᱟᱛᱮᱧ ᱠᱟᱹᱢᱤ ᱠᱟᱫᱟ᱾ ᱢᱟᱱᱮ ᱡᱟᱦᱟᱸ ᱠᱚ ᱟᱯᱞᱳᱰ ᱴᱟᱭᱤᱢ ᱨᱮ ᱡᱟᱦᱟᱸ ᱠᱚ ᱫᱚᱨᱠᱟᱨ, ᱮᱢᱚᱜ ᱫᱚᱨᱠᱟᱨ ᱠᱟᱱᱟ, ᱴᱨᱮᱱᱰᱤᱝ ᱨᱮᱱᱟᱜ ᱤᱭᱟᱹ ᱦᱟᱛᱟᱣ ᱦᱩᱭ ᱠᱟᱱᱟ, ᱢᱤᱭᱩᱡᱤᱠ ᱦᱟᱛᱟᱣ ᱦᱩᱭ ᱠᱟᱱᱟ, ᱡᱟᱦᱟᱸ ᱱᱤᱛᱚᱜ ᱫᱚ ᱴᱨᱮᱱᱰᱤᱝ ᱨᱮ ᱪᱟᱞᱟᱜ ᱠᱟᱱᱟ, ᱚᱱᱟ ᱢᱤᱭᱩᱡᱤᱠ ᱦᱟᱛᱟᱣ ᱦᱩᱭ ᱠᱟᱱᱟ᱾ ᱮᱱᱛᱮ ᱨᱮᱦᱚᱸ 500 ᱵᱟᱭ ᱠᱨᱚᱥ ᱠᱟᱫᱟᱭ᱾ ᱛᱤᱱᱟᱹᱜ ᱞᱟᱡᱟᱣ ᱯᱟᱲᱟ ᱵᱩᱡᱷᱟᱹᱜ ᱠᱟᱱᱟ ᱢᱟᱥᱮ᱾ ᱟᱢ ᱞᱮᱴᱮᱥᱴ ᱨᱮ ᱳᱠᱮ ᱠᱟᱛᱮ ᱧᱮᱞ ᱢᱮᱥᱮ, ᱛᱮᱦᱮᱧᱟᱜ ᱵᱷᱤᱰᱤᱭᱳ ᱢᱮᱱᱟᱜᱼᱟ᱾ ᱚᱱᱟᱨᱮ ᱧᱮᱞ ᱢᱮᱥᱮ, ᱮᱠᱫᱚᱢ 500 ᱦᱚᱸ ᱵᱟᱭ ᱠᱨᱚᱥ ᱠᱟᱫᱟᱭ᱾ ᱵᱟᱝᱠᱷᱟᱱ ᱫᱚ 10-15 ᱢᱤᱱᱤᱴ ᱨᱮ 1000, 1200, 1300, 1400 ᱱᱚᱝᱠᱟ ᱢᱤᱫᱴᱟᱝ ᱛᱟᱦᱮᱱᱟ᱾ ᱱᱤᱭᱟᱹ ᱦᱚᱯᱛᱟ ᱨᱮᱱᱟᱜ ᱡᱚᱛᱚ ᱜᱩᱞᱟᱹ ᱵᱷᱤᱰᱤᱭᱳ ᱢᱮᱱᱟᱜᱼᱟ ᱥᱮ, 1000 ᱠᱨᱚᱥ ᱛᱮ ᱟᱹᱰᱤ ᱥᱚᱢᱚᱭᱮ ᱦᱟᱛᱟᱣ ᱠᱟᱫᱟ, 1 ᱫᱤᱱ 24 ᱜᱷᱚᱱᱴᱟ, 72 ᱜᱷᱚᱱᱴᱟ ᱱᱚᱝᱠᱟ ᱞᱟᱜᱟᱣ ᱠᱟᱱᱟ᱾ ᱢᱟᱱᱮ ᱟᱹᱰᱤ ᱪᱮᱫ ᱞᱮᱠᱟ ᱪᱤᱠᱟᱹᱭ ᱫᱟᱠᱚ, ᱤᱧ ᱥᱟᱝ ᱠᱚ ᱯᱚᱨᱤᱠᱠᱷᱟᱭ ᱫᱟᱠᱚ ᱥᱮ ᱪᱤᱠᱟᱹᱭ ᱫᱟᱠᱚ, ᱫᱷᱳᱨᱡᱚ ᱠᱚ ᱧᱮᱞ ᱫᱟ, ᱦᱮᱸ ᱥᱮ? ᱵᱟᱝᱠᱷᱟᱱ ᱫᱚ ᱢᱮᱠᱥᱤᱢᱟᱢ 2000 ᱥᱟᱵᱥᱠᱨᱟᱭᱵᱟᱨ ᱢᱮᱱᱟᱜ ᱠᱚᱣᱟ, ᱢᱟᱱᱮ ᱚᱸᱰᱮ 1000 ᱵᱷᱤᱭᱩᱡᱽ ᱫᱚ ᱢᱤᱱᱤᱢᱟᱢ ᱛᱟᱦᱮᱱ ᱜᱮᱭᱟ᱾ 2000 ᱨᱮ 1000 ᱪᱷᱟᱲᱚ, ᱩᱱᱠᱩ ᱫᱚ ᱵᱟᱫ ᱠᱟᱠᱚ ᱢᱮ, ᱦᱮᱸ ᱥᱮ? ᱵᱟᱝᱠᱷᱟᱱ ᱫᱚ ᱱᱩᱱᱟᱹᱜ ᱫᱚ ᱛᱟᱦᱮᱱ ᱜᱮᱭᱟ 1 ᱜᱷᱚᱱᱴᱟ ᱨᱮ᱾ ᱚᱱᱟ ᱫᱚ ᱧᱮᱞ ᱟᱠᱟᱱᱟ, ᱱᱤᱡᱮᱨᱟᱜ ᱢᱮᱫ ᱛᱮ ᱧᱮᱞ ᱟᱠᱟᱱᱟ, ᱟᱯᱞᱳᱰ ᱥᱟᱶ ᱥᱟᱶ ᱛᱮᱜᱮ 1 ᱜᱷᱚᱱᱴᱟ ᱦᱩᱭ ᱟᱠᱟᱱᱟ, 1000 ᱮ ᱠᱨᱚᱥ ᱠᱟᱫᱟᱭ, ᱦᱮᱸ ᱥᱮ? ᱱᱚᱝᱠᱟ ᱦᱩᱭ ᱟᱠᱟᱱᱟ᱾ ᱟᱨ ᱱᱤᱛᱚᱜ ᱫᱚ ᱚᱱᱟ ᱦᱚᱸ ᱵᱟᱝ ᱦᱤᱡᱩᱜ ᱠᱟᱱᱟ᱾ ᱛᱟᱨ ᱢᱟᱱᱮ ᱤᱢᱯᱨᱮᱥᱚᱱ ᱡᱟᱦᱟᱸ ᱠᱟᱱᱟ ᱥᱮ, ᱚᱱᱟ ᱜᱮ ᱡᱩᱫᱤ ᱵᱟᱭ ᱵᱷᱮᱡᱟᱭ ᱠᱷᱟᱱ ᱫᱚ ᱦᱚᱲ ᱴᱷᱮᱱ, ᱛᱟᱦᱚᱞᱮ ᱪᱟᱞᱟᱜᱼᱟ ᱪᱤᱠᱟᱹ ᱞᱮᱠᱟᱛᱮ? ᱱᱚᱝᱠᱟᱱ ᱯᱚᱨᱤᱥᱛᱷᱤᱛᱤ ᱠᱟᱱᱟ᱾ ᱟᱹᱰᱤ ᱫᱟᱭᱟ ᱜᱮ ᱵᱩᱡᱷᱟᱹᱜ ᱠᱟᱱᱟ᱾ ᱫᱟᱭᱟ ᱵᱩᱡᱷᱟᱹᱣ ᱠᱟᱛᱮ ᱨᱮᱦᱚᱸ ᱴᱷᱤᱠ ᱜᱮᱭᱟ, ᱠᱳᱭ ᱵᱟᱛ ᱵᱟᱝ ᱠᱟᱱᱟ, ᱛᱤᱱ ᱫᱤᱱ ᱛᱟᱦᱮᱱᱟ ᱪᱚᱞᱚ, ᱚᱥᱩᱵᱤᱫᱷᱟ ᱵᱟᱝ ᱠᱟᱱᱟ᱾ ᱦᱮᱞᱳ ᱜᱚᱢᱠᱮ ᱥᱩᱢᱤᱛᱟ ᱢᱩᱨᱢᱩ, ᱡᱚᱦᱟᱨ, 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 ᱡᱚᱦᱟᱨ᱾ ᱟᱨ ᱪᱮᱫ ᱞᱮᱠᱟ ᱢᱮᱱᱟᱢ ᱛᱟᱵᱚᱱᱟ ᱞᱟᱹᱭ ᱛᱟᱵᱚᱱ ᱢᱮ ᱯᱷᱟᱥᱴᱮ, ᱟᱨ ᱯᱷᱮᱢᱤᱞᱤ ᱠᱚᱨᱮ ᱦᱚᱸ ᱪᱮᱫ ᱞᱮᱠᱟ ᱢᱮᱱᱟᱜ ᱯᱮᱭᱟ? ᱟᱞᱮ ᱫᱚ ᱮᱠᱫᱚᱢ ᱯᱟᱨᱯᱷᱮᱠᱴᱞᱤ ᱟᱹᱰᱤ ᱱᱟᱯᱟᱭ ᱜᱮᱭᱟᱞᱮ, ᱢᱚᱡᱽ ᱜᱮᱭᱟᱞᱮ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱢ ᱢᱮᱭᱟ? ᱟᱹᱰᱤ ᱢᱚᱡᱽ ᱜᱤᱭᱟᱹᱧ, ᱥᱟᱶᱛᱮ ᱚᱲᱟᱜ ᱨᱮᱱ ᱦᱚᱲ ᱠᱚᱦᱚᱸ ᱡᱷᱚᱛᱚ ᱜᱮᱞᱮ ᱵᱮᱥ ᱜᱮᱭᱟᱞᱮ, ᱟᱹᱰᱤ ᱱᱟᱯᱟᱭ ᱜᱮᱭᱟᱞᱮ ᱦᱟᱸᱜ᱾ ᱟᱨ ᱟᱢᱜᱮ ᱞᱟᱹᱭ ᱛᱟᱵᱚᱱ ᱢᱮ ᱥᱩᱥᱢᱤᱛᱟ ᱢᱩᱨᱢᱩ, ᱟᱯᱮ ᱜᱮ ᱪᱮᱫ ᱞᱮᱠᱟ ᱢᱮᱱᱟᱜ ᱯᱮᱭᱟ, ᱥᱟᱶᱛᱮ ᱟᱢ ᱦᱚᱸ ᱪᱮᱫ ᱞᱮᱠᱟ ᱢᱮᱱᱟᱜ ᱢᱮᱭᱟ? ᱟᱨ ᱵᱷᱤᱰᱤᱭᱳ ᱠᱚᱦᱚᱸ ᱢᱚᱴᱟᱢᱩᱴᱤ ᱴᱷᱤᱠ ᱴᱷᱟᱠ ᱜᱮ ᱦᱤᱡᱩᱜ ᱠᱟᱱᱟ, ᱟᱹᱰᱤ ᱢᱚᱡᱽ ᱢᱚᱡᱽ ᱵᱷᱤᱰᱤᱭᱳ ᱠᱚᱦᱚᱸᱢ ᱰᱟᱞᱟᱣ ᱫᱟ᱾ ᱧᱮᱞ ᱞᱮᱫ ᱛᱟᱦᱮᱸᱫ, ᱵᱟᱨᱭᱟ ᱯᱮᱭᱟ ᱵᱷᱤᱰᱤᱭᱳ ᱠᱚᱧ ᱧᱮᱞᱮᱫ ᱛᱟᱦᱮᱸᱫ, ᱟᱢᱟᱜ ᱜᱮ ᱟᱹᱰᱤ ᱠᱚᱢ ᱫᱷᱟᱨᱟ ᱵᱷᱤᱰᱤᱭᱳ ᱦᱤᱡᱩᱜ ᱛᱟᱢᱟ, ᱦᱮᱸ ᱥᱮ? ᱟᱹᱰᱤ, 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 ᱤᱧ ᱫᱚ ᱟᱹᱰᱤ, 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 ᱟᱹᱰᱤ ᱥᱩᱯᱟᱨ ᱥᱚᱱᱟᱫᱟ᱾ ᱟᱪᱪᱷᱟ, ᱟᱹᱰᱤ ᱵᱮᱥ᱾ ᱥᱟᱹᱨᱤᱜᱮ ᱫᱟᱫᱟ, ᱵᱷᱤᱭᱩᱥ ᱜᱮ ᱵᱟᱹᱱᱩᱜ ᱟᱠᱟᱫᱟ᱾ ᱚᱱᱮ ᱛᱤᱧ ᱢᱮᱱ ᱠᱮᱫᱟ, ᱟᱹᱰᱤ ᱫᱩᱠ ᱥᱩᱠ ᱨᱮᱭᱟᱜ, ᱟᱹᱰᱤ ᱫᱩᱠ ᱨᱮᱭᱟᱜ ᱠᱟᱛᱷᱟ ᱠᱟᱱᱟ᱾ ᱚᱱᱮ ᱡᱟᱦᱟᱸ ᱫᱚ 15 ᱢᱤᱱᱤᱴ ᱨᱮ 1000, 1500 ᱠᱟᱛᱮ ᱵᱷᱤᱭᱩᱥ ᱵᱚᱞᱚᱱ ᱛᱤᱧᱟ 15 ᱢᱤᱱᱤᱴ ᱨᱮ᱾ ᱱᱤᱛᱚᱜ 15 ᱢᱤᱱᱤᱴ ᱪᱮᱫᱟᱜ 15 ᱜᱷᱚᱱᱴᱟ ᱦᱩᱭᱩᱜ ᱠᱟᱱ ᱨᱮᱦᱚᱸ 500 ᱵᱟᱭ ᱠᱨᱚᱥ ᱫᱟᱭ᱾ ᱛᱮᱦᱮᱧᱟᱜ ᱵᱷᱤᱰᱤᱭᱳ, ᱦᱚᱞᱟᱱᱟᱜ ᱵᱷᱤᱰᱤᱭᱳ ᱧᱮᱞ ᱢᱮᱥᱮ, ᱚᱱᱟ ᱦᱚᱛᱮᱡ ᱛᱮ ᱠᱚᱢ ᱵᱷᱤᱰᱤᱭᱳ ᱠᱚᱦᱚᱸᱧ ᱠᱚᱢ ᱟᱠᱟᱫᱟ ᱦᱟᱸᱜ, ᱠᱚᱱᱴᱤᱱᱤᱭᱩ ᱢᱤᱫᱴᱟᱝ ᱢᱮᱠᱥᱤᱢᱟᱢ ᱵᱷᱤᱰᱤᱭᱳᱧ ᱮᱢ ᱫᱚᱦᱚᱭᱮᱫᱟ ᱡᱮ ᱢᱮᱱᱟᱧ ᱜᱮᱭᱟ ᱢᱮᱱᱛᱮ᱾ ᱱᱚᱝᱠᱟ ᱟᱠᱟᱱᱟ᱾ ᱥᱟᱹᱨᱤᱜᱮ ᱥᱚᱱᱟᱫᱟ, ᱦᱮᱸ᱾ ᱟᱹᱰᱤ ᱮᱠᱫᱚᱢ, ᱵᱟᱝᱠᱷᱟᱱ ᱫᱚ 10 ᱢᱤᱱᱤᱴ ᱨᱮ 1000, 1500 ᱠᱟᱛᱮ ᱵᱷᱤᱰᱤᱭᱳ ᱵᱷᱤᱭᱩᱥ ᱮ ᱵᱚᱞᱚᱱ ᱛᱤᱧᱟᱹᱭ, ᱢᱮᱠᱥᱤᱢᱟᱢ ᱵᱚᱞᱚᱱ ᱛᱤᱧ ᱜᱮᱭᱟ᱾ ᱡᱟᱦᱟᱸ ᱞᱮᱠᱟᱱᱟᱜ ᱵᱷᱤᱰᱤᱭᱳ ᱜᱤᱧ ᱟᱲᱟᱜᱟ, ᱡᱟᱦᱟᱸ ᱞᱮᱠᱟᱱᱟᱜ ᱵᱷᱤᱰᱤᱭᱳ ᱜᱤᱧ ᱟᱲᱟᱜᱟ, ᱢᱮᱠᱥᱤᱢᱟᱢ 10 ᱢᱤᱱᱤᱴ ᱨᱮ 1000, 1500 ᱠᱟᱛᱮ ᱵᱷᱤᱭᱩᱥ ᱵᱚᱞᱚᱱᱟ᱾ ᱱᱤᱛᱚᱜ 15 ᱢᱤᱱᱤᱴ, 15 ᱜᱷᱚᱱᱴᱟ ᱦᱩᱭᱩᱜ ᱠᱟᱱᱟ ᱠᱤ 16 ᱜᱷᱚᱱᱴᱟ ᱦᱩᱭᱩᱜ ᱠᱟᱱᱟ ᱠᱤ 24 ᱜᱷᱚᱱᱴᱟ ᱦᱩᱭᱩᱜ ᱠᱟᱱᱟ, 500 ᱵᱟᱭ ᱠᱨᱚᱥ ᱫᱟᱭ᱾ ᱢᱟᱱᱮ ᱪᱮᱫᱠᱟ ᱵᱩᱡᱷᱟᱹᱜ ᱠᱟᱱᱟ, ᱜᱨᱟᱯ ᱠᱚ ᱡᱷᱚᱛᱚ ᱰᱟᱣᱩᱱ ᱪᱟᱵᱟ ᱟᱠᱟᱱᱟ᱾ ᱱᱤᱭᱟᱹ ᱦᱚᱯᱛᱟ ᱨᱮᱱᱟᱜ ᱡᱚᱛᱚ ᱜᱩᱞᱳ ᱵᱷᱤᱰᱤᱭᱳᱧ ᱟᱯᱞᱳᱰ ᱟᱠᱟᱫᱟ᱾ ᱞᱟᱹᱭᱟᱢ ᱠᱟᱹᱢᱤ ᱵᱟᱝ ᱠᱟᱹᱢᱤ ᱠᱟᱱᱟ, ᱯᱨᱚᱯᱟᱨ ᱵᱟᱪᱷᱟᱣ ᱠᱟᱛᱮ ᱠᱟᱹᱢᱤ ᱠᱟᱱᱟ᱾ ᱪᱮᱫ ᱞᱮᱠᱟ ᱪᱮᱫ ᱠᱚ ᱟᱯᱞᱳᱰ ᱴᱟᱭᱤᱢ ᱨᱮ ᱪᱮᱫ ᱠᱚ ᱮᱢ ᱫᱚᱨᱠᱟᱨ ᱠᱟᱱᱟ, ᱚᱱᱟ ᱠᱚ ᱥᱟᱱᱟᱢᱟᱜ ᱮᱢ ᱫᱟᱹᱧ᱾ ᱟᱨ ᱜᱷᱚᱱᱴᱟᱨ ᱜᱷᱚᱱᱴᱟᱨ ᱠᱚᱧ ᱪᱮᱧᱡᱽ ᱤᱫᱤᱭᱮᱫᱟ, ᱱᱚᱣᱟ ᱪᱮᱧᱡᱽ ᱛᱮ ᱵᱟᱭ ᱤᱭᱟᱹᱜ ᱠᱟᱱᱟ᱾ ᱵᱟᱭ ᱤᱭᱟᱹᱜ ᱠᱟᱱᱟ, ᱢᱟᱱᱮ ᱟᱹᱲᱤᱥ ᱦᱮᱡ ᱜᱚᱫ ᱟᱠᱟᱱᱟ᱾ ᱟᱫᱚ ᱩᱱᱟᱹᱜ ᱴᱟ ᱫᱚ ᱵᱟᱹᱧ ᱟᱹᱲᱤᱥ ᱟᱠᱟᱫᱟ ᱡᱮ ᱵᱟᱹᱧ ᱟᱯᱞᱳᱰᱟ ᱥᱮ ᱵᱟᱹᱧ ᱛᱟᱦᱮᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱥᱟᱹᱨᱤᱜᱮ ᱥᱳᱱᱟ ᱫᱟ, ᱤᱧᱟᱹᱜ ᱯᱮᱭᱟ ᱛᱷᱮᱠᱮ ᱢᱚᱬᱮ ᱜᱚᱴᱟᱝ ᱵᱷᱤᱰᱤᱭᱳ ᱨᱮ 2000 ᱯᱟᱨᱚᱢ ᱟᱱ ᱛᱤᱧᱟ᱾ ᱦᱮᱸ, ᱧᱮᱞᱮᱫ ᱛᱟᱢᱟ, ᱟᱹᱰᱤ ᱢᱚᱡᱽ ᱢᱚᱡᱽ ᱵᱷᱤᱰᱤᱭᱳ ᱠᱚᱜᱮᱢ ᱮᱢ ᱟᱠᱟᱫᱟ᱾ ᱟᱨ ᱟᱹᱰᱤ ᱠᱚᱢ ᱞᱮᱴ ᱧᱚᱜ ᱛᱮ ᱦᱤᱡᱩᱜ ᱛᱟᱢᱟ, ᱟᱨ ᱵᱷᱟᱜᱮ ᱧᱚᱜ ᱜᱮ ᱦᱤᱡᱩᱜ ᱠᱟᱱᱟ ᱱᱮᱛᱟᱨ ᱫᱚ᱾ ᱯᱷᱟᱥᱴ ᱢᱟ ᱱᱚᱝᱠᱟ ᱦᱚᱸ ᱵᱟᱝ ᱦᱮᱡ ᱠᱚᱜᱼᱟ᱾ ᱟᱨ ᱡᱚᱛᱚ ᱜᱩᱞᱟᱹ ᱵᱷᱤᱰᱤᱭᱳᱢ ᱮᱢ ᱟᱠᱟᱫᱟ, ᱧᱮᱞ ᱟᱠᱟᱫᱟ᱾ ᱨᱳᱰ ᱥᱟᱭᱤᱰ ᱠᱚᱨᱮᱱᱟᱜ ᱵᱷᱤᱰᱤᱭᱳᱢ ᱮᱢ ᱟᱠᱟᱫᱟ, ᱥᱟᱨᱡᱚᱢ ᱫᱟᱨᱮ ᱛᱟᱞᱟᱛᱮ ᱯᱤᱪ ᱨᱟᱥᱛᱟ ᱢᱮᱱᱟᱜᱼᱟ, ᱟᱹᱰᱤ ᱢᱚᱡᱽ ᱵᱷᱤᱰᱤᱭᱳ ᱠᱚ ᱦᱤᱡᱩᱜ ᱠᱟᱱᱟ᱾ ᱚ, ᱯᱷᱮᱥᱵᱩᱠ ᱯᱮᱡᱽ ᱫᱚ ᱢᱮᱱᱟᱜᱼᱟ ᱦᱟᱸᱜ, ᱥᱳᱱᱟᱢᱟᱞᱟ ᱛᱮᱜᱮ ᱦᱟᱸᱜ ᱢᱮᱱᱟᱜᱼᱟ, ᱥᱤᱨᱟᱢ ᱦᱮᱢᱵᱨᱚᱢ ᱯᱷᱮᱥᱵᱩᱠ ᱯᱮᱡᱽ ᱫᱚ ᱢᱮᱱᱟᱜᱼᱟ᱾ ᱚᱱᱟ ᱨᱮᱫᱚ ᱮᱠᱴᱤᱵᱷ ᱠᱷᱩᱵ ᱵᱟᱹᱧ ᱛᱟᱦᱮᱱ ᱠᱟᱱᱟ᱾ ᱟᱫᱚ ᱱᱚᱣᱟ ᱵᱟᱹᱧ ᱜᱨᱳ ᱧᱚᱜ ᱞᱮᱠᱷᱟᱱ ᱫᱚ ᱦᱟᱸᱜ ᱚᱱᱛᱮ ᱮᱠᱴᱤᱵᱷ ᱵᱟᱹᱧ ᱛᱟᱦᱮᱱ ᱠᱟᱱᱟ᱾ ᱟᱨ ᱱᱚᱣᱟ ᱨᱮᱱᱟᱜ ᱡᱷᱚᱛᱚ ᱠᱟᱹᱢᱤ ᱯᱩᱨᱟᱹᱣ ᱞᱮᱱᱠᱷᱟᱱ ᱜᱮ, ᱡᱟᱦᱟᱸ ᱤᱭᱟᱹ ᱢᱚᱱᱤᱴᱟᱭᱡᱮᱥᱚᱱ ᱚᱱ ᱞᱮᱱᱠᱷᱟᱱ ᱜᱮ ᱦᱟᱸᱜ ᱯᱮᱭᱟ ᱨᱮᱜᱮ ᱦᱟᱸᱜ ᱮᱠᱴᱤᱵᱷ ᱤᱧ ᱛᱟᱦᱮᱱ ᱛᱟᱵᱚᱱᱟ᱾ ᱚᱱᱟ ᱠᱚᱫᱚ ᱞᱟᱲᱟ ᱨᱮᱜᱮ ᱢᱮᱱᱟᱜᱼᱟ, ᱯᱷᱮᱥᱵᱩᱠ ᱯᱮᱡᱽ ᱦᱚᱸ ᱢᱮᱱᱟᱜᱼᱟ ᱟᱨ ᱤᱱᱥᱴᱟᱜᱨᱟᱢ ᱦᱚᱸ ᱢᱮᱱᱟᱜᱼᱟ᱾ ᱚᱱᱟ, ᱱᱚᱣᱟ ᱪᱮᱱᱮᱞ ᱨᱮᱱᱟᱜ ᱡᱟᱦᱟᱸ ᱤᱭᱟᱹ ᱠᱟᱱᱟ, ᱟᱨ ᱱᱚᱣᱟ ᱫᱚ ᱵᱞᱚᱜ ᱠᱟᱱᱟ, ᱟᱨ ᱦᱟᱱᱟ ᱫᱚ ᱥᱳᱱᱟᱢᱟᱞᱟ ᱛᱮᱜᱮ ᱢᱮᱱᱟᱜᱼᱟ ᱦᱟᱸᱜ᱾ ᱡᱚᱢ ᱠᱚᱫᱚ ᱦᱩᱭᱱᱟ ᱥᱮ ᱵᱟᱝ ᱥᱳᱱᱟᱫᱟ? ᱱᱤᱛᱜᱮ ᱢᱮᱨᱚᱢ ᱜᱩᱯᱤ ᱠᱟᱛᱮᱫ ᱚᱲᱟᱜ ᱛᱤᱧ ᱵᱷᱮᱡᱟ ᱠᱮᱫ ᱠᱚᱣᱟ, ᱱᱚᱣᱟ ᱯᱟᱦᱴᱟ ᱛᱮ ᱚᱲᱟᱜ ᱛᱮᱠᱚ ᱪᱟᱞᱟᱣ ᱱᱟᱠᱚ ᱢᱮᱨᱚᱢ, ᱟᱨ ᱤᱧ ᱫᱚ ᱱᱚᱛᱮ ᱨᱤᱧ ᱞᱟᱭᱤᱵᱷ ᱫᱟ᱾ ᱟᱨ ᱱᱤᱛᱚᱜ ᱡᱩᱫᱤ ᱥᱟᱨᱮᱡ ᱵᱟᱨᱮᱡ ᱠᱚ ᱡᱟᱦᱟᱱᱟᱜ ᱚᱱᱠᱟ ᱡᱚᱢ ᱞᱮᱠᱟᱱᱟᱜ ᱡᱩᱫᱤ ᱛᱟᱦᱮᱱ ᱠᱷᱟᱱ, ᱡᱚᱢ ᱦᱩᱭᱩᱜᱼᱟ, ᱟᱨ ᱵᱟᱝᱠᱷᱟᱱ ᱫᱚ ᱫᱚᱠᱟᱱ ᱥᱮᱫ ᱜᱮ ᱦᱟᱸᱜ ᱢᱤᱫ ᱜᱷᱟᱹᱲᱤ ᱛᱟᱲᱟᱢ ᱤᱫᱤ ᱦᱩᱭᱩᱜᱼᱟ᱾ ᱡᱟᱦᱟᱱᱟᱜ ᱠᱚ ᱡᱚᱢ ᱵᱟᱵᱚᱫ ᱛᱮᱜᱮ, ᱪᱟ ᱢᱟ ᱧᱩ, ᱚᱲᱟᱜ ᱠᱚᱨᱮᱱᱟᱜ ᱪᱟ ᱢᱟ ᱵᱟᱭ ᱥᱤᱵᱤᱞᱚᱜ ᱜᱮᱭᱟ᱾ ᱟᱨ ᱪᱚᱠ ᱠᱚᱨᱮ ᱪᱟᱣ ᱞᱮᱱᱠᱷᱟᱱ ᱫᱚ ᱚᱱᱛᱮ ᱢᱤᱫ ᱵᱟᱨ ᱦᱚᱲ ᱥᱟᱞᱟᱜ ᱨᱚᱯᱚᱲ, ᱛᱟᱨᱯᱚᱨ ᱪᱟ ᱠᱚ ᱧᱩ ᱵᱟᱲᱟ ᱦᱩᱭᱱᱟ ᱱᱤᱝᱠᱟᱹᱱᱟᱜ᱾ ᱟᱨ ᱚᱲᱟᱜ ᱨᱮᱫᱚ ᱢᱟ ᱥᱩᱫᱷᱩ ᱨᱚᱦᱚᱲ ᱠᱷᱟᱹᱡᱟᱹᱲᱤ ᱛᱟᱦᱮᱱᱟ ᱟᱨ ᱯᱮᱸᱭᱟᱡᱽ, ᱟᱨ ᱱᱤᱛᱚᱜ ᱢᱟ ᱪᱮᱫ ᱦᱚᱸ ᱚᱱᱠᱟᱱᱟᱜ ᱦᱟᱸᱜ ᱵᱟᱝ ᱛᱟᱦᱮᱱ ᱜᱮᱭᱟ᱾ ᱫᱟᱫᱟ, ᱫᱤᱱ ᱨᱮ ᱢᱤᱫᱴᱮᱝ ᱜᱮ ᱵᱷᱤᱰᱤᱭᱳ ᱟᱯᱞᱳᱰ ᱢᱮ, ᱵᱷᱤᱭᱩᱥ ᱪᱟᱞᱟᱜᱼᱟ᱾ ᱟᱪᱪᱷᱟ, ᱴᱷᱤᱠ ᱜᱮᱭᱟ ᱦᱟᱸᱜ, ᱚᱱᱟᱜᱤᱧ ᱪᱮᱥᱴᱟᱭᱮᱫᱟ᱾ ᱟᱨ ᱵᱟᱝᱠᱷᱟᱱ ᱫᱚ ᱢᱮᱠᱥᱤᱢᱟᱢ ᱯᱮᱭᱟ ᱠᱟᱛᱮ ᱵᱷᱤᱰᱤᱭᱳᱧ ᱟᱯᱞᱳᱰ ᱠᱟᱜ ᱛᱟᱦᱮᱸᱫ, ᱯᱮᱭᱟ ᱜᱮ ᱠᱚᱱᱴᱤᱱᱤᱭᱩ ᱵᱷᱤᱭᱩᱥ ᱪᱟᱞᱟᱣ ᱠᱚᱜ ᱛᱟᱦᱮᱸᱫ᱾ ᱛᱮᱦᱮᱧ ᱢᱤᱫᱴᱟᱝ ᱵᱷᱤᱰᱤᱭᱳ ᱤᱧ ᱟᱯᱞᱳᱰ ᱟᱠᱟᱫᱟ ᱜᱚᱢᱠᱮ, ᱯᱩᱥᱤᱭᱟᱜ ᱵᱚᱦᱚᱜ ᱠᱚ ᱞᱮᱠᱷᱟ ᱠᱟᱛᱮᱫ ᱞᱟᱹᱭ ᱛᱟᱵᱚᱱ ᱯᱮ᱾ ᱟᱪᱪᱷᱟ, ᱜᱤᱯᱷᱴ ᱤᱧ ᱮᱢᱚᱜᱼᱟ᱾ ᱟᱪᱪᱷᱟ, ᱟᱹᱰᱤ ᱵᱮᱥ ᱦᱟᱸᱜ, ᱧᱮᱞ ᱦᱩᱭᱩᱜᱼᱟ᱾ ᱛᱮᱦᱮᱧ ᱜᱮᱢ ᱟᱯᱞᱳᱰ ᱟᱠᱟᱫᱟ ᱦᱟᱸᱜ, ᱧᱮᱞ ᱦᱩᱭᱩᱜᱼᱟ ᱯᱩᱥᱤᱭᱟᱜ ᱵᱚᱦᱚᱜ ᱠᱚ᱾ ᱪᱮᱫ ᱤᱧ ᱞᱟᱹᱭ ᱠᱮᱫᱟ, ᱛᱮᱦᱮᱧ ᱢᱤᱫᱴᱟᱝ ᱵᱷᱤᱰᱤᱭᱳᱧ ᱟᱯᱞᱳᱰ ᱟᱠᱟᱫᱟ, ᱜᱚᱢᱠᱮ ᱯᱩᱥᱤᱭᱟᱜ ᱵᱚᱦᱚᱜ ᱠᱚ ᱞᱮᱠᱷᱟ ᱠᱟᱛᱮᱫ ᱞᱟᱹᱭ ᱛᱟᱵᱚᱱ ᱯᱮ, ᱜᱤᱯᱷᱴ ᱤᱧ ᱮᱢᱚᱜᱼᱟ᱾ ᱟᱪᱪᱷᱟ, ᱞᱟᱭᱤᱵᱷ ᱠᱷᱚᱱᱟᱜ ᱩᱰᱩᱠ ᱥᱟᱶ ᱛᱮᱜᱮ ᱦᱟᱸᱜ ᱤᱧ ᱧᱮᱞ ᱮᱫᱟ ᱛᱤᱱ ᱜᱚᱴᱟᱝ ᱦᱟᱸᱜ ᱯᱩᱥᱤᱭᱟᱜ ᱵᱚᱦᱚᱜ ᱢᱮᱱᱟᱜᱼᱟ᱾ AI ᱛᱮᱢ ᱮᱰᱤᱴ ᱠᱟᱫᱟ ᱥᱮ ᱵᱟᱥᱛᱚᱵ ᱨᱮᱭᱟᱜ ᱜᱮ ᱯᱩᱥᱤᱭᱟᱜ ᱵᱚᱦᱚᱜ ᱟᱹᱰᱤ ᱜᱟᱱ ᱢᱮᱱᱟᱜᱼᱟ? ᱵᱟᱠᱷᱟᱱ ᱱᱤᱛᱚᱜ AI ᱛᱮ ᱡᱟᱦᱟᱸ ᱮᱰᱤᱴᱚᱜ ᱠᱟᱱᱟ ᱥᱮ ᱵᱷᱟᱹᱭ, ᱪᱮᱫ ᱤᱧ ᱞᱟᱹᱭᱟ, ᱟᱹᱰᱤ ᱥᱮᱭ ᱞᱮᱵᱮᱞ ᱨᱮᱱᱟᱜ ᱠᱚ ᱮᱰᱤᱴ ᱫᱟᱠᱚ᱾ AI ᱛᱮ ᱡᱟᱦᱟᱸ ᱮᱰᱤᱴᱚᱜ ᱠᱟᱱᱟᱧ ᱧᱮᱞᱮᱫ ᱛᱟᱦᱮᱸᱫ᱾ ᱦᱳᱭ, ᱦᱳᱭ, ᱟᱪᱪᱷᱟ᱾ AI ᱛᱮ ᱡᱟᱦᱟᱸ ᱠᱚ ᱮᱰᱤᱴ ᱫᱟ ᱥᱮ, ᱡᱟᱦᱟᱸ ᱵᱟᱝ ᱥᱚᱢᱵᱷᱚᱵ ᱠᱟᱱᱟ, ᱚᱱᱟ ᱠᱚ ᱥᱚᱢᱵᱷᱚᱵ ᱦᱚᱪᱚᱭᱮᱫᱟ᱾ AI ᱨᱮᱭᱟᱜ ᱢᱤᱫᱴᱟᱝ ᱚᱱᱠᱟ ᱮᱰᱤᱴ ᱨᱮᱭᱟᱜ ᱱᱩᱱᱟᱹᱜ ᱢᱤᱫᱴᱟᱝ ᱠᱮᱯᱟᱥᱤᱴᱤ ᱦᱮᱡ ᱟᱠᱟᱱᱟ᱾ ᱤᱧ ᱫᱚ AI ᱠᱚᱛᱮ ᱵᱟᱹᱧ ᱮᱰᱤᱴᱟ, ᱱᱚᱨᱢᱟᱞᱤ ᱮᱰᱤᱴᱤᱝ, ᱡᱟᱦᱟᱸ ᱮᱰᱤᱴ ᱠᱟᱱᱟ, ᱮᱰᱤᱴᱤᱝ ᱛᱮ ᱥᱚᱱᱟᱫᱟ᱾ ᱟᱪᱪᱷᱟ, ᱟᱪᱪᱷᱟ, ᱟᱪᱪᱷᱟ᱾ ᱫᱟᱫᱟ, ᱥᱩᱥᱢᱤᱛᱟ ᱫᱚ ᱟᱭᱟᱜ ᱪᱮᱦᱨᱟ ᱫᱚ ᱛᱤᱥᱮᱭ ᱩᱫᱩᱜᱟ? ᱟᱪᱪᱷᱟ, ᱱᱚᱣᱟ ᱦᱚᱸ ᱟᱹᱰᱤ ᱱᱟᱯᱟᱭ ᱠᱟᱛᱷᱟ ᱠᱟᱱ ᱜᱮᱭᱟ᱾ ᱟᱪᱪᱷᱟ, ᱥᱩᱥᱢᱤᱛᱟ, ᱢᱮᱱᱟᱢ ᱠᱷᱟᱱ ᱞᱟᱹᱭ ᱛᱟᱵᱚᱱ ᱢᱮ, ᱟᱢᱟᱜ ᱪᱮᱦᱨᱟ ᱫᱚ ᱛᱤᱥ ᱠᱚᱛᱮᱢ ᱨᱤᱵᱷᱤᱞ, ᱪᱮᱫ ᱠᱚ ᱞᱟᱹᱭᱟ ᱠᱚ, ᱨᱤᱵᱷᱤᱞ ᱥᱮ ᱪᱮᱫ ᱠᱚ ᱞᱟᱹᱭᱟ? ᱛᱤᱥᱮᱢ ᱩᱫᱩᱜ ᱟᱵᱚᱱᱟ? ᱟᱨ ᱠᱮᱴᱮᱡ ᱠᱚᱲᱟ ᱦᱚᱸᱭ ᱢᱮᱱᱫᱟ, ᱤᱧ ᱦᱚᱸᱧ ᱢᱮᱱᱫᱟ᱾ ᱟᱫᱚ ᱱᱤᱛᱚᱜ ᱞᱤᱧ ᱠᱩᱠᱞᱤᱭᱮᱫ ᱢᱮᱭᱟ ᱦᱟᱸᱜ, ᱟᱨ ᱛᱤᱥ ᱠᱚᱛᱮᱢ ᱩᱫᱩᱜ ᱟᱵᱚᱱᱟ? ᱥᱮᱢ ᱩᱫᱩᱜ? ᱦᱮᱸ, ᱵᱟᱹᱱᱩᱜᱼᱟ᱾ ᱢᱮᱱᱟᱜᱼᱟ ᱴᱩ ᱫᱟ ᱰᱤᱯᱤ ᱨᱮ᱾ ᱟᱪᱪᱷᱟ, ᱱᱤᱭᱟᱹ ᱜᱮ᱾ ᱱᱚᱜᱼᱚᱭ ᱛᱚ ᱰᱤᱯᱤ ᱨᱮ ᱡᱟᱦᱟᱸ ᱧᱮᱞᱚᱜ ᱠᱟᱱᱟ, ᱱᱤᱭᱟᱹ ᱜᱮ ᱵᱟᱝ? ᱟᱹᱰᱤ ᱵᱮᱥ᱾ AI ᱛᱮ ᱡᱟᱦᱟᱸ ᱮᱰᱤᱴᱚᱜ ᱠᱟᱱᱟ ᱥᱮ, ᱢᱟᱱᱮ ᱪᱮᱫ ᱤᱧ ᱞᱟᱹᱭᱟ, ᱥᱮᱭ ᱞᱮᱵᱮᱞ ᱨᱮᱱᱟᱜ ᱠᱚ ᱮᱰᱤᱴ ᱫᱟ᱾ ᱟᱢ ᱚᱠᱟ ᱞᱮᱠᱟ ᱟᱢᱟᱜ ᱢᱟᱭᱤᱱᱰ ᱨᱮᱢ ᱢᱚᱱᱮ ᱫᱟᱲᱮᱭᱟᱜ ᱠᱟᱱᱟ, ᱚᱱᱠᱟ ᱞᱮᱠᱟ ᱜᱮ ᱦᱟᱸᱜ ᱚᱱᱟ ᱫᱚᱢ ᱮᱰᱤᱴ ᱫᱟᱲᱮᱭᱟᱜᱼᱟ᱾ AI ᱨᱮᱭᱟᱜ ᱱᱩᱱᱟᱹᱜ ᱢᱤᱫᱴᱟᱝ ᱯᱟᱣᱟᱨ ᱢᱮᱱᱟᱜᱼᱟ᱾ AI ᱛᱮ ᱡᱟᱦᱟᱸᱭ ᱠᱚᱠᱚ ᱮᱰᱤᱴ ᱠᱟᱛᱮ ᱵᱷᱤᱰᱤᱭᱳ ᱠᱚ ᱟᱲᱟᱜ ᱫᱟ ᱥᱮ, ᱛᱚ ᱥᱚᱢᱚᱭ ᱦᱚᱸᱭ ᱦᱟᱛᱟᱣᱟᱭ᱾ ᱥᱚᱢᱚᱭ ᱦᱟᱛᱟᱣ ᱠᱟᱛᱮ ᱨᱮᱦᱚᱸ ᱢᱟᱱᱮ ᱟᱢ ᱪᱮᱫ ᱞᱮᱠᱟᱢ ᱢᱚᱱᱮᱭᱟᱢ, ᱢᱟᱱᱮ ᱟᱢ ᱡᱩᱫᱤ ᱪᱮᱫ ᱞᱮᱠᱟᱢ ᱢᱚᱱᱮ ᱠᱟᱫᱟ, ᱢᱟᱱᱮ ᱢᱚᱱᱮ ᱨᱮ ᱪᱮᱫ ᱞᱮᱠᱟᱢ ᱵᱷᱟᱹᱵᱤᱛ ᱠᱟᱫᱟ, ᱚᱱᱠᱟ ᱞᱮᱠᱟ ᱜᱮ ᱦᱟᱸᱜ ᱮᱢ ᱮᱰᱤᱴ ᱫᱟᱲᱮᱭᱟᱜᱼᱟ᱾ ᱤᱧ ᱫᱚ ᱱᱚᱨᱢᱟᱞᱤ ᱜᱤᱧ, ᱵᱟᱹᱧ ᱮᱰᱤᱴ ᱵᱟᱲᱟᱭ ᱜᱮᱭᱟ, ᱥᱩᱫᱷᱩ ᱛᱟᱭᱱᱚᱢ ᱞᱟᱦᱟᱧ ᱜᱮᱫᱟ ᱟᱨ ᱱᱟᱥᱮᱱᱟᱜ ᱟᱞᱚᱧ ᱮᱢᱟᱜᱼᱟ᱾ ᱵᱷᱤᱰᱤᱭᱳ ᱵᱮᱱᱟᱣ ᱢᱮ ᱥᱤᱥᱴᱟᱨ᱾ ᱦᱮᱸ, ᱦᱮᱸ, ᱵᱷᱤᱰᱤᱭᱳ ᱠᱚᱦᱚᱸ ᱵᱮᱱᱟᱣ ᱛᱟᱵᱚᱱ ᱢᱮ, ᱱᱚᱝᱠᱟ ᱜᱮ ᱢᱤᱫᱴᱟᱝ ᱵᱟᱨᱭᱟ, ᱢᱤᱫᱴᱟᱝ ᱵᱟᱨᱭᱟ ᱵᱷᱤᱰᱤᱭᱳ ᱰᱟᱞᱟᱣ ᱤᱫᱤ ᱛᱟᱵᱚᱱ ᱢᱮ᱾ ᱤᱧ ᱢᱟ ᱵᱷᱤᱰᱤᱭᱳ ᱵᱟᱝ ᱠᱚ ᱵᱮᱱᱟᱣ ᱦᱚᱪᱚᱣᱟᱧᱟ ᱴᱩᱫᱟ ᱫᱟᱫᱟ, ᱵᱟᱝ ᱜᱮᱭ ᱠᱩᱥᱤᱭᱟᱜᱼᱟᱭ᱾ ᱡᱮᱢᱚᱱ ᱦᱚᱸᱜᱼᱚᱭ ᱡᱟᱦᱟᱸ ᱥᱮᱫ ᱡᱩᱫᱤᱢ ᱪᱟᱞᱟᱜ ᱠᱟᱱ ᱠᱷᱟᱱ, ᱚᱱᱮ ᱡᱮᱢᱚᱱ ᱵᱷᱤᱰᱤᱭᱳ ᱠᱚᱢ ᱰᱟᱞᱟᱣ ᱮᱫᱟ, ᱚᱱᱠᱟ ᱜᱮ ᱰᱟᱞᱟᱣ ᱜᱤᱰᱤ ᱢᱮ᱾ ᱯᱷᱮᱥ ᱡᱩᱫᱤ ᱵᱟᱝ ᱠᱚ ᱩᱫᱩᱜ ᱦᱚᱪᱚᱣᱟᱢ ᱠᱷᱟᱱ, ᱡᱷᱚᱛᱚ ᱦᱚᱲ ᱫᱚ ᱵᱟᱝ ᱠᱚ ᱠᱩᱥᱤᱭᱟᱜ ᱜᱮᱭᱟ ᱥᱳᱥᱟᱞ ᱢᱤᱰᱤᱭᱟ ᱤᱭᱟᱹ ᱨᱮ ᱟᱯᱞᱳᱰ᱾ ᱟᱨ ᱚᱱᱮ ᱡᱟᱦᱟᱸ ᱥᱮᱫ ᱢᱟᱢ ᱪᱟᱞᱟᱜ ᱜᱮᱭᱟᱢ, ᱚᱱᱛᱮ ᱜᱮ ᱦᱟᱸᱜ 10 ᱥᱮᱠᱮᱱᱰ ᱠᱤ 15 ᱥᱮᱠᱮᱱᱰ ᱠᱤ 30 ᱥᱮᱠᱮᱱᱰ ᱨᱮᱭᱟᱜ ᱵᱷᱤᱰᱤᱭᱳ ᱠᱮᱯᱪᱟᱨ ᱛᱮ ᱚᱱᱟᱜᱮ, ᱚᱱᱮ ᱡᱮᱢᱚᱱᱮᱢ ᱟᱲᱟᱜ ᱮᱫᱟ, ᱚᱱᱠᱟ ᱜᱮ ᱟᱲᱟᱜ ᱤᱫᱤᱭᱟᱢ ᱛᱚ, ᱚᱸᱰᱮ ᱫᱚ ᱠᱳᱱᱳ ᱫᱤᱠᱠᱚᱛ ᱫᱚ ᱵᱟᱭ ᱦᱩᱭᱩᱜᱼᱟᱭ᱾ ᱚᱱᱞᱟᱭᱤᱱ ᱨᱮ ᱵᱟᱝ ᱠᱚ ᱦᱮᱡ ᱦᱚᱪᱚᱣᱟᱹᱧᱟ ᱤᱧ ᱫᱚ᱾ ᱟᱪᱪᱷᱟ, ᱦᱮᱸ, ᱚᱱᱟ ᱢᱟ ᱠᱟᱛᱷᱟ ᱠᱟᱱ ᱜᱮᱭᱟ, ᱡᱚᱛᱚ ᱦᱚᱲ ᱫᱚ ᱵᱟᱝ ᱠᱚ ᱤᱭᱟᱹ ᱜᱮᱭᱟ᱾ ᱮᱱᱛᱮ ᱨᱮᱦᱚᱸ ᱟᱢ ᱡᱮ ᱥᱟᱯᱳᱨᱴ ᱮᱢ ᱮᱢᱟ ᱞᱮᱭᱟ, ᱱᱚᱣᱟ ᱜᱮ ᱟᱹᱰᱤ ᱵᱮᱥᱤᱧ ᱵᱩᱡᱷᱟᱹᱣᱟ᱾ ᱪᱮᱫᱟᱜ ᱥᱮ ᱫᱤᱨᱜᱷᱚ ᱫᱤᱱ ᱱᱤᱛ ᱠᱷᱚᱱᱟᱜ ᱫᱚ ᱵᱟᱝ, ᱟᱞᱮ ᱡᱚᱠᱷᱚᱱ ᱦᱩᱰᱤᱧ ᱦᱩᱰᱤᱧ ᱪᱮᱱᱮᱞ ᱛᱟᱦᱮᱸ ᱠᱟᱱᱟ, ᱦᱩᱰᱤᱧ ᱦᱩᱰᱤᱧ, ᱢᱟᱱᱮ ᱠᱚᱢ ᱥᱟᱵᱥᱠᱨᱟᱭᱵᱟᱨ ᱠᱚ ᱛᱟᱦᱮᱸ ᱠᱟᱱᱟ, ᱩᱱ ᱠᱷᱚᱱᱟᱜ ᱜᱮ ᱢᱮᱱᱟᱜ ᱢᱮᱭᱟ, ᱱᱤᱛ ᱦᱚᱸ ᱢᱮᱱᱟᱢ ᱜᱮᱭᱟ, ᱵᱟᱢ ᱟᱹᱲᱤᱥ ᱠᱟᱱᱟ, ᱵᱟᱢ ᱠᱟᱹᱦᱤᱥ ᱠᱟᱱᱟ᱾ ᱟᱵᱚ ᱛᱟᱞᱟᱨᱮ ᱵᱮᱥ ᱥᱟᱹᱜᱟᱹᱭ ᱠᱚ ᱢᱮᱱᱟᱜᱼᱟ, ᱨᱚᱯᱚᱲ ᱠᱟᱱᱟ ᱵᱚ᱾ ᱟᱥᱟᱭᱟᱞᱮ ᱡᱟᱦᱟᱸ ᱨᱮᱜᱮᱢ ᱛᱟᱦᱮᱱᱟ, ᱦᱟᱯᱮᱱ ᱫᱤᱱ ᱨᱮ ᱩᱭᱦᱟᱹᱨ ᱫᱚ ᱩᱭᱦᱟᱹᱨ ᱟᱞᱮ ᱢᱮ᱾ ᱟᱨ ᱢᱳᱵᱟᱭᱤᱞ ᱢᱟ ᱱᱤᱛᱚᱜ ᱡᱷᱚᱛᱚ ᱦᱚᱲᱟᱜ ᱛᱤ ᱨᱮᱜᱮ ᱛᱟᱦᱮᱱ ᱜᱮᱭᱟ᱾ ᱟᱨ ᱩᱱ ᱡᱟᱶᱟᱭ ᱚᱲᱟᱜ ᱨᱮᱢ ᱛᱟᱦᱮᱱ ᱠᱤ, ᱟᱹᱰᱤ ᱫᱤᱱ ᱨᱮᱱᱟᱜ ᱠᱟᱛᱷᱟᱧ ᱞᱟᱹᱭᱫᱟ, ᱩᱱ ᱦᱚᱸ ᱱᱚᱝᱠᱟ ᱜᱮ ᱥᱟᱯᱳᱨᱴ ᱮᱢᱟᱞᱮᱢ ᱟᱨ ᱩᱭᱦᱟᱹᱨ ᱫᱚᱦᱚ ᱠᱟᱢ ᱜᱮᱭᱟᱞᱮ᱾ ᱟᱨ ᱤᱧ ᱢᱟᱧ ᱛᱟᱦᱮᱱ ᱜᱮᱭᱟ ᱯᱩᱨᱟᱹ, ᱡᱟᱦᱟᱸ ᱞᱮᱠᱟᱱᱟᱜ ᱫᱤᱠᱠᱚᱛ ᱛᱚ ᱦᱩᱭᱩᱜ ᱵᱟᱝ ᱦᱩᱭᱩᱜ, ᱢᱚᱴᱟᱢᱩᱴᱤ ᱪᱟᱦᱮ ᱤᱱᱠᱟᱢ ᱦᱩᱭᱩᱜ ᱵᱟᱝ ᱦᱩᱭᱩᱜ, ᱟᱨ ᱪᱮᱫ ᱤᱧ ᱢᱮᱱᱟ, ᱤᱱᱠᱟᱢ ᱦᱩᱭᱩᱜ ᱵᱟᱝ ᱦᱩᱭᱩᱜ, ᱚᱱᱟ ᱫᱚ ᱟᱹᱰᱤ ᱥᱟᱺᱜᱤᱧ ᱨᱮᱱᱟᱜ ᱵᱮᱯᱟᱨ ᱠᱟᱱᱟ᱾ ᱤᱧ ᱫᱚ ᱚᱱᱞᱟᱭᱤᱱ ᱨᱮ, ᱤᱭᱩᱴᱩᱵᱽ ᱨᱮᱫᱚ ᱯᱮ ᱧᱟᱢᱤᱧ ᱜᱮᱭᱟ ᱦᱟᱸᱜ᱾ ᱟᱪᱪᱷᱟ, ᱥᱤᱨᱟᱢ ᱦᱮᱢᱵᱨᱚᱢ, ᱟᱹᱵᱤᱱ ᱫᱚ ᱪᱮᱫ ᱛᱮᱵᱤᱱ ᱮᱯᱥ ᱛᱮ ᱮᱰᱤᱴᱟ? ᱟᱨ ᱤᱧ ᱫᱚ ᱦᱟᱸᱜ ᱢᱟᱲᱟᱝ ᱫᱚ ᱠᱟᱭᱤᱱ ᱢᱟᱥᱴᱟᱨ ᱛᱮᱜᱮᱧ ᱮᱰᱤᱴᱮᱫ ᱛᱟᱦᱮᱸᱫ᱾ ᱟᱨ ᱱᱤᱛᱚᱜ ᱢᱟ ᱮᱰᱤᱴ ᱨᱮᱭᱟᱜ ᱚᱱᱟ ᱦᱚᱸ ᱯᱨᱤᱢᱤᱭᱟᱢᱮ ᱠᱚᱠᱚᱭ ᱠᱟᱱ ᱠᱷᱟᱹᱛᱤᱨ, ᱟᱫᱚ ᱚᱱᱟ ᱞᱚᱝ ᱵᱷᱤᱰᱤᱭᱳ ᱚᱱᱟ ᱦᱚᱛᱮᱡ ᱛᱮ ᱵᱟᱹᱧ ᱟᱹᱜᱩᱭᱮᱫᱟ᱾ ᱢᱟᱲᱟᱝ ᱢᱟ VN ᱛᱮᱦᱚᱸᱧ ᱮᱰᱤᱴᱮᱫ ᱛᱟᱦᱮᱸᱫ, ᱛᱟᱨᱯᱚᱨ ᱠᱟᱭᱤᱱ ᱢᱟᱥᱴᱟᱨ ᱛᱤᱧ ᱮᱰᱤᱴᱮᱫ ᱛᱟᱦᱮᱸᱫ᱾ ᱟᱫᱚ ᱡᱮᱫᱤᱱ ᱠᱷᱚᱱᱟᱜ ᱯᱨᱤᱢᱤᱭᱟᱢᱮ ᱠᱷᱚᱭ ᱟᱠᱟᱫᱤᱧᱟ, ᱩᱱ ᱫᱤᱱ ᱠᱷᱚᱱᱟᱜ ᱜᱮ ᱦᱟᱸᱜ ᱵᱞᱚᱜ ᱵᱷᱤᱰᱤᱭᱳ ᱠᱚᱦᱚᱸ ᱟᱯᱞᱳᱰ ᱤᱧ ᱵᱚᱱᱫ ᱟᱠᱟᱫᱟ, ᱢᱟᱱᱮ ᱵᱟᱹᱧ ᱟᱯᱞᱳᱰ ᱫᱟᱲᱮᱭᱟᱜ ᱠᱟᱱᱟ᱾ ᱟᱫᱚ ᱱᱤᱛᱚᱜ ᱢᱟ ᱪᱮᱱᱮᱞ ᱨᱮ ᱮᱠ ᱤᱱᱠᱟᱢ ᱢᱟ ᱵᱟᱹᱱᱩᱜᱼᱟ ᱱᱚᱣᱟ ᱨᱮᱜᱮ᱾ ᱟᱨ ᱡᱩᱫᱤ ᱱᱤᱛᱚᱜ 200, 300, 500 ᱠᱟᱛᱮ ᱨᱤᱪᱟᱨᱡᱽ ᱩᱱᱠᱩ ᱠᱟᱭᱤᱱ ᱢᱟᱥᱴᱟᱨ ᱠᱤ VN recharge ᱦᱩᱭᱩᱜᱼᱟ, ᱟᱨ ᱱᱚᱛᱮ ᱯᱷᱳᱱ ᱨᱤᱪᱟᱨᱡᱽ ᱢᱮᱱᱟᱜᱼᱟ, ᱟᱨᱚ ᱯᱟᱨᱥᱚᱱᱟᱞ ᱠᱷᱚᱨᱪᱟ ᱢᱮᱱᱟᱜᱼᱟ, ᱟᱨᱦᱚᱸ ᱚᱲᱟᱜ ᱠᱷᱚᱨᱪᱟ ᱢᱮᱱᱟᱜᱼᱟ, ᱢᱟᱱᱮ ᱟᱹᱰᱤ ᱪᱟᱯ ᱨᱤᱧ ᱧᱩᱨᱩᱜ ᱠᱟᱱᱟ᱾ ᱚᱱᱟ ᱦᱚᱛᱮᱡ ᱛᱮ ᱠᱟᱹᱴᱤᱡ ᱤᱧ ᱥᱚᱢᱚᱥᱥᱟ ᱟᱠᱟᱱᱟ᱾ ᱮᱭ 2 ᱢᱟᱥ ᱞᱮᱠᱟ ᱫᱚ ᱦᱟᱸᱜ ᱞᱚᱝ ᱵᱷᱤᱰᱤᱭᱳ ᱫᱚ ᱵᱟᱹᱧ ᱟᱹᱜᱩ ᱫᱟᱲᱮ ᱠᱟᱣᱫᱟ, ᱥᱩᱫᱷᱩ ᱥᱚᱨᱴ ᱜᱤᱧ ᱰᱟᱞᱟᱣ ᱠᱟᱫᱟ ᱦᱟᱸᱜ᱾ ᱵᱟᱝᱠᱷᱟᱱ ᱫᱚ ᱢᱟᱲᱟᱝ ᱫᱚ VN app ᱛᱤᱧ ᱮᱰᱤᱴᱮᱫ ᱛᱟᱦᱮᱸᱫ ᱟᱨ ᱠᱟᱭᱤᱱ ᱢᱟᱥᱴᱟᱨ ᱛᱮ᱾ ᱟᱫᱚ ᱱᱤᱛᱚᱜ ᱯᱷᱨᱤ ᱮᱯ ᱢᱟ ᱵᱟᱹᱧ ᱧᱟᱢ ᱮᱫᱟ, ᱟᱫᱚ ᱪᱮᱫ ᱛᱮ ᱦᱟᱸᱜ ᱚᱱᱟᱜᱤᱧ ᱵᱷᱟᱹᱵᱤᱛ ᱫᱟ, ᱫᱤᱱᱟᱹᱢ ᱚᱱᱟᱜᱮ ᱵᱚᱦᱚᱜ ᱨᱮ ᱜᱩᱨᱞᱟᱹᱣᱟᱹᱧ ᱠᱟᱱᱟ᱾ ᱟᱹᱰᱤ ᱫᱤᱱ ᱦᱚᱸ ᱞᱚᱝ ᱵᱷᱤᱰᱤᱭᱳ ᱠᱚ ᱵᱟᱹᱧ ᱵᱮᱱᱟᱣ ᱫᱟ, ᱟᱨ ᱚᱱᱟ ᱦᱚᱛᱮᱡ ᱛᱮᱜᱮ ᱵᱟᱹᱧ ᱵᱮᱱᱟᱣ ᱫᱟ, ᱵᱟᱝᱠᱷᱟᱱ ᱫᱚ ᱞᱚᱝ ᱵᱷᱤᱰᱤᱭᱳ ᱠᱚᱫᱚ ᱵᱮᱱᱟᱣ ᱤᱧ ᱫᱚ ᱫᱚᱢᱮᱧ ᱠᱩᱥᱤᱭᱟᱜᱼᱟ᱾ ᱦᱚᱲ ᱠᱚ ᱧᱮᱞ ᱵᱟᱠᱚ ᱧᱮᱞ, ᱢᱤᱫᱴᱟᱝ ᱮᱱᱴᱟᱨᱴᱮᱱᱢᱮᱱᱴ ᱤᱧ ᱵᱩᱡᱷᱟᱹᱣᱟ᱾ ᱦᱮᱸ, ᱢᱟᱲᱟᱝ ᱠᱷᱚᱱᱟᱜ ᱜᱮ ᱫᱚᱢᱮ ᱠᱳᱣᱟᱞᱤᱴᱤ ᱵᱟᱝ ᱵᱷᱟᱜᱮ ᱛᱤᱧ ᱨᱮᱦᱚᱸ᱾ ᱦᱳᱭ ᱥᱳᱱᱟ ᱫᱟ, ᱚᱱᱟ ᱫᱚ ᱴᱷᱤᱠ ᱜᱮᱭᱟ ᱥᱳᱱᱟ ᱫᱟ, ᱦᱟᱱᱟ ᱱᱚᱣᱟ ᱵᱷᱤᱰᱤᱭᱳ ᱟᱯᱞᱳᱰ ᱠᱚ᱾ ᱟᱪᱪᱷᱟ, ᱦᱟᱱᱟ ᱱᱤᱭᱟᱹ᱾ ᱦᱳᱭ ᱥᱳᱱᱟ ᱫᱟ, ᱚᱱᱟ ᱫᱚ ᱴᱷᱤᱠ ᱜᱮᱭᱟ ᱥᱳᱱᱟ ᱫᱟ, ᱦᱟᱱᱟ ᱱᱚᱣᱟ ᱵᱷᱤᱰᱤᱭᱳ ᱟᱯᱞᱳᱰ ᱠᱚ᱾ ᱦᱳᱭ ᱥᱳᱱᱟ ᱫᱟ, ᱚᱱᱟ ᱫᱚ ᱴᱷᱤᱠ ᱜᱮᱭᱟ᱾ ᱛᱚ, ᱦᱟᱱᱟ ᱱᱚᱣᱟ ᱵᱷᱤᱰᱤᱭᱳ ᱟᱯᱞᱳᱰ ᱠᱚ᱾ ᱦᱮᱸ, ᱚᱱᱟ ᱠᱚᱫᱚ ᱟᱯᱞᱳᱰ ᱢᱮ, ᱦᱟᱱᱟ ᱱᱟᱣᱟ ᱚᱱᱠᱟᱱᱟᱜ ᱫᱚ ᱟᱯᱞᱳᱰ ᱢᱮ᱾ ᱟᱢ ᱯᱷᱮᱥ ᱡᱚᱠᱷᱚᱱ ᱵᱟᱢ ᱫᱮᱠᱷᱟᱣ ᱞᱟᱹᱜᱤᱫᱚᱜᱼᱟ, ᱟᱨ ᱡᱮᱦᱮᱛᱩ ᱚᱲᱟᱜ ᱠᱷᱚᱱᱟᱜ ᱢᱟᱱᱟ ᱢᱮᱱᱟᱜᱼᱟ, ᱛᱟᱦᱚᱞᱮ ᱟᱞᱚᱢ ᱫᱮᱠᱷᱟᱣᱟ, ᱟᱨ ᱠᱳᱭ ᱵᱟᱛ ᱵᱟᱝ ᱠᱟᱱᱟ᱾ ᱟᱢ ᱡᱟᱦᱟᱸ ᱥᱮᱫ ᱢᱟᱢ ᱪᱟᱞᱟᱜ ᱠᱟᱱ ᱜᱮᱭᱟ, ᱦᱤᱡᱩᱜ ᱠᱟᱱᱟ, ᱥᱮᱱᱚᱜ ᱠᱟᱱᱟ, ᱠᱤ ᱠᱚᱞᱮᱡᱽ ᱠᱤ ᱡᱟᱦᱟᱸ ᱥᱮᱫ ᱜᱮᱢ ᱪᱟᱞᱟᱜ ᱠᱟᱱ ᱜᱮᱭᱟ, ᱟᱢ ᱦᱟᱱᱛᱮ ᱱᱟᱛᱮ ᱢᱟᱢ ᱪᱟᱞᱟᱜ ᱜᱮᱭᱟ, ᱠᱤ ᱚᱲᱟᱜ ᱵᱟᱦᱨᱮ ᱠᱷᱚᱱᱟᱜ ᱮᱢ ᱩᱰᱩᱠ ᱮᱱᱟ, ᱠᱤᱪᱷᱩ ᱵᱷᱟᱜᱮ ᱞᱳᱠᱮᱥᱚᱱ ᱮᱢ ᱧᱮᱞ ᱠᱮᱫᱟ, ᱚᱸᱰᱮᱱᱟᱜ ᱠᱟᱹᱴᱤᱡ ᱮᱢ ᱠᱮᱯᱪᱟᱨ ᱠᱮᱫᱟ, ᱚᱸᱰᱮ ᱠᱷᱚᱱᱟᱜ ᱦᱟᱸᱜ ᱮᱢ ᱤᱭᱟᱹ ᱠᱮᱫᱟ, ᱟᱯᱞᱳᱰ ᱠᱮᱫᱟ᱾ ᱚᱡᱚᱱᱛᱟ ᱢᱩᱨᱢᱩᱭ ᱥᱮᱴᱮᱨᱮᱱ ᱛᱟᱵᱚᱱᱟ᱾ ᱟᱹᱰᱤ ᱟᱹᱰᱤ ᱥᱟᱨᱦᱟᱣ ᱟᱨ ᱥᱟᱶᱛᱮ ᱡᱚᱦᱟᱨᱤᱧ ᱪᱟᱞᱟᱭ ᱛᱟᱵᱚᱱᱟ᱾ ᱦᱟᱭ ᱥᱳᱱᱟᱢᱟᱞᱟ, ᱦᱮᱸ ᱦᱮᱞᱳ, ᱪᱮᱫ ᱞᱮᱠᱟ ᱢᱮᱱᱟᱜ ᱢᱮᱭᱟ? ᱟᱨ ᱥᱩᱥᱢᱤᱛᱟ ᱢᱩᱨᱢᱩ, ᱳ ᱦᱟᱭ, ᱡᱟᱶᱟᱭ ᱚᱲᱟᱜ ᱛᱤᱢᱤᱱ ᱥᱟᱺᱜᱤᱧ ᱨᱮ ᱪᱚ, ᱟᱹᱰᱤ ᱫᱟᱭᱟ ᱜᱮ᱾ ᱚᱱᱟ ᱢᱟ ᱠᱟᱛᱷᱟ ᱠᱟᱱ ᱜᱮᱭᱟ ᱦᱟᱸᱜ, ᱠᱩᱲᱤ ᱜᱤᱫᱽᱨᱟᱹᱣᱟᱜ ᱫᱚ ᱚᱱᱟᱜᱮ ᱢᱤᱫᱴᱟᱝ ᱟᱹᱰᱤ ᱢᱟᱨᱟᱝ ᱴᱮᱱᱥᱮᱱ᱾ ᱱᱤᱛᱚᱜ ᱟᱜ ᱵᱚᱱ ᱧᱮᱞ ᱮᱫᱟ ᱛᱚ ᱥᱳᱥᱟᱞ ᱢᱤᱰᱤᱭᱟ ᱨᱮ ᱪᱮᱫ ᱞᱮᱠᱟ ᱵᱷᱟᱭᱨᱟᱞᱚᱜ ᱠᱟᱱᱟ ᱠᱤᱪᱷᱩ ᱠᱤᱪᱷᱩ ᱵᱷᱤᱰᱤᱭᱳ ᱠᱚ᱾ ᱡᱚᱦᱟᱨ ᱜᱮ ᱚᱡᱚᱱᱛᱟ ᱫᱤ᱾ ᱟᱪᱪᱷᱟ, ᱨᱤᱯᱞᱟᱭ ᱮᱢᱟᱭ ᱛᱟᱵᱚᱱ ᱢᱟ ᱚᱡᱚᱱᱛᱟ ᱢᱩᱨᱢᱩ ᱚᱯᱷᱤᱥᱤᱭᱟᱞ, ᱥᱩᱥᱢᱤᱛᱟ ᱯᱟᱦᱴᱟ ᱠᱷᱚᱱᱟᱜ ᱡᱚᱦᱟᱨᱮ ᱪᱟᱞᱟᱢ ᱠᱟᱱᱟ᱾ ᱟᱨ ᱱᱤᱛᱚᱜ ᱡᱮ ᱧᱮᱞᱚᱜ ᱠᱟᱱᱟ, ᱧᱮᱞ ᱛᱮᱜᱮ ᱤᱧ ᱢᱟ ᱵᱚᱦᱚᱜ ᱴᱷᱤᱠ ᱵᱟᱹᱧ ᱵᱩᱡᱷᱟᱹᱣ ᱮᱫᱟ, ᱢᱟᱱᱮ ᱱᱤᱝᱠᱟᱹ ᱦᱚᱸ ᱦᱩᱭ ᱫᱟᱲᱮᱭᱟᱜᱼᱟ᱾ ᱠᱤᱪᱷᱩ ᱠᱤᱪᱷᱩ ᱵᱷᱤᱰᱤᱭᱳ ᱠᱚ ᱵᱷᱟᱭᱨᱟᱞ ᱟᱠᱟᱫᱟ ᱠᱚ, ᱟᱲᱟᱜ ᱟᱠᱟᱫᱟ ᱠᱚ, ᱢᱟᱱᱮ ᱦᱚᱲ ᱱᱤᱱᱟᱹᱜ ᱴᱟ ᱠᱚ ᱪᱤᱠᱟᱹ ᱠᱟᱱᱟ ᱠᱚ, ᱪᱮᱫ ᱮᱢ ᱢᱮᱱᱟ? ᱟᱨᱚ ᱠᱩᱲᱤ ᱜᱤᱫᱽᱨᱟᱹ ᱢᱟᱱᱮ ᱪᱮᱫ ᱞᱮᱠᱟ ᱦᱩᱭ ᱫᱟᱲᱮᱭᱟᱜᱼᱟ? ᱟᱹᱰᱤ ᱵᱟᱹᱲᱤᱡ ᱥᱮ, ᱱᱚᱣᱟ ᱠᱚᱫᱚ ᱵᱟᱭ ᱴᱷᱤᱠ ᱠᱟᱱᱟ᱾ ᱮᱱᱛᱮ ᱨᱮᱦᱚᱸ ᱪᱮᱫ ᱤᱭᱟᱹ ᱛᱮᱠᱚ ᱠᱚᱨᱟᱣ ᱮᱫᱟ? ᱠᱤᱪᱷᱩ ᱢᱮᱱᱴᱟᱞᱤᱴᱤ ᱠᱷᱟᱨᱟᱯ ᱛᱟᱦᱮᱸ ᱞᱮᱱᱠᱷᱟᱱ ᱱᱚᱝᱠᱟ ᱠᱚ ᱠᱚᱨᱟᱣ ᱟᱠᱚ᱾ ᱦᱟᱭ ᱥᱩᱥᱢᱤᱛᱟ ᱥᱤᱥᱴᱟᱨ, ᱟᱪᱪᱷᱟ ᱨᱤᱯᱞᱟᱭ ᱮᱢᱟᱭ ᱢᱮ᱾ ᱚᱱᱮ ᱚᱱᱠᱟ ᱟᱹᱰᱤ ᱚᱱᱠᱟᱱᱟᱜ ᱵᱷᱤᱰᱤᱭᱳ ᱠᱚ ᱟᱯᱞᱳᱰ ᱢᱮ ᱥᱩᱥᱢᱤᱛᱟ, ᱡᱟᱦᱟᱸ ᱞᱳᱠᱮᱥᱚᱱ ᱠᱟᱹᱴᱤᱡ ᱱᱟᱥᱮᱱᱟᱜ ᱟᱢ ᱛᱚ ᱚᱲᱟᱜ ᱵᱟᱭᱨᱮ ᱠᱚᱨᱮ ᱢᱟᱢ ᱛᱟᱦᱮᱱ ᱜᱮᱭᱟ, ᱵᱮᱥᱤ ᱫᱚ ᱵᱟᱝ, 30 ᱥᱮᱠᱮᱱᱰ, 15 ᱥᱮᱠᱮᱱᱰ, 10 ᱥᱮᱠᱮᱱᱰ ᱱᱚᱝᱠᱟᱱᱟᱜ ᱵᱷᱟᱜᱮ ᱴᱨᱮᱱᱰᱤᱝ ᱨᱮᱱᱟᱜ ᱥᱮᱨᱮᱧ ᱠᱚ ᱞᱟᱜᱟᱣ ᱛᱮ ᱟᱯᱞᱳᱰ ᱛᱟᱵᱚᱱ ᱢᱮ᱾ ᱟᱨ ᱚᱱᱮ ᱛᱚ ᱵᱷᱤᱭᱩᱡᱽ ᱠᱚᱦᱚᱸ ᱴᱷᱤᱠ ᱴᱷᱟᱠ ᱪᱟᱞᱟᱜ ᱠᱟᱱᱟ᱾ ᱚᱱᱟ ᱫᱚ ᱟᱹᱰᱤ ᱥᱚᱨᱴ ᱴᱟᱭᱤᱢ, ᱠᱳᱱᱳ ᱤᱭᱟᱹ ᱜᱮ ᱵᱟᱹᱱᱩᱜᱼᱟ, ᱢᱟᱱᱮ ᱚᱱᱟ ᱵᱟᱵᱚᱫ ᱛᱮ ᱟᱹᱰᱤ ᱜᱷᱟᱹᱲᱤᱡ ᱥᱚᱢᱚᱭ ᱮᱢ ᱦᱩᱭᱩᱜ ᱛᱟᱢᱟ, ᱱᱚᱝᱠᱟ ᱫᱚ ᱵᱟᱝ, ᱟᱹᱰᱤ ᱥᱚᱨᱴ ᱵᱷᱤᱛᱤᱨ ᱨᱮᱜᱮ ᱦᱩᱭᱩᱜᱼᱟ᱾ ᱡᱮᱢᱚᱱ ᱵᱞᱚᱜ ᱵᱷᱤᱰᱤᱭᱳ ᱵᱮᱱᱟᱣ ᱨᱮᱫᱚ ᱢᱤᱫᱴᱟᱝ ᱥᱟᱨᱟᱫᱤᱱ ᱨᱮᱭᱟᱜ ᱢᱤᱫᱴᱟᱝ ᱡᱤᱱᱤᱥ ᱫᱮᱠᱷᱟᱣ ᱦᱩᱭᱩᱜ ᱛᱟᱢᱟ, ᱥᱟᱨᱟᱫᱤᱱ ᱨᱮᱭᱟᱜ, ᱥᱮᱛᱟᱜ ᱯᱟᱹᱞᱤ ᱠᱷᱚᱱᱟᱜ, ᱛᱤᱠᱤᱱ ᱯᱟᱹᱞᱤ ᱠᱷᱚᱱᱟᱜ, ᱟᱹᱭᱩᱵ ᱜᱷᱟᱹᱲᱤ ᱠᱷᱚᱱᱟᱜ, ᱢᱟᱱᱮ ᱢᱤᱫᱴᱟᱝ ᱢᱩᱪᱟᱹᱫ ᱦᱩᱭᱩᱜ ᱛᱟᱢᱟ ᱥᱟᱨᱟᱫᱤᱱ ᱨᱮᱭᱟᱜ᱾ ᱚᱱᱟ ᱯᱷᱤᱨ ᱮᱰᱤᱴ ᱦᱩᱭᱩᱜ ᱛᱟᱢᱟ, ᱮᱵᱟᱨ ᱛᱷᱟᱢᱵᱽᱱᱮᱞ ᱵᱮᱱᱟᱣ ᱦᱩᱭᱩᱜ ᱛᱟᱢᱟ, ᱮᱵᱟᱨ ᱴᱮᱜᱽ ᱴᱟᱭᱴᱮᱞ ᱪᱮᱫ ᱮᱢ ᱮᱢᱟᱜᱼᱟ, ᱱᱚᱝᱠᱟ ᱢᱤᱫᱴᱟᱝ ᱟᱹᱰᱤ ᱡᱷᱟᱢᱮᱞᱟ ᱜᱮᱭᱟ᱾ ᱠᱮᱴᱮᱡ ᱠᱚᱲᱟ 2, ᱫᱟᱫᱟ ᱚᱡᱚᱱᱛᱟ ᱢᱩᱨᱢᱩ ᱫᱚ ᱤᱭᱩᱴᱩᱵᱽ ᱠᱷᱚᱱ ᱤᱭᱩᱴᱩᱵᱟᱨ ᱠᱟᱱ ᱜᱮᱭᱟ᱾ ᱦᱮᱸ, ᱩᱱᱤ ᱦᱚᱸ ᱤᱭᱩᱴᱩᱵᱟᱨ ᱠᱟᱱ ᱜᱮᱭᱟ᱾ ᱟᱨ ᱱᱚᱜᱼᱚᱭ ᱡᱟᱦᱟᱸ ᱧᱮᱞᱚᱜ ᱠᱟᱱ ᱛᱟᱭᱟ ᱥᱮ ᱚᱡᱚᱱᱛᱟ ᱢᱩᱨᱢᱩ ᱚᱯᱷᱤᱥᱤᱭᱟᱞ, ᱱᱤᱛᱚᱜ ᱧᱮᱞ ᱢᱮ ᱦᱟᱸᱜ, ᱵᱷᱤᱰᱤᱭᱳ ᱠᱚ ᱟᱹᱰᱤ ᱱᱟᱯᱟᱭ ᱱᱟᱯᱟᱭ ᱟᱯᱞᱳᱰ ᱟᱠᱟᱫᱟᱭ᱾ ᱟᱨ ᱩᱱᱤ ᱦᱚᱸ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱮᱢ ᱛᱟᱵᱚᱱ ᱢᱮ᱾ ᱟᱹᱰᱤ ᱵᱮᱥ ᱜᱟᱛᱮ ᱠᱟᱱ ᱛᱟᱵᱚᱱᱟᱭ, ᱟᱵᱚ ᱠᱚ ᱥᱟᱶ ᱛᱮᱜᱮ ᱟᱹᱰᱤ ᱫᱤᱱ ᱠᱷᱚᱱᱟᱜ ᱜᱮ ᱦᱟᱸᱜ ᱱᱚᱝᱠᱟ ᱜᱮ ᱡᱚᱲᱟᱣ ᱢᱮᱱᱟᱭ ᱛᱟᱵᱚᱱᱟ᱾ ᱟᱹᱰᱤ ᱠᱚᱢ ᱜᱮ ᱦᱮᱡ ᱵᱟᱲᱟ ᱟᱠᱟᱱ ᱛᱟᱵᱚᱱᱟᱭ, ᱦᱚᱭᱛᱳ ᱟᱹᱰᱤ ᱜᱟᱱ ᱦᱚᱲ ᱜᱮ ᱵᱟᱝ ᱠᱚ ᱴᱷᱤᱠᱟᱹᱭᱮᱭᱟ᱾ ᱟᱨ ᱵᱷᱤᱰᱤᱭᱳ ᱠᱚ ᱟᱹᱰᱤ ᱱᱟᱯᱟᱭ ᱱᱟᱯᱟᱭ ᱢᱚᱡᱽ ᱢᱚᱡᱽ ᱵᱷᱤᱰᱤᱭᱳ ᱠᱚᱭ ᱟᱹᱜᱩᱭ ᱛᱟᱵᱚᱱᱟᱭ᱾ ᱟᱨ ᱱᱚᱣᱟ ᱛᱮᱜᱮ ᱦᱟᱸᱜ ᱤᱭᱩᱴᱩᱵᱽ ᱪᱮᱱᱮᱞ ᱢᱮᱱᱟᱜ ᱛᱟᱭᱟ, ᱚᱡᱚᱱᱛᱟ ᱢᱩᱨᱢᱩ ᱚᱯᱷᱤᱥᱤᱭᱟᱞ ᱛᱮᱜᱮ ᱦᱟᱸᱜ ᱪᱮᱱᱮᱞ ᱢᱮᱱᱟᱜ ᱛᱟᱭᱟ᱾ ᱟᱨ ᱟᱹᱰᱤ ᱱᱟᱯᱟᱭ ᱱᱟᱯᱟᱭ ᱵᱷᱤᱰᱤᱭᱳ ᱜᱮ ᱰᱟᱞᱟᱣ ᱛᱟᱵᱚᱱᱟᱭ, ᱟᱹᱰᱤ ᱵᱮᱥ ᱵᱮᱥ ᱵᱷᱤᱰᱤᱭᱳ ᱠᱚᱜᱮ᱾ ᱦᱮᱸ, ᱠᱮᱴᱮᱡ ᱠᱚᱲᱟ 2, ᱱᱩᱭ ᱦᱚᱸ ᱤᱭᱩᱴᱩᱵᱟᱨ ᱜᱮ ᱠᱟᱱᱟᱭ᱾ ᱟᱨ ᱛᱤᱱᱟᱹᱜ ᱜᱟᱱ ᱤᱭᱩᱴᱩᱵᱟᱨ ᱠᱚᱫᱚ ᱦᱟᱸᱜ ᱥᱟᱯᱳᱨᱴ ᱱᱤᱦᱟᱹᱛᱤ ᱜᱮ ᱫᱚᱨᱠᱟᱨ ᱢᱮᱱᱟᱜ ᱛᱟᱵᱚᱱᱟ ᱥᱮ᱾ ᱥᱟᱯᱳᱨᱴ ᱟᱭᱟᱹᱧ᱾ ᱦᱮᱸ, ᱱᱤᱛ ᱜᱮ ᱧᱮᱞ ᱛᱟᱭ ᱢᱮ, ᱱᱚᱣᱟ ᱦᱚᱸᱜᱼᱚᱭ ᱡᱟᱦᱟᱸ ᱧᱮᱞᱚᱜ ᱠᱟᱱᱟ ᱚᱡᱚᱱᱛᱟ ᱢᱩᱨᱢᱩ ᱚᱯᱷᱤᱥᱤᱭᱟᱞ, ᱟᱨ ᱠᱚᱢᱮᱱᱴ ᱦᱚᱸ ᱠᱚᱢᱮᱱᱟᱭ ᱢᱮ, ᱟᱢᱟᱜ ᱨᱮᱦᱚᱸ ᱛᱟᱦᱚᱞᱮ ᱠᱚᱢᱮᱱᱴ, ᱥᱟᱵᱥᱠᱨᱟᱭᱵᱟᱨ ᱤᱧᱟᱹᱜ ᱟᱥᱟ ᱦᱟᱸᱜ ᱢᱮᱱᱟᱜᱼᱟ, ᱟᱢ ᱦᱚᱸᱭ ᱥᱟᱯᱳᱨᱴ ᱮ ᱮᱢᱟᱢᱟᱭ᱾ ᱟᱨ ᱠᱚᱢᱮᱱᱟᱭ ᱢᱮ ᱦᱟᱸᱜ᱾ ᱥᱟᱯᱳᱨᱴ ᱟᱭᱟᱹᱧ᱾ ᱦᱮᱸ, ᱥᱟᱯᱳᱨᱴ ᱱᱤᱦᱟᱹᱛᱤ ᱫᱚᱨᱠᱟᱨ ᱠᱟᱱᱟ, ᱵᱟᱠᱷᱟᱱ ᱫᱚ ᱟᱵᱚ ᱫᱚ ᱵᱟᱵᱚ ᱞᱟᱦᱟ ᱫᱟᱲᱮᱭᱟᱜᱼᱟ᱾ ᱥᱩᱥᱢᱤᱛᱟ ᱢᱩᱨᱢᱩ, ᱟᱨ ᱟᱞᱚᱢ ᱞᱟᱹᱭᱟ ᱥᱚᱱᱟᱫᱟ, ᱟᱹᱰᱤ ᱯᱷᱟᱱᱤ ᱜᱮ ᱤᱭᱩᱴᱩᱵᱽ ᱫᱚ᱾ ᱚᱱᱟ ᱦᱚᱛᱮᱡ ᱛᱮ ᱤᱧ ᱵᱟᱹᱜᱤ ᱵᱟᱝ ᱥᱟᱱᱟᱧ ᱠᱟᱱᱟ᱾ ᱢᱟᱱᱮ ᱥᱮᱛᱟᱜ ᱯᱟᱹᱞᱤ ᱠᱷᱚᱱᱟᱜ ᱢᱟᱲᱟᱝ ᱡᱚᱠᱷᱚᱱ ᱵᱷᱤᱰᱤᱭᱳ, ᱮᱠᱫᱚᱢ ᱦᱟᱱᱟ ᱢᱤᱫ ᱵᱚᱪᱷᱚᱨ ᱞᱟᱦᱟ ᱨᱮᱭᱟᱜ ᱵᱷᱤᱰᱤᱭᱳ ᱠᱚ ᱧᱮᱞ ᱛᱤᱧ ᱢᱮᱥᱮ, ᱠᱟᱹᱴᱤᱡ ᱠᱟᱹᱴᱤᱡ ᱯᱮᱭᱟ ᱜᱤᱫᱽᱨᱟᱹ ᱠᱚ ᱛᱟᱦᱮᱱᱟᱠᱚ, ᱦᱟᱭ ᱦᱮᱞᱳ ᱡᱚᱦᱟᱨ ᱞᱮ ᱮᱦᱚᱵᱟᱞᱮ, ᱡᱷᱚᱛᱚ ᱠᱚ ᱞᱟᱸᱫᱟᱣ ᱟᱞᱮᱭᱟ᱾ ᱱᱤᱛᱚᱜ ᱚᱱᱟ ᱠᱚᱦᱚᱧ ᱩᱭᱦᱟᱹᱨ ᱜᱮᱭᱟ ᱡᱮ ᱱᱤᱛᱚᱜ ᱫᱚ ᱦᱟᱸᱜ ᱵᱷᱤᱰᱤᱭᱳ ᱠᱚ ᱵᱮᱱᱟᱣ ᱟᱠᱚ, ᱜᱤᱫᱽᱨᱟᱹ ᱦᱚᱸ ᱵᱮᱥᱮ, "ᱦᱤᱡᱩᱜ ᱯᱮ, ᱦᱤᱡᱩᱜ ᱯᱮ, ᱦᱤᱡᱩᱜ ᱯᱮ, ᱦᱤᱡᱩᱜ ᱯᱮ, ᱱᱚᱰᱮ ᱵᱷᱤᱰᱤᱭᱳ ᱵᱚᱱ ᱵᱮᱱᱟᱣᱟ, ᱡᱷᱚᱛᱚ ᱥᱟᱱᱟᱢ ᱠᱚ ᱡᱚᱦᱟᱨ ᱞᱟᱹᱭ ᱛᱟᱵᱚᱱ ᱯᱮ᱾" ᱦᱮᱸ, ᱱᱚᱜᱼᱚᱭ ᱡᱮ ᱢᱤᱫᱴᱟᱝ ᱢᱩᱢᱮᱱᱴ ᱛᱟᱦᱮᱱᱟ ᱥᱮ, ᱟᱨ ᱱᱩᱠᱩ ᱜᱤᱫᱽᱨᱟᱹ ᱱᱚᱣᱟ ᱢᱟ ᱟᱯᱞᱳᱰ ᱨᱮᱜᱮᱧ ᱫᱚᱦᱚᱭ ᱜᱮᱭᱟ, ᱟᱨ ᱱᱩᱠᱩ ᱡᱚᱠᱷᱚᱱ ᱠᱚ ᱞᱟᱹᱴᱩᱜ ᱟᱠᱚ ᱛᱚᱠᱷᱚᱱ ᱫᱚᱠᱚ ᱧᱮᱞᱟ, ᱦᱮᱸ, ᱡᱮ ᱱᱚᱝᱠᱟ ᱞᱮ ᱠᱚᱨᱟᱣ ᱠᱮᱫ ᱛᱟᱦᱮᱸᱫ, ᱱᱚᱝᱠᱟ ᱢᱤᱫᱴᱟᱝ ᱞᱮ ᱤᱭᱟᱹ ᱠᱮᱫ ᱛᱟᱦᱮᱸᱫ, ᱛᱤᱱᱟᱹᱜ ᱵᱮᱥ ᱵᱩᱡᱷᱟᱹᱜᱼᱟ ᱢᱟᱥᱮ ᱞᱟᱹᱭ ᱯᱮ᱾ ᱚᱱᱟ ᱦᱚᱛᱮᱡ ᱛᱮ ᱜᱤᱫᱽᱨᱟᱹ, ᱱᱤᱛᱚᱜ ᱱᱩᱠᱩ ᱜᱤᱫᱽᱨᱟᱹ ᱠᱚ ᱪᱤᱠᱟᱹ ᱠᱟᱱᱟ ᱥᱮ, ᱡᱟᱦᱟᱸᱭ ᱦᱩᱰᱤᱧ ᱦᱩᱰᱤᱧ ᱜᱤᱫᱽᱨᱟᱹ ᱠᱚ ᱛᱟᱦᱮᱸ ᱠᱟᱱᱟ ᱥᱮ, ᱱᱩᱠᱩ ᱤᱧ ᱨᱮᱱ ᱵᱤᱴᱤ ᱟᱨ ᱵᱟᱨᱭᱟ ᱜᱤᱫᱽᱨᱟᱹ, ᱩᱱᱠᱤᱱ ᱵᱚᱠᱚᱧ ᱨᱮᱱ, ᱩᱱᱠᱤᱱ ᱦᱩᱰᱤᱧ ᱦᱩᱰᱤᱧ ᱜᱮᱭᱟ ᱠᱚ, ᱢᱟᱱᱮ 1 ᱵᱚᱪᱷᱚᱨ, 2 ᱵᱚᱪᱷᱚᱨ, 3 ᱵᱚᱪᱷᱚᱨ ᱱᱚᱝᱠᱟ ᱞᱮᱛᱟᱲ ᱜᱮ ᱩᱱᱠᱩ ᱠᱟᱱᱟ ᱠᱚ᱾ ᱡᱚᱦᱟᱨ ᱜᱮ ᱚᱡᱚᱱᱛᱟ ᱢᱩᱨᱢᱩ᱾ ᱟᱪᱪᱷᱟ, ᱨᱤᱯᱞᱟᱭ ᱮᱢ ᱢᱮ᱾ ᱦᱟᱭ ᱠᱮᱴᱮᱡ ᱠᱚᱲᱟ ᱴᱩ, ᱤᱧ ᱥᱮᱫ ᱠᱷᱚᱱ ᱯᱷᱩᱞ ᱥᱟᱯᱳᱨᱴ᱾ ᱟᱪᱪᱷᱟ, ᱟᱪᱪᱷᱟ, ᱯᱷᱩᱞ ᱥᱟᱯᱳᱨᱴ, ᱩᱱᱤ ᱦᱚᱸ ᱠᱳᱭ ᱫᱤᱠᱠᱚᱛ ᱵᱟᱝ ᱠᱟᱱᱟ, ᱯᱷᱩᱞ ᱥᱟᱯᱳᱨᱴ ᱜᱮ ᱠᱟᱱᱟᱭ᱾ ᱟᱨ ᱟᱢ ᱦᱚᱸ ᱚᱱᱮ ᱠᱮᱴᱮᱡ ᱠᱚᱲᱟ ᱴᱩ, ᱟᱭᱟᱜ ᱵᱷᱤᱰᱤᱭᱳ ᱨᱮ ᱪᱟᱜ ᱢᱮ ᱦᱟᱸᱜ, ᱠᱚᱢᱮᱱᱴ ᱟᱭ ᱢᱮ, ᱛᱟᱦᱚᱞᱮ ᱟᱹᱰᱤ ᱞᱚᱜᱚᱱ ᱫᱷᱟᱨᱟᱭ ᱧᱟᱢ ᱜᱚᱫᱟᱭ, ᱟᱢᱟᱜ ᱪᱮᱱᱮᱞ ᱦᱚᱸᱭ ᱥᱟᱯᱳᱨᱴᱟᱭ᱾ ᱯᱷᱩᱞ ᱥᱟᱯᱳᱨᱴ ᱜᱮ, ᱟᱵᱚ ᱵᱟᱵᱚ ᱥᱟᱯᱳᱨᱴ ᱞᱮᱱᱠᱷᱟᱱ ᱟᱹᱰᱤ ᱤᱭᱟᱹ ᱜᱮᱭᱟ᱾ ᱚᱱᱮᱧ ᱢᱮᱱ ᱠᱮᱫ ᱞᱮᱠᱟ ᱪᱮᱫ, ᱤᱭᱟᱹ, ᱢᱟᱱᱮ ᱱᱚᱣᱟ ᱠᱚᱫᱚ ᱡᱚᱛᱚ ᱜᱩᱞᱟᱹ ᱞᱟᱦᱟ ᱛᱮᱱᱟᱜ ᱡᱟᱦᱟᱸ ᱵᱷᱤᱰᱤᱭᱳ ᱠᱚ ᱢᱮᱱᱟᱜᱼᱟ ᱥᱮ, ᱟᱞᱮ ᱮᱴᱟᱜ ᱯᱷᱳᱱ ᱨᱤᱧ ᱧᱮᱞ ᱜᱮᱭᱟ, ᱟᱫᱚ ᱤᱧ ᱛᱮᱦᱚᱸ ᱤᱧ ᱞᱟᱡᱟᱣ ᱜᱚᱫᱚᱜ ᱜᱤᱭᱟᱹᱧ, ᱞᱟᱹᱭᱟᱹᱧ, "ᱢᱟ ᱱᱚᱝᱠᱟᱧ ᱵᱮᱱᱟᱣᱮᱫ ᱛᱟᱦᱮᱸᱫ, ᱱᱚᱝᱠᱟᱧ ᱵᱮᱱᱟᱣᱮᱫ ᱛᱟᱦᱮᱸᱫ᱾" ᱢᱟᱱᱮ ᱱᱚᱣᱟ ᱠᱚᱫᱚ ᱞᱳᱰ ᱨᱮ ᱛᱟᱦᱮᱸᱭᱮᱱᱟ ᱯᱩᱨᱟᱹ, ᱪᱮᱫ ᱠᱚ ᱞᱟᱹᱭᱟ ᱠᱚ, ᱪᱟᱦᱮ ᱯᱚᱭᱥᱟ ᱧᱟᱢᱚᱜ ᱵᱟᱝ ᱧᱟᱢᱚᱜ, ᱱᱚᱣᱟ ᱫᱚ ᱢᱤᱫᱴᱟᱝ ᱤᱭᱟᱹ ᱡᱤᱱᱤᱥ ᱠᱟᱱᱟ, ᱦᱮᱸ ᱥᱮ? ᱚᱱᱟ ᱫᱚ ᱱᱚᱥᱤᱵ ᱨᱮᱭᱟᱜ ᱵᱮᱯᱟᱨ ᱠᱟᱱᱟ, ᱚᱱᱟ ᱫᱚ ᱪᱷᱟᱲᱚ᱾ ᱟᱨ ᱦᱚᱸᱜᱼᱚᱭ ᱡᱮ ᱢᱤᱫᱴᱟᱝ ᱮᱱᱴᱟᱨᱴᱮᱱᱢᱮᱱᱴ ᱞᱮᱠᱟᱢ ᱛᱟᱦᱮᱱᱟ ᱥᱟᱨᱟ ᱜᱷᱟᱹᱲᱤᱡ, "ᱮᱭ ᱵᱷᱤᱰᱤᱭᱳ ᱵᱮᱱᱟᱣ ᱦᱩᱭᱩᱜ ᱛᱤᱧᱟ, ᱮᱭ ᱛᱮᱦᱮᱧ ᱫᱚ ᱵᱷᱤᱰᱤᱭᱳ ᱵᱚ ᱥᱩᱴᱟ, ᱮᱭ ᱱᱚᱝᱠᱟ ᱰᱮᱱᱥ ᱦᱩᱭᱩᱜᱼᱟ, ᱱᱚᱝᱠᱟ ᱤᱭᱟᱹ ᱦᱩᱭᱩᱜᱼᱟ", ᱦᱮᱸ, ᱦᱚᱸᱜᱼᱚᱭ ᱡᱮ ᱢᱤᱫᱴᱟᱝ ᱮᱱᱴᱟᱨᱴᱮᱱᱢᱮᱱᱴ ᱵᱟᱠᱷᱨᱟ ᱛᱟᱦᱮᱸ ᱦᱩᱭᱩᱜᱼᱟ, ᱱᱚᱣᱟ ᱜᱮ ᱡᱚᱛᱚ ᱠᱷᱚᱱᱟᱜ ᱟᱹᱰᱤ ᱵᱮᱥ ᱵᱩᱡᱷᱟᱹᱜᱼᱟ᱾ ᱟᱨ ᱞᱚᱝ ᱵᱷᱤᱰᱤᱭᱳ ᱫᱚ ᱚᱱᱮ ᱚᱱᱠᱟ ᱠᱟᱹᱴᱤᱡ ᱥᱚᱢᱚᱥᱥᱟ ᱟᱠᱟᱱᱟ ᱦᱟᱸᱜ, ᱟᱹᱰᱤ ᱞᱚᱜᱚᱱ ᱜᱮ ᱦᱟᱸᱜ ᱚᱱᱟ ᱥᱚᱢᱚᱥᱥᱟ ᱦᱚᱸᱧ ᱥᱚᱢᱟᱫᱷᱟᱱ ᱛᱮ ᱦᱟᱸᱜ ᱚᱱᱟ ᱞᱚᱝ ᱵᱷᱤᱰᱤᱭᱳ ᱦᱚᱸᱧ ᱵᱮᱱᱟᱣ ᱛᱟᱵᱚᱱ ᱜᱮᱭᱟ᱾ ᱟᱨ ᱵᱷᱤᱰᱤᱭᱳ ᱵᱮᱱᱟᱣ ᱫᱚ ᱪᱮᱫ ᱠᱚ ᱞᱟᱹᱭᱟ ᱠᱚ, ᱢᱟᱱᱮ ᱵᱷᱟᱜᱮ ᱵᱩᱡᱷᱟᱹᱜᱼᱟ, ᱟᱹᱰᱤ ᱦᱚᱲ ᱡᱟᱦᱟᱸ ᱞᱮᱠᱟ ᱠᱚ ᱨᱚᱲ ᱦᱚᱪᱚᱱᱤᱡ, ᱦᱮᱸ, ᱡᱮ ᱱᱚᱝᱠᱟ ᱵᱷᱤᱰᱤᱭᱳ ᱵᱟᱠᱚ ᱜᱟᱱ ᱫᱟ, ᱦᱟᱱᱠᱟ ᱵᱟᱠᱚ ᱜᱟᱱ ᱫᱟ, ᱨᱚᱲ ᱫᱚᱠᱚ ᱨᱚᱲ ᱦᱚᱪᱚᱱᱤᱡ, ᱠᱤᱱᱛᱩ ᱢᱤᱫᱴᱟᱝ ᱱᱤᱡᱮᱨᱟᱜ ᱢᱚᱱᱮ ᱨᱮ ᱡᱮ ᱢᱤᱫᱴᱟᱝ, ᱪᱮᱫ ᱠᱚ ᱞᱟᱹᱭᱟ ᱠᱚ, ᱟᱹᱰᱤ ᱨᱟᱹᱥᱠᱟᱹ ᱡᱟᱜᱟᱣ ᱨᱮ ᱛᱟᱦᱮᱱᱟ, ᱢᱟᱱᱮ ᱚᱱᱟ ᱫᱚ ᱡᱟᱦᱟᱸ ᱴᱟᱠᱟ ᱯᱚᱭᱥᱟ ᱮᱢ ᱠᱟᱛᱮ ᱨᱮᱦᱚᱸ ᱵᱟᱢ ᱧᱟᱢ ᱫᱟᱲᱮᱭᱟᱜᱼᱟ, ᱩᱱᱟᱹᱜ ᱨᱟᱹᱥᱠᱟᱹ ᱢᱤᱫᱴᱟᱝ ᱵᱩᱡᱷᱟᱹᱜᱼᱟ ᱡᱮ ᱛᱮᱦᱮᱧ ᱫᱚ ᱵᱷᱤᱰᱤᱭᱳ ᱵᱮᱱᱟᱣ ᱦᱩᱭᱩᱜ ᱛᱤᱧᱟ, ᱜᱟᱯᱟ ᱦᱚᱸ ᱵᱷᱤᱰᱤᱭᱳ ᱵᱮᱱᱟᱣ ᱦᱩᱭᱩᱜ ᱛᱤᱧᱟ, ᱮᱭ ᱵᱷᱤᱰᱤᱭᱳ ᱵᱮᱱᱟᱣ ᱦᱩᱭᱩᱜ ᱛᱤᱧᱟ, ᱛᱮᱦᱮᱧ ᱫᱚ ᱪᱮᱫ ᱤᱫᱤ ᱠᱟᱛᱮ ᱵᱷᱤᱰᱤᱭᱳ ᱵᱮᱱᱟᱣ, ᱮᱭ ᱩᱛᱩᱭᱟᱵᱚᱱ ᱥᱮ ᱫᱟᱠᱟᱭᱟᱵᱚᱱ, ᱦᱮᱸ, ᱱᱚᱜᱼᱚᱭ ᱡᱮ ᱢᱤᱫᱴᱟᱝ ᱵᱷᱟᱜᱮ ᱵᱩᱡᱷᱟᱹᱜᱼᱟ ᱥᱮ ᱟᱹᱰᱤ ᱨᱚᱢᱚᱡᱽ ᱥᱟᱺᱦᱤᱡ ᱵᱩᱡᱷᱟᱹᱣ ᱜᱚᱫᱚᱜᱼᱟ᱾ ᱢᱤᱫ ᱵᱚᱪᱷᱚᱨ ᱢᱟ ᱩᱱᱠᱩ ᱜᱤᱫᱽᱨᱟᱹ ᱠᱚ ᱟᱛᱮᱫ ᱜᱮ, ᱯᱳᱭᱞᱳ ᱮᱛᱚᱦᱚᱵ ᱠᱷᱚᱱᱟᱜ ᱫᱚ ᱜᱤᱫᱽᱨᱟᱹ ᱠᱚ ᱟᱛᱮᱫ ᱜᱮ ᱦᱟᱸᱜ ᱚᱱᱠᱟ ᱮᱛᱚᱦᱚᱵ ᱠᱟᱱᱟ᱾ ᱜᱚᱴᱟ ᱢᱟᱨᱟᱝ ᱦᱚᱲ ᱠᱚᱢᱟ ᱪᱮᱫ ᱮᱢ ᱞᱟᱹᱭᱟ, ᱵᱟᱠᱚ ᱥᱩᱨ ᱞᱟᱹᱜᱤᱫᱚᱜᱼᱟ᱾ ᱛᱟᱦᱚᱞᱮ ᱜᱤᱫᱽᱨᱟᱹ ᱠᱚ ᱡᱟᱣᱨᱟ ᱠᱚᱢ, ᱫᱮᱞᱟ ᱵᱷᱤᱰᱤᱭᱳ ᱵᱚᱱ ᱵᱮᱱᱟᱣᱟ᱾ ᱜᱤᱫᱽᱨᱟᱹ ᱠᱮᱢᱨᱟᱧ ᱚᱱ ᱞᱮᱠᱷᱟᱱ ᱜᱮ ᱜᱤᱫᱽᱨᱟᱹ ᱠᱚ ᱦᱮᱡ ᱜᱚᱫᱚᱜ ᱟᱠᱚ, ᱦᱮᱸ, ᱡᱟᱦᱟᱸ ᱞᱮᱠᱟ ᱠᱟᱛᱮᱫ ᱜᱮ᱾ ᱚᱱᱟ ᱠᱚ ᱧᱮᱞ ᱞᱮᱠᱷᱟᱱ ᱱᱤᱛᱚᱜ ᱦᱚᱸ ᱞᱟᱸᱫᱟ ᱦᱚᱸ ᱵᱩᱡᱷᱟᱹᱣ ᱱᱮ, ᱯᱷᱟᱥᱴᱮ ᱪᱮᱫᱠᱟ ᱵᱮᱱᱟᱣ, ᱪᱮᱫᱠᱟ ᱠᱷᱚᱱ ᱪᱮᱫᱠᱟ, ᱢᱟᱱᱮ ᱠᱮᱢᱨᱟ ᱥᱟᱢᱟᱝ ᱨᱮ ᱨᱚᱲ ᱦᱚᱸ ᱪᱮᱫᱠᱟ ᱵᱩᱡᱷᱟᱹᱣ ᱜᱚᱫ ᱛᱟᱦᱮᱸᱫ᱾ ᱟᱹᱰᱤ ᱡᱮ ᱵᱚᱛᱚᱨ ᱵᱚᱛᱚᱨ ᱢᱤᱫᱴᱟᱝ ᱪᱮᱫ ᱤᱧ ᱨᱚᱲ ᱮᱫᱟ, ᱪᱮᱫ ᱵᱟᱹᱧ ᱨᱚᱲ ᱮᱫᱟ, ᱯᱷᱤᱨ ᱰᱤᱞᱤᱴ ᱦᱩᱭᱱᱟ, ᱚᱱᱟ ᱵᱟᱭ ᱜᱟᱱ ᱞᱮᱱᱟ, ᱯᱷᱤᱨ ᱟᱨᱦᱚᱸ ᱵᱮᱱᱟᱣ ᱦᱩᱭᱩᱜᱼᱟ᱾ ᱢᱟᱱᱮ ᱢᱤᱫ ᱫᱤᱱ ᱥᱟᱨᱟ ᱫᱤᱱ ᱞᱟᱜᱟᱣ ᱠᱟᱱᱟ ᱢᱤᱫᱴᱟᱝ ᱵᱞᱚᱜ ᱮᱛᱚᱦᱚᱵ ᱛᱮ, ᱵᱚᱛᱚᱨ ᱵᱚᱛᱚᱨ᱾ ᱞᱟᱦᱟ ᱫᱤᱱ ᱪᱮᱠᱟ ᱠᱚ ᱛᱟᱦᱮᱱ, ᱡᱚᱦᱟᱨ ᱜᱮ ᱥᱟᱱᱟᱢ ᱠᱚ, ᱛᱮᱦᱮᱧ ᱫᱚ ᱱᱚᱣᱟᱭ ᱫᱟᱞᱮ, ᱚᱱᱟ ᱫᱟᱞᱮ, ᱱᱚᱝᱠᱟ᱾ ᱞᱟᱦᱟ ᱨᱮᱜᱮ ᱥᱟᱵᱥᱠᱨᱟᱭᱤᱵ ᱜᱮ ᱛᱟᱦᱮᱸ ᱠᱟᱱ ᱛᱟᱭᱟ᱾ ᱟᱪᱪᱷᱟ, ᱟᱹᱰᱤ ᱵᱮᱥ, ᱞᱟᱦᱟ ᱨᱮᱜᱮ ᱛᱟᱦᱮᱸ ᱠᱟᱱ ᱛᱟᱭᱟ, ᱠᱮᱴᱮᱡ ᱠᱚᱲᱟᱭ ᱢᱮᱱᱫᱟ ᱞᱟᱦᱟ ᱨᱮᱜᱮ ᱛᱟᱦᱮᱸ ᱠᱟᱱ ᱛᱟᱭᱟ᱾ ᱟᱹᱰᱤ ᱵᱮᱥ, ᱦᱮᱸ, ᱱᱤᱝᱠᱟᱹ ᱜᱮ ᱡᱚᱛᱚ ᱜᱩᱞᱟᱹ ᱥᱟᱱᱛᱟᱲ ᱠᱚ ᱛᱟᱦᱮᱱ ᱛᱟᱵᱚᱱᱟ, ᱡᱚᱛᱚ ᱜᱮᱵᱚᱱ ᱥᱟᱯᱳᱨᱴ ᱠᱚᱣᱟ ᱵᱚᱱ, ᱟᱨ ᱥᱟᱯᱳᱨᱴ ᱵᱮᱜᱚᱨ ᱢᱟ ᱵᱟᱭ ᱞᱟᱦᱟᱜᱼᱟᱭ, ᱦᱮᱸ ᱥᱮ? ᱟᱨ ᱱᱤᱦᱟᱹᱛᱤ ᱜᱮ ᱥᱟᱯᱳᱨᱴ ᱫᱚᱨᱠᱟᱨ ᱠᱟᱱᱟ᱾ ᱟᱵᱚ ᱠᱚᱣᱟᱜ ᱟᱲᱟᱝ ᱢᱟ ᱵᱟᱠᱚ ᱵᱩᱡᱽ ᱫᱟᱲᱮᱭᱟᱜᱼᱟ ᱮᱴᱟᱜ ᱡᱟᱹᱛ ᱠᱚᱢᱟ᱾ ᱟᱵᱚᱛᱮ ᱟᱵᱚ ᱵᱟᱵᱚ ᱥᱟᱯᱳᱨᱴ ᱞᱮᱱᱠᱷᱟᱱ ᱟᱹᱰᱤ ᱢᱩᱥᱠᱤᱞ ᱜᱮᱭᱟ᱾ ᱢᱟᱱᱮ ᱮᱠᱫᱚᱢ ᱟᱵᱚ ᱢᱟ ᱩᱱᱟᱹᱜ, ᱟᱵᱚ ᱡᱟᱦᱟᱸ ᱠᱚ ᱢᱮᱱᱟᱜ ᱵᱚᱱᱟ ᱥᱮ, ᱟᱵᱚ ᱫᱚ ᱮᱠ ᱥᱚᱢᱚᱭ ᱠᱚᱨᱮᱱᱟᱜ ᱚᱵᱷᱟᱵᱽ, ᱮᱠ ᱵᱟᱠᱚ ᱢᱮᱱᱟ, ᱥᱚᱢᱚᱭ ᱨᱮᱭᱟᱜ ᱚᱵᱷᱟᱵᱽ ᱢᱤᱫᱴᱟᱝ ᱦᱩᱭᱩᱜ ᱠᱟᱱᱟ, ᱠᱳᱣᱟᱞᱤᱴᱤ ᱨᱮᱱᱟᱜ ᱚᱵᱷᱟᱵᱽ ᱢᱤᱫᱴᱟᱝ ᱦᱩᱭᱩᱜ ᱠᱟᱱᱟ, ᱚᱱᱟ ᱵᱟᱵᱚᱫ ᱛᱮ ᱵᱟᱵᱚ ᱫᱟᱬᱟ ᱫᱟᱲᱮᱭᱟᱜ ᱠᱟᱱᱟ᱾ ᱟᱭᱢᱟ ᱟᱭᱢᱟ ᱥᱟᱨᱦᱟᱣ᱾ ᱟᱪᱪᱷᱟ, ᱦᱮᱸ, ᱟᱹᱰᱤ ᱵᱮᱥ, ᱞᱟᱦᱟ ᱨᱮᱜᱮ ᱥᱟᱯᱳᱨᱴ ᱛᱟᱦᱮᱸ ᱠᱟᱱᱟᱭ ᱞᱟᱹᱭᱫᱟᱭ, ᱥᱟᱵᱥᱠᱨᱟᱭᱤᱵᱽ ᱛᱟᱦᱮᱸ ᱠᱟᱱᱟ᱾ ᱟᱹᱰᱤ ᱵᱮᱥ᱾ ᱦᱚᱸᱜᱼᱚ ᱱᱚᱝᱠᱟᱛᱮ ᱟᱵᱚᱱᱟᱜ ᱵᱷᱤᱰᱤᱭᱳ ᱠᱚᱫᱚ ᱟᱹᱰᱤ ᱥᱞᱳ ᱛᱮ ᱨᱟᱱᱤᱝ ᱟᱭ, ᱟᱹᱰᱤ ᱥᱞᱳ᱾ ᱢᱟᱱᱮ ᱟᱵᱚᱱᱟᱜ ᱫᱚ ᱮᱠ ᱠᱳᱣᱟᱞᱤᱴᱤ ᱵᱟᱝ ᱵᱷᱟᱜᱮ ᱛᱟᱵᱚᱱᱟ, ᱚᱲᱟᱜ ᱨᱮᱱᱟᱜ ᱥᱟᱱᱟᱢ ᱠᱟᱹᱢᱤ ᱟᱛᱮᱫ ᱵᱚ ᱵᱷᱤᱰᱤᱭᱳ ᱫᱟ, ᱚᱱᱟ ᱰᱨᱮᱥ ᱠᱚᱦᱚᱸ ᱫᱚᱢᱮ ᱵᱟᱵᱚ ᱪᱮᱧᱡᱽ ᱫᱟᱲᱮᱭᱟᱜ ᱠᱟᱱᱟ, ᱢᱟᱱᱮ ᱚᱵᱷᱟᱵᱽ, ᱵᱟᱠᱚ ᱞᱟᱹᱭᱟ, ᱚᱵᱷᱟᱵᱽ ᱠᱷᱟᱹᱛᱤᱨ ᱱᱚᱣᱟ ᱫᱚ᱾ ᱟᱨ ᱡᱟᱦᱟᱸᱭ ᱫᱚ ᱱᱚᱣᱟ ᱤᱫᱤ ᱠᱟᱛᱮ ᱠᱚ ᱪᱚᱨᱪᱟᱭᱮᱫᱟ ᱥᱟᱨᱟ ᱜᱷᱟᱹᱲᱤᱡ, ᱟᱱᱮᱡ ᱫᱷᱟᱱᱮᱡ, ᱴᱟᱠᱟ ᱯᱚᱭᱥᱟ ᱢᱮᱱᱟᱜ ᱛᱟᱠᱚᱣᱟ, ᱵᱷᱟᱜᱮ ᱵᱷᱟᱜᱮ ᱯᱷᱳᱱ ᱢᱮᱱᱟᱜ ᱛᱟᱠᱚᱣᱟ, ᱱᱟᱯᱟᱭ ᱱᱟᱯᱟᱭ ᱯᱷᱳᱱ ᱢᱮᱱᱟᱜ ᱛᱟᱠᱚᱣᱟ, ᱦᱮᱸ ᱥᱮ? ᱡᱟᱦᱟᱸ ᱞᱮᱠᱟ ᱜᱮ ᱱᱚᱝᱠᱟᱭ ᱦᱤᱞᱟᱹᱜ ᱠᱟᱱᱟᱭ ᱛᱩᱨ ᱵᱟᱪᱷᱟ, ᱵᱷᱤᱰᱤᱭᱳ ᱵᱷᱤᱭᱩᱥ ᱪᱮᱫ ᱠᱚ ᱢᱮᱱᱟ, ᱮᱠᱫᱚᱢ ᱢᱤᱞᱤᱭᱚᱱ ᱨᱮ ᱪᱟᱞᱟᱜ ᱠᱟᱱᱟ᱾ ᱟᱨ ᱟᱵᱚ ᱠᱚᱣᱟᱜ ᱡᱟᱦᱟᱸ ᱞᱮᱠᱟᱭ ᱢᱮ ᱵᱟᱪᱷᱟ, ᱡᱩᱫᱤ ᱡᱟᱦᱟᱸ ᱞᱮᱠᱟ ᱮᱠᱴᱤᱝ ᱜᱟᱱ ᱮᱱᱟ, ᱴᱷᱤᱠ ᱜᱮᱭᱟ, ᱮᱠᱴᱤᱝ ᱜᱟᱱ ᱮᱱᱠᱷᱟᱱ ᱠᱳᱣᱟᱞᱤᱴᱤ ᱠᱷᱟᱨᱟᱯ ᱮᱱᱟ, ᱠᱳᱣᱟᱞᱤᱴᱤ ᱠᱷᱟᱨᱟᱯ ᱮᱱᱠᱷᱟᱱ ᱵᱷᱤᱰᱤᱭᱳ ᱪᱮᱫ ᱞᱮᱠᱟ SEO ᱦᱩᱭᱩᱜᱼᱟ, ᱚᱱᱟ ᱵᱟᱹᱱᱩᱜᱼᱟ᱾ ᱛᱟᱦᱚᱞᱮ ᱦᱚᱲ ᱴᱷᱮᱱ ᱫᱚ ᱟᱫᱚ ᱵᱟᱝ ᱪᱟᱣᱱᱟ, ᱢᱟᱱᱮ ᱟᱹᱰᱤ ᱨᱚᱠᱚᱢ ᱛᱮ ᱚᱵᱷᱟᱵᱽ᱾ ᱟᱫᱚ ᱱᱤᱛ ᱫᱚ ᱵᱟᱹᱭ ᱵᱟᱹᱭ ᱛᱮᱵᱚ ᱪᱮᱫ ᱤᱫᱤᱭᱮᱱᱟ᱾ ᱡᱟᱭᱦᱳᱠ, ᱞᱟᱦᱟ ᱠᱷᱚᱱᱟᱜ ᱫᱚ ᱠᱟᱹᱴᱤᱡ, ᱵᱟᱠᱚ ᱞᱟᱹᱭᱟ ᱠᱚ, ᱠᱚᱱᱴᱤᱱᱤᱭᱩ ᱡᱟᱦᱟᱸ ᱨᱮᱜᱮ ᱡᱩᱫᱤ ᱠᱟᱹᱢᱤ ᱟᱠᱟᱢ ᱛᱟᱦᱮᱱᱟ, ᱱᱤᱥᱪᱳᱭ ᱢᱤᱫ ᱫᱤᱱ ᱵᱟᱝ ᱢᱤᱫ ᱫᱤᱱ ᱚᱱᱟ ᱤᱫᱤ ᱠᱟᱛᱮ ᱦᱟᱸᱜ ᱮᱢ ᱪᱮᱫᱚᱜ ᱜᱮᱭᱟ᱾ ᱟᱨ ᱵᱟᱨᱭᱟ ᱪᱮᱱᱮᱞ ᱛᱮ ᱥᱟᱯᱳᱨᱴ ᱮᱢᱟᱭᱟᱹᱧ᱾ ᱟᱪᱪᱷᱟ, ᱟᱹᱰᱤ ᱵᱮᱥ ᱦᱟᱸᱜ, ᱠᱮᱴᱮᱡ ᱠᱚᱲᱟᱭ ᱢᱮᱱᱮᱫ ᱛᱟᱵᱚᱱᱟ, ᱵᱟᱨᱭᱟ ᱪᱮᱱᱮᱞ ᱢᱮᱱᱟᱜ ᱛᱟᱭᱟ, ᱚᱱᱟ ᱛᱮᱦᱚᱸ ᱦᱟᱸᱜ ᱚᱡᱚᱱᱛᱟ ᱢᱩᱨᱢᱩᱭ ᱥᱟᱯᱳᱨᱴ ᱛᱟᱵᱚᱱᱟᱭ᱾ ᱟᱹᱰᱤ ᱱᱟᱯᱟᱭ᱾ ᱦᱚᱸᱜᱼᱚ ᱱᱚᱝᱠᱟ ᱜᱮ ᱥᱟᱯᱳᱨᱴ ᱮᱠᱫᱚᱢ ᱫᱚᱨᱠᱟᱨ ᱢᱮᱱᱟᱜᱼᱟ ᱱᱤᱦᱟᱹᱛ ᱜᱮ᱾ ᱟᱨ ᱤᱧᱟᱹᱜ ᱦᱚᱸ ᱵᱟᱨᱭᱟ ᱟᱭᱰᱤ ᱢᱮᱱᱟᱜᱼᱟ, ᱦᱟᱱᱟ ᱟᱭᱰᱤ ᱦᱟᱸᱜ ᱦᱟᱯᱮ ᱠᱟᱹᱴᱤᱡ ᱜᱚᱲᱵᱚᱲ ᱟᱠᱟᱱ ᱛᱤᱧᱟ, ᱚᱱᱟ ᱠᱚᱢᱮᱱᱴ ᱠᱚᱦᱚᱸ ᱵᱟᱭ ᱪᱟᱞᱟᱜ ᱠᱟᱱᱟᱭ, ᱦᱟᱯᱮ ᱚᱱᱟ ᱧᱮᱞ ᱦᱩᱭᱩᱜ ᱛᱤᱧᱟ᱾ ᱵᱟᱨᱭᱟ ᱪᱮᱱᱮᱞ ᱜᱮ ᱦᱟᱸᱜ ᱤᱧ ᱤᱭᱟᱹ ᱞᱮᱫᱟ, ᱱᱟᱢᱟᱞ ᱛᱩᱭᱩ ᱛᱟᱦᱮᱸ ᱠᱟᱱ ᱛᱤᱧᱟ, ᱚᱱᱟ ᱢᱟᱧ ᱰᱤᱞᱤᱴ ᱠᱮᱫᱟ᱾ ᱰᱤᱞᱤᱴ ᱵᱚᱞᱛᱮ ᱚᱱᱮ ᱚᱱᱠᱟ ᱥᱚᱢᱚᱥᱥᱟ ᱦᱩᱭᱮᱱ ᱠᱷᱟᱹᱛᱤᱨ ᱛᱮ ᱚᱱᱟ ᱫᱚ ᱟᱫᱚ ᱵᱟᱹᱧ ᱨᱤᱵᱷᱤᱭᱩ ᱨᱩᱣᱟᱹᱲ ᱠᱟᱫᱟ᱾ ᱚᱱᱟᱧ ᱨᱩᱣᱟᱹᱲᱟ ᱦᱟᱸᱜ ᱟᱹᱰᱤ ᱤᱭᱟᱹ ᱜᱮ, ᱚᱱᱟ ᱟᱭᱰᱤ ᱦᱟᱸᱜ ᱚᱠᱟ ᱨᱮᱪᱚᱧ ᱟᱫ ᱠᱟᱫᱟ ᱦᱟᱸᱜ, ᱰᱟᱭᱨᱤ ᱨᱮᱜᱮ ᱟᱠᱷᱟᱡ ᱚᱠᱟ ᱴᱷᱮᱱ ᱪᱚ ᱦᱟᱸᱜ ᱤᱧ ᱚᱞ ᱫᱚᱦᱚ ᱠᱟᱹᱫᱟᱹᱧ᱾ ᱟᱫᱚ ᱚᱱᱟ ᱱᱟᱢᱟᱞ ᱛᱩᱭᱩ ᱦᱚᱸ ᱵᱷᱟᱜᱮ ᱠᱚᱢᱮᱰᱤᱭᱟᱱ ᱫᱷᱟᱨᱟ ᱧᱩᱛᱩᱢ ᱠᱚᱦᱚᱸ ᱛᱟᱦᱮᱸ ᱠᱟᱱᱟ, ᱟᱹᱰᱤ ᱱᱟᱢᱟᱞ ᱛᱳᱭᱳ᱾ ᱟᱹᱰᱤ ᱨᱳᱢᱟᱱᱴᱤᱠ ᱧᱚᱜ ᱟᱭᱰᱤᱭᱟ ᱠᱟᱛᱮ ᱤᱧ ᱧᱩᱛᱩᱢ ᱞᱮᱫ ᱛᱟᱦᱮᱸᱫ᱾ ᱟᱨᱦᱚᱸ ᱚᱱᱠᱟᱱᱟᱜ ᱜᱮ ᱢᱤᱫᱴᱟᱝ ᱛᱮᱭᱟᱨ ᱛᱟᱵᱚᱱᱟ, ᱚᱱᱟ ᱡᱩᱫᱤ ᱵᱟᱭ ᱤᱭᱟᱹ ᱜᱚᱫᱚᱜ ᱨᱮᱦᱚᱸ᱾ ᱟᱫᱚ ᱚᱱᱟ ᱫᱚ ᱠᱚᱢᱮᱱᱴ ᱵᱟᱵᱚᱫ ᱛᱮᱜᱮ ᱦᱟᱸᱜ ᱤᱧ ᱫᱚᱦᱚ ᱞᱮᱫᱟ, ᱱᱟᱣᱟ ᱱᱟᱣᱟ ᱦᱚᱲ ᱠᱚᱴᱷᱮᱱ, ᱚᱱᱟᱛᱮ ᱠᱚᱢᱮᱱᱴ, ᱛᱟᱨᱯᱚᱨ ᱟᱵᱚ ᱠᱚ ᱛᱟᱞᱟ ᱨᱮᱦᱚᱸ ᱯᱷᱟᱱᱤ ᱯᱷᱟᱱᱤ ᱠᱚᱢᱮᱱᱴ ᱮᱠᱫᱚᱢ ᱥᱟᱯᱳᱨᱴ ᱫᱚᱨᱠᱟᱨ᱾ ᱦᱮᱸ, ᱚᱱᱮ ᱵᱟᱹᱧ ᱞᱟᱹᱭ ᱠᱮᱫᱟ, ᱮᱠᱫᱚᱢ ᱥᱟᱯᱳᱨᱴ ᱱᱤᱦᱟᱹᱛᱤ ᱜᱮ ᱫᱚᱨᱠᱟᱨ ᱢᱮᱱᱟᱜ ᱛᱟᱵᱚᱱᱟ᱾ ᱟᱵᱚᱱᱟᱜ ᱫᱚ ᱚᱱᱮ ᱟᱹᱰᱤ ᱨᱚᱠᱚᱢᱟᱜ ᱛᱮ ᱠᱚᱢᱛᱤ ᱛᱟᱦᱮᱱ ᱛᱟᱵᱚᱱᱟ, ᱠᱚᱢᱛᱤ ᱛᱟᱦᱮᱱᱟ ᱠᱳᱣᱟᱞᱤᱴᱤ, ᱛᱟᱨᱯᱚᱨ ᱟᱹᱰᱤ ᱠᱤᱪᱷᱩ ᱛᱮ ᱠᱚᱢᱛᱤ ᱛᱟᱦᱮᱱᱟ᱾ ᱚᱱᱟ ᱦᱚᱛᱮᱡ ᱛᱮ ᱟᱵᱚᱱᱟᱜ ᱤᱭᱟᱹ ᱠᱚᱫᱚ, ᱵᱷᱤᱰᱤᱭᱳ ᱠᱚᱫᱚ ᱠᱷᱩᱵ ᱠᱚᱢ ᱛᱮ ᱪᱟᱞᱟᱜᱼᱟ ᱟᱨᱠᱤ᱾ ᱱᱤᱦᱟᱹᱛ ᱢᱟᱨᱮᱜ ᱢᱟ ᱪᱮᱱᱮᱞ, ᱟᱫᱚ ᱵᱟᱹᱭ ᱵᱟᱹᱭ ᱛᱮ ᱪᱟᱞᱟᱜᱼᱟ᱾ ᱟᱨ ᱡᱟᱦᱟᱸᱭ ᱟᱹᱰᱤ ᱜᱟᱱ ᱢᱮᱱᱟᱜ ᱛᱟᱠᱚᱣᱟ ᱦᱟᱱᱟ ᱱᱟᱣᱟ ᱠᱚ, ᱩᱱᱠᱩ ᱫᱚ ᱯᱷᱳᱱ ᱦᱚᱸ ᱵᱷᱟᱜᱮ ᱯᱷᱳᱱ, ᱚᱱᱟ ᱞᱟᱹᱜᱤᱫ ᱛᱮ ᱥᱚᱢᱚᱭ ᱠᱚ ᱮᱢ ᱫᱟᱠᱚ, ᱵᱷᱟᱜᱮ ᱞᱳᱠᱮᱥᱚᱱ ᱠᱚ ᱪᱟᱞᱟᱜ ᱠᱟᱱᱟ᱾ ᱚᱱᱮ ᱚᱱᱠᱟ ᱟᱵᱚ ᱫᱚ ᱟᱹᱰᱤ ᱠᱤᱪᱷᱩ ᱟᱛᱮᱫ ᱛᱟᱦᱮᱸ ᱦᱩᱭᱩᱜ ᱠᱟᱱ ᱛᱟᱵᱚᱱᱟ, ᱥᱚᱝᱥᱟᱨ ᱨᱮᱭᱟᱜ ᱡᱷᱟᱢᱮᱞᱟ, ᱚᱲᱟᱜ ᱥᱚᱝᱥᱟᱨ ᱨᱮᱭᱟᱜ ᱡᱷᱟᱢᱮᱞᱟ, ᱦᱮᱱ ᱛᱮᱱ ᱡᱷᱟᱢᱮᱞᱟ ᱟᱛᱮ ᱮᱱᱛᱮ ᱨᱮᱦᱚᱸ ᱡᱮ ᱥᱚᱢᱚᱭ ᱮᱢ ᱠᱟᱛᱮ ᱟᱵᱚ ᱠᱚ ᱛᱟᱞᱟᱨᱮ ᱡᱚᱛᱚ ᱠᱷᱚᱱᱟᱜ ᱵᱮᱥ ᱵᱩᱡᱷᱟᱹᱜᱼᱟ, ᱟᱵᱚ ᱠᱚ ᱛᱟᱞᱟᱨᱮ ᱦᱚᱸᱜᱼᱚᱭ ᱡᱮ ᱵᱚ ᱨᱚᱯᱚᱲ ᱠᱟᱱᱟ ᱥᱟᱨᱟ ᱜᱷᱟᱹᱲᱤ, ᱡᱟᱦᱟᱸ ᱞᱮᱠᱟ ᱡᱷᱟᱢᱮᱞᱟ ᱵᱚ ᱛᱟᱦᱮᱱ, ᱚᱱᱟ ᱛᱟᱞᱟ ᱠᱷᱚᱱ ᱡᱮ ᱦᱚᱸᱜᱼᱚᱭ ᱢᱤᱫ ᱵᱮᱲᱟ ᱡᱟᱦᱟᱸᱭᱟᱜ ᱞᱟᱭᱤᱵᱷ ᱨᱮᱜᱮ ᱵᱚᱱ ᱧᱟᱯᱟᱢ ᱠᱟᱱᱟ, ᱨᱚᱯᱚᱲ ᱠᱟᱱᱟ ᱵᱚᱱ, ᱚᱠᱚᱭ ᱪᱚ ᱚᱠᱟ ᱫᱤᱥᱚᱢ ᱠᱷᱚᱱ, ᱦᱮᱸ ᱥᱮ? ᱱᱚᱣᱟ ᱜᱮ ᱡᱷᱚᱛᱚ ᱠᱷᱚᱱᱟᱜ ᱟᱹᱰᱤ ᱵᱷᱟᱜᱮ ᱵᱩᱡᱷᱟᱹᱜᱼᱟ᱾ ᱵᱟᱝ ᱤᱧ ᱨᱮᱱ ᱦᱚᱸ ᱜᱟᱛᱮ ᱢᱮᱱᱟᱜ ᱠᱚᱣᱟ, ᱡᱮ ᱩᱱᱤ ᱫᱚ ᱚᱱᱟ ᱫᱤᱥᱚᱢ ᱠᱷᱚᱱᱟᱜ ᱠᱟᱱᱟᱭ, ᱟᱨ ᱪᱮᱫ ᱞᱮᱠᱟ ᱢᱮᱱᱟᱭᱟ ᱵᱟᱹᱱᱩᱜ ᱮᱭᱟ, ᱱᱤᱜ ᱱᱤᱭᱟᱹ ᱠᱩᱞᱤ ᱜᱮ ᱦᱚᱲ ᱥᱚᱢᱚᱭ ᱵᱟᱠᱚ ᱧᱟᱢ ᱫᱟᱠᱚ᱾ ᱟᱵᱚ ᱠᱚ ᱛᱟᱞᱟᱨᱮ ᱱᱚᱣᱟ ᱦᱩᱭᱩᱜ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱤᱧ ᱫᱚ ᱟᱹᱰᱤ ᱵᱮᱥᱤᱧ ᱵᱩᱡᱷᱟᱹᱣᱟ, ᱡᱮᱫᱤᱱ ᱠᱷᱚᱱᱟᱜ ᱪᱟᱹᱞᱩ ᱠᱟᱹᱫᱟᱹᱧ, ᱱᱚᱣᱟ ᱤᱭᱩᱴᱩᱵᱽ ᱤᱧ ᱪᱟᱹᱞᱩ ᱠᱟᱫᱟ, ᱢᱟᱱᱮ ᱪᱮᱱᱮᱞ ᱤᱧ ᱞᱟᱲᱟ ᱠᱟᱫᱟ, ᱩᱱᱫᱤᱱ ᱠᱷᱚᱱᱟᱜ ᱜᱮ ᱟᱹᱰᱤ ᱢᱚᱡᱽ ᱤᱧ ᱵᱩᱡᱷᱟᱹᱣ ᱮᱫᱟ, ᱢᱟᱱᱮ ᱡᱷᱚᱛᱚ ᱠᱚ ᱥᱟᱝ ᱨᱚᱯᱚᱲ᱾ ᱟᱨ ᱪᱮᱫ ᱤᱧ ᱢᱮᱱᱟ, ᱩᱱᱫᱤᱱ ᱠᱷᱚᱱᱟᱜ ᱜᱮ ᱯᱟᱞᱮ ᱨᱩᱣᱟᱹ ᱦᱟᱹᱥᱩ ᱠᱚᱦᱚᱸ ᱵᱟᱹᱱᱩᱜ ᱛᱤᱧᱟ᱾ ᱱᱚᱣᱟ ᱫᱚ ᱜᱚᱨᱚᱵᱽ ᱨᱮᱭᱟᱜ ᱠᱟᱛᱷᱟ ᱫᱚ ᱵᱟᱝ ᱠᱟᱱᱟ, ᱦᱚᱭᱛᱳ ᱵᱟᱝ ᱦᱩᱭ ᱟᱠᱟᱱᱟ, ᱢᱚᱱᱮ ᱪᱚᱧᱪᱚᱞ ᱢᱮᱱᱟᱜᱼᱟ, ᱢᱟᱱᱮ ᱟᱹᱰᱤ ᱯᱷᱤᱴ ᱥᱟᱺᱦᱤᱡ ᱢᱮᱱᱟᱜᱼᱟ᱾ ᱟᱨ ᱯᱟᱞᱮ ᱤᱡᱟᱹ ᱫᱚᱭ ᱫᱟᱹᱲ ᱠᱮᱫ ᱛᱟᱵᱚᱱᱟᱭ᱾ ᱥᱩᱥᱢᱤᱛᱟ, ᱢᱮᱱᱟᱢ ᱛᱟᱵᱚᱱᱟ ᱥᱮᱢ ᱪᱟᱞᱟᱣᱱᱟ ᱦᱟᱸᱜ? ᱥᱩᱥᱢᱤᱛᱟ, ᱢᱮᱱᱟᱢᱟ ᱥᱮᱢ ᱪᱟᱞᱟᱣᱱᱟ? ᱟᱨᱚ ᱟᱹᱰᱤ ᱜᱟᱱ ᱜᱟᱛᱮ ᱠᱚᱠᱚ ᱛᱟᱦᱮᱸ ᱠᱟᱱᱟ ᱠᱚ, ᱩᱱᱠᱩ ᱠᱚᱦᱚᱸ ᱱᱤᱛᱚᱜ ᱫᱚ ᱟᱹᱰᱤ ᱜᱟᱱ, ᱡᱷᱚᱛᱚ ᱥᱚᱢᱚᱭ ᱨᱮᱫᱚ ᱦᱟᱸᱜ ᱵᱟᱝ ᱠᱚ ᱦᱮᱡ ᱫᱟᱲᱮᱭᱟᱜᱼᱟ ᱠᱚ᱾ ᱢᱟᱱᱮ ᱱᱤᱛᱚᱜ ᱫᱚ ᱟᱹᱰᱤ ᱜᱟᱱ ᱜᱟᱛᱮ ᱠᱚᱦᱚᱸ ᱢᱟᱱᱮ ᱯᱟᱨᱥᱚᱱᱟᱞ ᱡᱷᱟᱢᱮᱞᱟ ᱛᱟᱦᱮᱱᱟ ᱛᱚ, ᱚᱱᱟ ᱦᱚᱛᱮᱡ ᱛᱮ ᱟᱫᱚ ᱯᱟᱞᱮ ᱵᱟᱠᱚ ᱧᱟᱯᱟᱢ ᱨᱚᱯᱚᱲ ᱫᱟᱲᱮᱭᱟᱜ ᱠᱟᱱᱟ᱾ ᱵᱟᱝᱠᱷᱟᱱ ᱫᱚ ᱢᱟᱲᱟᱝ ᱢᱟᱲᱟᱝ ᱞᱟᱭᱤᱵᱷ ᱨᱮᱫᱚ ᱟᱹᱰᱤ ᱜᱟᱱ ᱦᱚᱲ ᱜᱮᱠᱚ ᱡᱚᱲᱟᱣ ᱡᱩᱲᱤ ᱠᱚᱜ ᱛᱟᱦᱮᱸᱫ, ᱡᱷᱚᱛᱚ ᱦᱚᱲᱟᱜ ᱞᱟᱭᱤᱵᱷ ᱨᱮᱜᱮ ᱧᱮᱞᱮᱫ ᱛᱟᱦᱮᱸᱫ᱾ ᱟᱨ ᱱᱮᱛᱟᱨ ᱢᱟ ᱟᱵᱚ ᱠᱚᱨᱮᱱ ᱜᱟᱛᱮ ᱠᱚᱦᱚᱸ ᱞᱟᱭᱤᱵᱷ ᱵᱟᱝ ᱠᱚ ᱪᱟᱹᱞᱩ ᱵᱟᱲᱟᱭ ᱫᱟᱠᱚ᱾ ᱱᱚᱣᱟ ᱢᱤᱫᱴᱟᱝ ᱥᱚᱢᱚᱥᱥᱟ ᱠᱟᱱᱟ ᱠᱚ᱾ ᱟᱹᱰᱤ ᱨᱚᱠᱚᱢ ᱡᱷᱟᱢᱮᱞᱟ ᱛᱟᱦᱮᱱᱟ, ᱵᱟᱹᱧ ᱢᱮᱱ ᱠᱮᱫᱟ, ᱥᱚᱝᱥᱟᱨ ᱢᱟᱱᱮ ᱡᱤᱭᱚᱱ ᱨᱮᱭᱟᱜ ᱟᱹᱰᱤ ᱜᱟᱱ ᱡᱷᱟᱢᱮᱞᱟ ᱛᱟᱦᱮᱱᱟ᱾ ᱴᱷᱤᱠ ᱜᱮᱭᱟ ᱫᱤᱫᱤ, ᱱᱤᱛ ᱜᱮ ᱥᱟᱯᱳᱨᱴ ᱮᱢᱟᱢ ᱢᱟᱹᱧ᱾ ᱟᱪᱪᱷᱟ, ᱟᱹᱰᱤ ᱵᱮᱥ, ᱠᱮᱴᱮᱡ ᱠᱚᱲᱟ ᱫᱚ ᱟᱹᱰᱤ ᱵᱮᱥ, ᱱᱤᱛ ᱠᱷᱚᱱᱟᱜ ᱫᱚ ᱵᱟᱝ, ᱫᱷᱤᱱᱟᱹᱝ ᱠᱷᱚᱱᱟᱜ ᱦᱚᱸ ᱵᱟᱝ, ᱟᱹᱰᱤ ᱠᱷᱚᱱᱟᱜ ᱜᱮ ᱦᱟᱸᱜ ᱢᱮᱱᱟᱭ ᱛᱟᱵᱚᱱ ᱜᱮᱭᱟ᱾ ᱱᱚᱝᱠᱟ ᱜᱮ ᱥᱟᱯᱳᱨᱴ ᱠᱚ ᱥᱟᱱᱟᱢ ᱠᱚᱜᱮ ᱮᱢ ᱠᱟᱜ ᱠᱚᱣᱟᱭ, ᱟᱨ ᱟᱵᱚ ᱠᱚᱦᱚᱸᱭ ᱮᱢ ᱠᱟᱜ ᱵᱚᱱᱟ, ᱟᱡ ᱦᱚᱸᱵᱚᱱ ᱥᱟᱯᱳᱨᱴ ᱠᱟᱫᱮᱭᱟ᱾ ᱱᱤᱝᱠᱟᱹ ᱜᱮ ᱛᱟᱦᱮᱸ ᱞᱮᱱᱠᱷᱟᱱ ᱟᱹᱰᱤ ᱵᱮᱥ, ᱦᱮᱸ ᱥᱮ? SMS Murmu, ᱦᱟᱭ, ᱡᱚᱦᱟᱨ ᱜᱮ ᱫᱟᱫᱟ᱾ ᱦᱮᱸ, SMS Murmu, ᱡᱚᱦᱟᱨ ᱜᱮ, ᱡᱚᱦᱟᱨ ᱜᱮ᱾ ᱟᱨ ᱪᱮᱫ ᱞᱮᱠᱟ ᱢᱮᱱᱟᱢᱟ? ᱟᱨ ᱪᱮᱫ ᱠᱚ ᱱᱤᱛ ᱮᱢ ᱪᱤᱠᱟᱹ ᱵᱟᱲᱟᱭᱮᱫᱟ? ᱤᱧ ᱫᱚ ᱢᱮᱨᱚᱢ ᱜᱩᱯᱤ ᱠᱚᱲᱟ ᱠᱟᱹᱱᱟᱹᱧ᱾ ᱟᱨ ᱢᱮᱨᱚᱢ ᱠᱚᱫᱚ ᱚᱲᱟᱜ ᱛᱮᱠᱚ ᱪᱟᱞᱟᱣ ᱠᱟᱱᱟ ᱦᱟᱸᱜ᱾ ᱟᱨ ᱤᱧ ᱫᱚ ᱱᱚᱛᱮ ᱨᱮᱜᱮ ᱦᱟᱸᱜ, ᱵᱟᱲᱜᱮ ᱞᱟᱛᱟᱨ ᱥᱮᱫ ᱨᱮᱜᱮ ᱵᱟᱹᱲᱛᱤᱧ ᱛᱟᱦᱮᱱ ᱛᱟᱵᱚᱱᱟ ᱛᱚ᱾ ᱟᱨ ᱚᱱᱮᱧ ᱢᱮᱱ ᱠᱮᱫ ᱞᱮᱠᱟ, ᱱᱮᱴᱣᱟᱨᱠ ᱨᱮᱱᱟᱜ ᱦᱚᱸ ᱟᱹᱰᱤ ᱥᱚᱢᱚᱥᱥᱟ ᱛᱟᱦᱮᱱ ᱛᱤᱧᱟ᱾ ᱚᱱᱟ ᱦᱚᱛᱮᱡ ᱛᱮᱜᱮ ᱱᱚᱛᱮ ᱠᱷᱚᱱᱟᱜ ᱜᱮ ᱦᱟᱸᱜ ᱞᱟᱭᱤᱵᱷ ᱠᱚᱫᱚᱧ ᱪᱟᱹᱞᱩ ᱵᱟᱲᱟᱭᱟ᱾ ᱵᱟᱠᱷᱟᱱ ᱯᱮ ᱢᱮᱱᱟ ᱦᱟᱸᱜ ᱚᱲᱟᱜ ᱠᱚᱫᱚ ᱵᱟᱭ ᱫᱮᱠᱷᱟᱣ ᱟᱞᱮ ᱠᱟᱱᱟ, ᱚᱲᱟᱜ ᱦᱚᱲ ᱥᱟᱞᱟᱜ ᱦᱚᱸ ᱵᱟᱭ ᱨᱚᱯᱚᱲ ᱦᱚᱪᱚᱭᱮᱫ ᱞᱮᱭᱟᱭ᱾ ᱟᱹᱰᱤ ᱥᱚᱢᱚᱥᱥᱟ ᱜᱮᱛᱟᱞᱮᱭᱟ᱾ ᱱᱚᱝᱠᱟ ᱡᱩᱫᱤ ᱚᱲᱟᱜ ᱨᱮ ᱛᱟᱦᱮᱸ ᱠᱚᱜᱼᱟ ᱥᱮ ᱢᱤᱫᱴᱟᱝ ᱱᱤᱛ ᱜᱷᱟᱹᱲᱤ, ᱡᱟᱦᱟᱱ ᱠᱟᱹᱢᱤ ᱠᱟᱹᱢᱤ ᱛᱮᱦᱚᱸ ᱵᱟᱱᱟ ᱦᱚᱲ ᱥᱟᱞᱟᱜ ᱞᱤᱧ ᱨᱚᱯᱚᱲ ᱠᱚᱜᱼᱟ᱾ ᱟᱨ ᱢᱤᱫ ᱫᱤᱱ ᱫᱩᱧ ᱟᱹᱜᱩᱭ ᱛᱟᱵᱚᱱᱟ, ᱯᱩᱨᱟᱹ ᱯᱟᱨᱯᱷᱮᱠᱴ 1 ᱜᱷᱚᱱᱴᱟ ᱴᱟᱭᱤᱢᱤᱧ ᱢᱮᱛᱟᱧ ᱮᱢ ᱢᱮ᱾ ᱤᱧ ᱦᱚᱸ ᱟᱹᱰᱤ ᱱᱟᱯᱟᱭ ᱜᱮ ᱵᱩᱡᱷᱟᱹᱣ ᱠᱚᱢᱮᱱᱴ ᱠᱚ ᱧᱮᱞ ᱠᱟᱛᱮ᱾ ᱠᱚᱢᱮᱱᱴ ᱠᱚ ᱧᱮᱞ ᱠᱟᱛᱮ ᱟᱹᱰᱤ ᱱᱟᱯᱟᱭ ᱱᱟᱯᱟᱭ ᱵᱩᱡᱷᱟᱹᱜᱼᱟ᱾ ᱠᱮᱴᱮᱡ ᱠᱚᱲᱟ 2, SMS Murmu ᱫᱚ ᱚᱠᱟᱨᱮᱱ ᱠᱟᱱᱟᱭ? ᱟᱪᱪᱷᱟ, SMS Murmu, ᱟᱢᱜᱮ ᱞᱟᱹᱭ ᱛᱟᱵᱚᱱ ᱢᱮ ᱦᱟᱸᱜ, ᱚᱠᱟᱨᱮᱱ ᱠᱟᱱᱟᱢ? ᱟᱨ ᱠᱮᱴᱮᱡ ᱠᱚᱲᱟᱭ ᱠᱩᱠᱞᱤ ᱫᱚᱦᱚ ᱠᱟᱫᱟᱭ ᱦᱟᱸᱜ, ᱟᱢ ᱫᱚ ᱚᱠᱟᱨᱮᱱ ᱠᱟᱱᱟᱢ, SMS Murmu? ᱟᱨ ᱤᱧ ᱫᱚ ᱦᱟᱸᱜ ᱤᱧ ᱵᱟᱲᱟᱭ ᱛᱟᱵᱚᱱ ᱜᱮᱭᱟ᱾ ᱟᱨ ᱮᱱᱛᱮ ᱨᱮᱦᱚᱸ SMS Murmu ᱠᱟᱹᱴᱤᱡ ᱞᱟᱹᱭ ᱛᱟᱵᱚᱱ ᱢᱮ, ᱚᱠᱟᱨᱮᱱ ᱠᱟᱱᱟᱢ? ᱟᱯᱮ ᱚᱱᱟ ᱥᱟᱭᱤᱰ ᱜᱮ᱾ SMS Murmu ᱫᱚ ᱚᱠᱟᱨᱮᱱ ᱠᱟᱱᱟᱭ? ᱟᱪᱪᱷᱟ, SMS Murmu reply ᱮᱢ ᱢᱮ᱾ ᱠᱮᱴᱮᱡ ᱠᱚᱲᱟ 2 ᱢᱮᱱᱫᱟ ᱚᱠᱟᱨᱮᱱ ᱠᱟᱱᱟᱢ ᱦᱟᱸᱜ? ᱱᱚᱜᱼᱚ ᱱᱚᱝᱠᱟ ᱟᱹᱰᱤ ᱵᱮᱥ ᱵᱩᱡᱷᱟᱹᱜᱼᱟ, ᱥᱟᱨᱟ ᱜᱷᱟᱹᱲᱤ ᱠᱟᱹᱢᱤ ᱡᱷᱟᱢᱮᱞᱟ ᱠᱷᱚᱱ ᱛᱟᱦᱮᱸ ᱠᱟᱛᱮᱫ ᱢᱤᱫᱴᱟᱝ ᱜᱟᱛᱮ ᱠᱚ ᱥᱟᱞᱟᱜ ᱨᱚᱯᱚᱲ᱾ ᱫᱤᱱ ᱨᱮᱱ ᱜᱟᱛᱮ ᱢᱟ ᱢᱮᱱᱟᱜ ᱠᱚᱣᱟ, ᱟᱛᱳ ᱠᱚᱨᱮᱱ ᱢᱟ ᱢᱮᱱᱟᱜ ᱠᱚᱣᱟ, ᱮᱱᱛᱮ ᱨᱮᱦᱚᱸ ᱡᱮ ᱟᱦᱨᱮ ᱵᱟᱦᱨᱮ ᱠᱚᱨᱮᱱ, ᱪᱮᱫ ᱠᱚ ᱞᱟᱹᱭᱟ, ᱦᱟᱱᱟ ᱥᱴᱮᱴ, ᱱᱚᱣᱟ ᱥᱴᱮᱴ, ᱚᱱᱛᱮ ᱱᱚᱛᱮ ᱠᱷᱚᱱᱟᱜ ᱡᱷᱟᱲᱠᱷᱚᱸᱰ, ᱫᱩᱢᱠᱟ, ᱜᱳᱯᱤ ᱠᱚᱱᱫᱚᱨ, ᱜᱳᱯᱤ ᱠᱟᱱᱫᱟᱨ᱾ ᱟᱪᱪᱷᱟ, ᱡᱷᱟᱲᱠᱷᱚᱸᱰ, ᱫᱩᱢᱠᱟ, ᱜᱳᱯᱤ ᱠᱚᱱᱫᱚᱨ᱾ ᱠᱮᱴᱮᱡ ᱠᱚᱲᱟ 2ᱢ ᱟᱸᱡᱚᱢ ᱠᱮᱫᱟ, ᱦᱚᱸᱜᱼᱚᱭ ᱢᱮᱱ ᱠᱮᱫᱟᱭ ᱡᱷᱟᱲᱠᱷᱚᱸᱰ, ᱫᱩᱢᱠᱟ, ᱜᱳᱯᱤ ᱠᱚᱱᱫᱚᱨ ᱫᱚ ᱯᱟᱞᱮ ᱡᱟᱭᱜᱟ ᱨᱮᱱᱟᱜ ᱧᱩᱛᱩᱢ ᱠᱟᱱᱟ᱾ ᱜᱳᱯᱤ ᱠᱚᱱᱫᱚᱨ᱾ ᱟᱯᱮ ᱚᱱᱟ ᱥᱟᱭᱤᱰ ᱜᱮ, ᱟᱢ ᱦᱚᱸ ᱡᱷᱟᱲᱠᱷᱚᱸᱰ ᱜᱮ, ᱦᱮᱸ᱾ ᱴᱷᱤᱠ, ᱟᱹᱰᱤ ᱜᱟᱱ ᱦᱚᱲᱟᱜ ᱩᱭᱦᱟᱹᱨ ᱠᱚ ᱵᱟᱝ ᱛᱟᱦᱮᱱᱟ, ᱮᱱᱛᱮ ᱨᱮᱦᱚᱸ ᱩᱭᱦᱟᱹᱨ ᱫᱚᱦᱚᱭ ᱜᱮᱭᱟ᱾ ᱠᱤᱪᱷᱩ ᱠᱤᱪᱷᱩ ᱦᱚᱲᱟᱜ ᱫᱚᱧ ᱦᱤᱲᱤᱧ ᱜᱚᱫ ᱜᱮᱭᱟ, ᱦᱮᱸ ᱥᱮ᱾ ᱟᱞᱮ ᱵᱮᱝᱜᱚᱞ ᱠᱷᱚᱱᱟᱜ ᱫᱚ ᱤᱧᱟᱹᱜ ᱨᱮᱫᱚ ᱠᱷᱩᱵ ᱵᱟᱠᱚ ᱡᱚᱲᱟᱣ ᱵᱟᱲᱟᱜ ᱜᱮᱭᱟ, ᱟᱹᱰᱤ ᱠᱚᱢ ᱫᱷᱟᱨᱟ ᱦᱚᱲ ᱠᱚ ᱡᱚᱲᱟᱜ ᱛᱤᱧ ᱜᱮᱭᱟ ᱵᱮᱝᱜᱚᱞ ᱯᱟᱦᱴᱟ ᱠᱷᱚᱱᱟᱜ ᱫᱚ᱾ ᱥᱟᱵᱥᱠᱨᱟᱭᱵᱟᱨ ᱦᱚᱸ ᱯᱟᱞᱮ ᱠᱚ ᱠᱚᱢ ᱜᱮᱛᱤᱧᱟ ᱵᱮᱝᱜᱚᱞ ᱯᱟᱦᱴᱟ ᱨᱮᱱ ᱫᱚ, ᱪᱮᱫᱟᱜ ᱤᱧ ᱧᱮᱞ ᱵᱟᱲᱟ ᱟᱠᱟᱫ ᱠᱚᱜᱮᱭᱟ᱾ ᱵᱟᱹᱲᱛᱤ ᱠᱚ ᱛᱟᱦᱮᱱ ᱛᱤᱧᱟ᱾ SMS Murmu 200, ᱦᱟᱭ ᱯᱷᱨᱮᱱᱰ᱾ ᱟᱪᱪᱷᱟ, SMS Murmu reply ᱮᱢᱟᱭ ᱢᱮ, ᱚᱡᱚᱱᱛᱟ ᱢᱩᱨᱢᱩ ᱚᱯᱷᱤᱥᱤᱭᱟᱞ ᱦᱟᱭ ᱯᱷᱨᱮᱱᱰ ᱟᱢ ᱠᱟᱱᱟᱭ ᱦᱟᱸᱜ, ᱟᱨ ᱨᱤᱯᱞᱟᱭ ᱮᱢᱟᱭ ᱛᱟᱵᱚᱱ ᱢᱮ SMS Murmu. ᱟᱨ ᱵᱮᱝᱜᱚᱞ ᱯᱟᱦᱴᱟ ᱠᱷᱚᱱᱟᱜ ᱫᱚ ᱤᱧ ᱨᱮᱱ ᱥᱟᱵᱥᱠᱨᱟᱭᱵᱟᱨ ᱫᱚ ᱟᱹᱰᱤ ᱛᱮᱫ ᱜᱮ ᱯᱟᱞᱮ ᱠᱚ ᱠᱚᱢ ᱧᱚᱜ ᱜᱮᱭᱟ᱾ ᱦᱮᱸ ᱪᱚ ᱢᱮᱱᱟᱜ ᱜᱮ ᱪᱚ ᱵᱟᱝ ᱠᱚ, ᱞᱟᱭᱤᱵᱷ ᱠᱚᱨᱮ ᱢᱟ ᱠᱷᱩᱵ ᱠᱚᱢ ᱫᱷᱟᱨᱟ ᱦᱚᱲ ᱜᱮᱠᱚ ᱡᱚᱲᱟᱣ ᱟᱠᱟᱱ ᱛᱤᱧᱟ ᱠᱚ᱾ ᱛᱮᱦᱮᱧ ᱦᱚᱸᱭ ᱛᱟᱦᱮᱸ ᱠᱟᱱᱟ ᱵᱮᱝᱜᱚᱞ ᱠᱷᱚᱱᱟᱜ, ᱛᱟᱦᱮᱸ ᱠᱟᱱᱟᱭ᱾ ᱡᱟᱦᱟᱸ ᱢᱟᱨᱮ ᱜᱟᱛᱮ ᱠᱚ ᱠᱟᱱᱟ ᱠᱚ ᱱᱩᱠᱩ ᱫᱚ ᱴᱷᱤᱠ ᱜᱮᱭᱟ, ᱱᱟᱣᱟᱱ ᱠᱚ, ᱛᱮᱦᱮᱧ ᱢᱤᱫᱴᱟᱝ ᱮ ᱡᱚᱲᱟᱣ ᱞᱮᱱᱟᱭ᱾ ᱟᱨ ᱚᱱᱠᱟ ᱜᱮ, ᱫᱟᱫᱟ ᱟᱢᱟᱜ ᱠᱮᱢᱨᱟ ᱥᱴᱮᱱᱰ ᱫᱚ ᱢᱮᱱᱟᱜ ᱛᱟᱢᱟ ᱥᱮ ᱵᱟᱝ? ᱦᱮᱸ ᱢᱮᱱᱟᱜᱼᱟ, ᱦᱩᱰᱤᱧᱟᱜ ᱦᱚᱸ ᱢᱮᱱᱟᱜᱼᱟ, ᱢᱟᱨᱟᱝᱟᱜ ᱦᱚᱸ ᱢᱮᱱᱟᱜᱼᱟ, ᱟᱨ ᱢᱟᱭᱤᱠ ᱥᱮᱴ ᱦᱚᱸ ᱢᱮᱱᱟᱜᱼᱟ, ᱡᱷᱚᱛᱚᱢᱟᱜ ᱜᱮ ᱢᱮᱱᱟᱜ ᱜᱮᱭᱟ ᱦᱟᱸᱜ᱾ ᱠᱮᱢᱨᱟ ᱢᱟᱨᱟᱝ ᱥᱴᱮᱱᱰ ᱦᱚᱸ ᱢᱮᱱᱟᱜᱼᱟ, ᱡᱟᱦᱟᱸ 7 ᱯᱷᱩᱴᱟᱜ ᱥᱴᱮᱱᱰ, ᱚᱱᱟ ᱦᱚᱸ ᱢᱮᱱᱟᱜᱼᱟ, ᱟᱨ ᱡᱟᱦᱟᱸ ᱜᱚᱨᱤᱞᱟ ᱡᱟᱦᱟᱸ ᱥᱴᱮᱱᱰ ᱠᱟᱱᱟ, ᱦᱩᱰᱤᱧ ᱜᱚᱨᱤᱞᱟ ᱥᱴᱮᱱᱰ, ᱚᱱᱟᱴᱟᱜ ᱦᱚᱸ ᱢᱮᱱᱟᱜᱼᱟ, ᱟᱨ ᱦᱟᱱᱟ ᱢᱟᱭᱤᱠ ᱤᱭᱟᱹ ᱦᱚᱸ ᱢᱮᱱᱟᱜ ᱜᱮᱭᱟ᱾ ᱚᱱᱟ ᱠᱚᱫᱚ ᱡᱷᱚᱛᱚ ᱜᱮ ᱢᱮᱱᱟᱜᱼᱟ ᱦᱟᱸᱜ᱾ ᱟᱨ ᱛᱮᱦᱮᱧ ᱫᱚ ᱵᱟᱹᱧ ᱟᱹᱜᱩ ᱠᱟᱫᱟ, ᱵᱟᱝᱠᱷᱟᱱ ᱫᱚ ᱚᱱᱟ ᱠᱮᱢᱨᱟ ᱟᱛᱮᱫ ᱜᱮ, ᱥᱴᱮᱱᱰ ᱟᱛᱮᱫ ᱜᱮ ᱛᱟᱦᱮᱸ ᱠᱚᱜᱼᱟ᱾ ᱟᱨ ᱱᱤᱛᱚᱜ ᱫᱚ ᱵᱟᱹᱧ ᱟᱹᱜᱩ ᱟᱠᱟᱫ ᱛᱮ ᱱᱚᱣᱟ ᱛᱤ ᱛᱮ ᱠᱟᱹᱴᱤᱡ ᱜᱷᱟᱱᱮᱧ ᱥᱟᱵ ᱟᱜ ᱠᱟᱱᱟ, ᱟᱨ ᱱᱚᱣᱟ ᱛᱤ ᱛᱮ ᱜᱷᱟᱱᱮᱧ ᱥᱟᱵ ᱟᱜ ᱠᱟᱱᱟ, ᱱᱚᱝᱠᱟ ᱠᱟᱱᱟ᱾ ᱵᱟᱱᱟᱨ ᱜᱮ ᱢᱮᱱᱟᱜᱼᱟ, ᱦᱩᱰᱤᱧᱟᱜ ᱦᱚᱸ ᱜᱚᱨᱤᱞᱟ, ᱡᱟᱦᱟᱸ ᱜᱚᱨᱤᱞᱟ ᱥᱴᱮᱱᱰ, ᱚᱱᱟ ᱦᱚᱸ ᱢᱮᱱᱟᱜᱼᱟ, ᱟᱨ ᱢᱟᱨᱟᱝ 7 ᱯᱷᱩᱴᱟᱜ ᱡᱟᱦᱟᱸ ᱥᱴᱮᱱᱰ, ᱚᱱᱟ ᱦᱚᱸ ᱢᱮᱱᱟᱜᱼᱟ᱾ ᱟᱨ ᱦᱟᱱᱟ ᱢᱟᱭᱤᱠ ᱤᱭᱟᱹ ᱦᱚᱸ ᱢᱮᱱᱟᱜ ᱜᱮᱭᱟ, ᱚᱱᱮ ᱵᱞᱚᱜ ᱵᱷᱤᱰᱤᱭᱳ ᱵᱮᱱᱟᱣ ᱵᱟᱲᱟ ᱠᱚᱨᱮ ᱡᱟᱦᱟᱸ ᱥᱮᱫ ᱪᱟᱞᱟᱣ ᱞᱮᱱᱠᱷᱟᱱ ᱜᱮ ᱚᱱᱟ ᱠᱚᱦᱚᱸ ᱢᱮᱱᱟᱜ ᱜᱮᱭᱟ᱾ ᱡᱚᱦᱟᱨ ᱜᱮ ᱚᱡᱚᱱᱛᱟ ᱢᱩᱨᱢᱩ᱾ ᱟᱪᱪᱷᱟ, ᱚᱡᱚᱱᱛᱟ ᱢᱩᱨᱢᱩ ᱚᱯᱷᱤᱥᱤᱭᱟᱞ SMS Murmu ᱥᱮᱫ ᱠᱷᱚᱱᱟᱜ ᱡᱚᱦᱟᱨᱮ ᱪᱟᱞᱟᱢ ᱠᱟᱱᱟᱭ, ᱨᱤᱯᱞᱟᱭ ᱮᱢᱟᱭ ᱛᱟᱵᱚᱱ ᱢᱮ᱾ ᱟᱨ SMS Murmu, ᱚᱡᱚᱱᱛᱟ ᱢᱩᱨᱢᱩ ᱦᱚᱸ ᱤᱭᱩᱴᱩᱵᱽ ᱪᱮᱱᱮᱞ ᱠᱟᱱᱟ ᱦᱟᱸᱜ᱾ ᱟᱥᱟᱭᱟᱞᱮ ᱟᱢ ᱦᱚᱸ ᱩᱱᱤᱢ ᱥᱟᱯᱳᱨᱴᱟᱭᱟ, ᱥᱟᱶᱛᱮ ᱠᱮᱴᱮᱡ ᱠᱚᱲᱟ ᱦᱚᱸᱢ ᱥᱟᱯᱳᱨᱴᱟᱭᱟ, ᱱᱩᱭ ᱦᱚᱸ ᱤᱭᱩᱴᱩᱵᱽ ᱪᱮᱱᱮᱞ ᱠᱟᱱᱟ᱾ ᱟᱨ ᱟᱢ ᱦᱚᱸᱠᱤᱱ ᱥᱟᱯᱳᱨᱴ ᱟᱢᱟ᱾ ᱟᱹᱠᱤᱱᱟᱜ ᱵᱷᱤᱰᱤᱭᱳ ᱠᱚᱨᱮ ᱠᱚᱢᱮᱱᱴ ᱢᱮ ᱦᱟᱸᱜ, ᱟᱨ ᱱᱤᱥᱪᱳᱭ ᱥᱟᱯᱳᱨᱴ ᱮᱢ ᱧᱟᱢᱟᱢ᱾ ᱡᱚᱦᱟᱨ ᱜᱮ ᱚᱡᱚᱱᱛᱟ ᱢᱩᱨᱢᱩ, ᱡᱚᱦᱟᱨ ᱜᱮ ᱢᱮᱛᱟᱢ ᱠᱟᱱᱟ᱾ ᱦᱮᱸ, ᱡᱚᱦᱟᱨᱟᱭ ᱢᱮ᱾ ᱟᱨ ᱩᱱᱠᱤᱱᱟᱜ ᱵᱷᱤᱰᱤᱭᱳ, ᱱᱚᱜᱼᱚᱭ ᱡᱟᱦᱟᱸᱭ ᱚᱡᱚᱱᱛᱟ ᱢᱩᱨᱢᱩ, ᱚᱱᱟ ᱦᱚᱸ ᱤᱭᱩᱴᱩᱵᱽ ᱪᱮᱱᱮᱞ ᱠᱟᱱᱟ, ᱟᱨ ᱠᱮᱴᱮᱡ ᱠᱚᱲᱟ 2, ᱚᱱᱟ ᱦᱚᱸ ᱤᱭᱩᱴᱩᱵᱽ ᱪᱮᱱᱮᱞ ᱠᱟᱱᱟ᱾ ᱟᱨ ᱩᱱᱠᱤᱱᱟᱜ ᱵᱷᱤᱰᱤᱭᱳ ᱨᱮ ᱦᱟᱸᱜ ᱪᱟᱞᱟᱜ ᱢᱮ, ᱤᱭᱩᱴᱩᱵᱽ ᱪᱮᱱᱮᱞ ᱨᱮ ᱪᱟᱞᱟᱣ ᱠᱟᱛᱮ ᱵᱷᱤᱰᱤᱭᱳ ᱨᱮ ᱠᱚᱢᱮᱱᱴ ᱟᱹᱠᱤᱱ ᱢᱮ, ᱟᱨ ᱱᱤᱥᱪᱳᱭ ᱟᱢ ᱦᱚᱸᱠᱤᱱ ᱥᱟᱯᱳᱨᱴ ᱠᱤᱱ ᱮᱢᱟᱢᱟ, ᱦᱮᱸ ᱥᱮ? ᱟᱨ SMS Murmu ᱫᱚ ᱟᱵᱚ ᱠᱚ ᱥᱟᱝ ᱫᱚ ᱦᱟᱸᱜ ᱞᱟᱦᱟ ᱛᱮ ᱦᱚᱸᱭ ᱛᱟᱦᱮᱸ ᱠᱟᱱ ᱛᱟᱵᱚᱱ ᱜᱮᱭᱟᱭ, ᱡᱚᱲᱟᱣ ᱜᱮ ᱢᱮᱱᱟᱭᱟ, ᱱᱤᱛ ᱦᱚᱸ ᱢᱮᱱᱟᱭ ᱜᱮ ᱛᱟᱵᱚᱱ ᱜᱮᱭᱟ, ᱱᱩᱭ ᱦᱚᱸ ᱜᱟᱛᱮ ᱠᱟᱱ ᱛᱟᱵᱚᱱ ᱜᱮᱭᱟᱭ᱾ ᱟᱫᱚ ᱡᱷᱚᱛᱚ ᱦᱚᱲ ᱠᱚ ᱥᱟᱝ ᱫᱚ ᱯᱟᱞᱮ ᱵᱟᱝ ᱦᱩᱭᱩᱜ ᱜᱮᱭᱟ, ᱟᱹᱰᱤ ᱜᱟᱱ ᱠᱷᱮᱛᱨᱚ ᱠᱚᱨᱮ ᱫᱚ ᱱᱚᱝᱠᱟ ᱦᱩᱭᱩᱜ ᱜᱮᱭᱟ ᱦᱟᱸᱜ, ᱱᱚᱝᱠᱟ ᱡᱟᱦᱟᱸᱭᱟᱜ ᱛᱷᱨᱩ ᱠᱷᱚᱱᱟᱜ ᱜᱮ ᱱᱚᱝᱠᱟ ᱞᱟᱭᱤᱵᱷ ᱨᱮ ᱵᱚᱞᱚ ᱞᱮᱱᱠᱷᱟᱱ, ᱛᱟᱦᱚᱞᱮ ᱩᱱᱤ ᱛᱷᱨᱩ ᱠᱷᱚᱱᱟᱜ ᱦᱟᱹᱱᱤ ᱧᱟᱢᱮᱭᱟ, ᱦᱟᱹᱱᱤ ᱧᱟᱢ ᱞᱮᱠᱷᱟᱱ ᱢᱟᱱᱮ ᱜᱟᱛᱮ ᱜᱟᱯᱟᱛᱮ ᱟᱨᱦᱚᱸ ᱵᱟᱲᱦᱟᱣ ᱤᱫᱤᱜᱼᱟ, ᱥᱟᱶᱛᱮ ᱥᱟᱵᱥᱠᱨᱟᱭᱵᱟᱨ ᱠᱚᱦᱚᱸ ᱟᱵᱚ ᱟᱵᱚ ᱛᱮᱦᱚᱸ ᱥᱟᱯᱳᱨᱴ ᱨᱮᱭᱟᱜ ᱟᱹᱰᱤ ᱵᱟᱹᱲᱛᱤ ᱤᱭᱟᱹ ᱛᱟᱦᱮᱱ ᱜᱮᱭᱟ᱾ ᱟᱫᱚ ᱟᱹᱰᱤ ᱜᱟᱱ ᱦᱚᱲ, ᱤᱧ ᱫᱚ ᱯᱨᱟᱭ ᱜᱮ ᱦᱟᱸᱜ ᱤᱧ ᱮᱴᱟᱜ ᱡᱟᱦᱟᱸᱭ ᱱᱟᱣᱟ ᱱᱟᱣᱟ ᱞᱟᱭᱤᱵᱷ ᱠᱚᱨᱮᱧ ᱵᱚᱞᱚᱱ ᱜᱮᱭᱟ, ᱩᱱᱠᱩ ᱠᱚᱫᱚ ᱡᱟᱦᱟᱸᱭ ᱞᱟᱭᱤᱵᱷ ᱮ ᱪᱟᱹᱞᱩ ᱠᱟᱫᱟ ᱩᱱᱤ ᱢᱟᱧ ᱡᱚᱦᱟᱨᱟᱭ ᱠᱟᱱ ᱜᱮᱭᱟ, ᱪᱟᱞᱟᱭ ᱠᱟᱱ ᱜᱮᱭᱟ, ᱠᱩᱞᱤ ᱠᱮᱫᱮ ᱜᱤᱭᱟᱹᱧ, ᱥᱟᱶᱛᱮ ᱟᱡ ᱨᱮ ᱡᱚᱛᱚ ᱜᱩᱞᱟᱹ ᱠᱚ ᱠᱚᱢᱮᱱᱴ ᱟᱠᱚ, ᱩᱱᱠᱩ ᱠᱚᱦᱚᱸᱧ ᱠᱩᱞᱤ ᱛᱟᱨᱟ ᱠᱚᱜᱮᱭᱟ᱾ ᱟᱹᱰᱤ ᱜᱟᱱ ᱦᱚᱲ ᱫᱚ ᱨᱤᱯᱞᱟᱭ ᱵᱟᱠᱚ ᱮᱢ ᱜᱮᱭᱟ ᱠᱚ᱾ ᱟᱨ ᱥᱟᱯᱳᱨᱴ ᱨᱮᱭᱟᱜ ᱠᱟᱛᱷᱟ ᱢᱮᱱ ᱟᱠᱚ ᱜᱮᱭᱟ᱾ ᱪᱮᱫ ᱞᱮᱠᱟ ᱪᱚ ᱟᱹᱰᱤ ᱜᱟᱱ ᱦᱚᱲ, ᱡᱷᱚᱛᱚ ᱦᱚᱲ ᱢᱟ ᱵᱟᱝ ᱠᱚ ᱥᱚᱢᱟᱱ ᱜᱮᱭᱟ᱾ ᱟᱨ ᱵᱮᱥ ᱦᱚᱲ ᱜᱮ ᱵᱟᱹᱲᱛᱤ ᱠᱚ ᱛᱟᱦᱮᱱᱟᱠᱚ, ᱠᱚᱢ ᱫᱷᱟᱨᱟ ᱵᱟᱝ ᱥᱟᱯᱳᱨᱴ ᱠᱚᱫᱚ ᱠᱚ ᱛᱟᱦᱮᱱ ᱜᱮᱭᱟ ᱠᱚ᱾ ᱟᱫᱚ ᱡᱟᱦᱟᱸᱭ ᱠᱚᱣᱟᱜ ᱪᱮᱱᱮᱞ ᱵᱟᱝ ᱛᱟᱦᱮᱸ ᱞᱮᱱᱠᱷᱟᱱ ᱩᱱᱠᱩ ᱠᱚᱫᱚ ᱵᱟᱝ ᱠᱚ ᱥᱟᱯᱳᱨᱴ ᱟᱹᱱᱤᱡ ᱜᱮᱭᱟ᱾ ᱟᱨ ᱪᱮᱱᱮᱞ ᱠᱚᱫᱚ ᱦᱟᱸᱜ ᱥᱟᱯᱳᱨᱴ ᱱᱤᱦᱟᱹᱛᱤ ᱜᱮ ᱫᱚᱨᱠᱟᱨ ᱠᱟᱱᱟ᱾ ᱟᱨ ᱱᱤᱛ ᱧᱮᱞ ᱧᱮᱞ ᱛᱮᱦᱚᱸ ᱦᱟᱸᱜ ᱵᱮᱲᱟ ᱠᱚᱦᱚᱸ ᱛᱚᱭ ᱦᱟᱹᱥᱩᱨ ᱟᱠᱟᱱᱟᱭ ᱦᱟᱸᱜ᱾ ᱱᱚᱣᱟ ᱯᱟᱦᱴᱟ ᱠᱷᱚᱱᱟᱜ ᱵᱮᱲᱟᱭ ᱦᱟᱹᱥᱩᱨᱚᱜ ᱛᱟᱞᱮᱭᱟ ᱱᱚᱛᱮ᱾ ᱱᱚᱜᱼᱚᱭ ᱱᱚᱛᱮ ᱱᱚᱝᱠᱟ ᱛᱮ ᱢᱤᱫᱴᱟᱝ ᱰᱟᱦᱟᱨ ᱪᱟᱞᱟᱣ ᱠᱟᱱᱟ᱾ ᱟᱨ ᱱᱚᱣᱟ ᱯᱟᱦᱴᱟ ᱨᱮᱫᱚ ᱦᱩᱭᱩᱜ ᱠᱟᱱᱟ ᱵᱟᱹᱭᱦᱟᱹᱲ ᱠᱟᱱ ᱛᱟᱞᱮᱭᱟ᱾ ᱟᱨ ᱦᱚᱸᱜᱼᱚ ᱱᱚᱣᱟ ᱠᱚᱨᱮ ᱜᱮ ᱦᱟᱸᱜ ᱢᱮᱨᱚᱢ ᱠᱚᱫᱚᱧ ᱟᱹᱛᱤᱧ ᱠᱚᱣᱟ, ᱜᱩᱯᱤ ᱠᱚᱣᱟ, ᱦᱚᱸᱜᱼᱚ ᱱᱚᱣᱟ ᱠᱚᱨᱮ ᱜᱮ ᱦᱟᱸᱜ᱾ ᱟᱨ ᱦᱟᱱᱮ ᱦᱟᱱᱛᱮ ᱧᱮᱞᱚᱜ ᱠᱟᱱᱟ, ᱚᱱᱟ ᱫᱚ ᱦᱟᱱᱮᱧ ᱢᱮᱱ ᱠᱟᱜ ᱞᱮᱠᱟ ᱯᱟᱹᱦᱤᱞ ᱠᱷᱚᱱᱟᱜ ᱜᱮ, ᱚᱱᱟ ᱫᱚ ᱵᱤᱨ ᱯᱟᱦᱴᱟ ᱠᱟᱱᱟ᱾ ᱟᱨ ᱱᱚᱣᱟ ᱴᱟᱭᱤᱢ ᱠᱚᱨᱮ, ᱟᱨ ᱱᱚᱜᱼᱚ ᱱᱚᱣᱟ ᱯᱟᱦᱴᱟ ᱫᱚ ᱦᱩᱭᱩᱜ ᱠᱟᱱᱟ ᱞᱟᱴᱟ ᱛᱮ ᱜᱟᱡᱟᱲ ᱛᱮ ᱯᱮᱨᱮᱡ ᱪᱟᱵᱟ ᱟᱠᱟᱱᱟ, ᱢᱟᱱᱮ ᱦᱟᱱᱟ ᱱᱟᱣᱟ ᱜᱟᱡᱟᱲ ᱠᱚᱛᱮ ᱜᱮ ᱞᱟᱴᱟ ᱮᱥᱮᱫ ᱪᱟᱵᱟ ᱟᱠᱟᱱᱟ᱾ ᱱᱚᱣᱟ ᱠᱚᱨᱮ ᱜᱮ ᱦᱟᱸᱜ ᱫᱟᱜ ᱡᱟᱹᱯᱩᱫ ᱫᱤᱱ ᱫᱚ ᱱᱚᱛᱮ ᱡᱚᱠᱷᱚᱱ ᱠᱚ ᱪᱟᱥ ᱟᱠᱚ, ᱱᱚᱣᱟ ᱯᱟᱦᱴᱟ ᱡᱚᱠᱷᱚᱱ ᱠᱚ ᱪᱟᱥ ᱟᱠᱚ, ᱪᱟᱥ ᱠᱚ ᱦᱩᱭᱩᱜᱼᱟ, ᱟᱫᱚ ᱱᱚᱣᱟ ᱯᱟᱦᱴᱟ ᱨᱮ ᱦᱟᱸᱜ ᱢᱮᱨᱚᱢ ᱠᱚᱫᱚ ᱠᱚ ᱛᱟᱦᱮᱱ ᱛᱤᱧᱟ᱾ ᱟᱨ ᱤᱧ ᱫᱚ ᱱᱚᱣᱟ ᱦᱟᱱᱛᱮ ᱟᱞᱮ ᱚᱲᱟᱜ ᱥᱮᱫ ᱠᱷᱚᱱᱟᱜ ᱤᱧ ᱞᱟᱜᱟ ᱠᱮᱫ ᱠᱚᱣᱟ᱾ ᱟᱫᱚ ᱱᱚᱣᱟ ᱯᱟᱦᱴᱟ ᱠᱷᱚᱱᱟᱜ ᱫᱮᱞᱟ ᱥᱚᱱᱟᱫᱟ ᱥᱤᱸᱜᱟᱲᱟ ᱡᱚᱢ, ᱮ ᱵᱟᱵᱟ, ᱟᱹᱰᱤ ᱥᱤᱵᱤᱞᱟᱜ ᱫᱚ᱾ ᱟᱞᱚᱢ ᱢᱮᱱᱟ ᱥᱩᱥᱢᱤᱛᱟ, ᱦᱟᱸᱜ ᱯᱚᱥᱛᱟᱣ ᱜᱤᱧ ᱵᱩᱡᱷᱟᱹᱣ ᱫᱟ ᱦᱟᱸᱜ, ᱱᱤᱛ ᱫᱷᱟᱹᱵᱤᱡ ᱚᱲᱟᱜ ᱟᱹᱣᱨᱤᱧ ᱪᱟᱞᱟᱜᱼᱟ, ᱪᱮᱫ ᱦᱚᱸ ᱟᱹᱣᱨᱤᱧ ᱡᱚᱢᱟ᱾ ᱟᱨ ᱱᱩᱱᱟᱹᱜ ᱞᱚᱞᱚ ᱞᱚᱞᱚ ᱥᱤᱸᱜᱟᱲᱟ ᱨᱮᱱᱟᱜ ᱠᱟᱛᱷᱟᱭ ᱫᱟᱢ, ᱱᱤᱛ ᱢᱟ ᱡᱟᱦᱟᱸ ᱴᱷᱮᱱ ᱠᱚ ᱵᱮᱱᱟᱣᱟ ᱥᱮ, ᱞᱚᱞᱚ ᱞᱚᱞᱚ ᱠᱚ ᱵᱮᱱᱟᱣᱟ ᱠᱚ᱾ ᱟᱨ ᱥᱚᱥ ᱮᱢ ᱠᱟᱛᱮ ᱱᱩᱱᱟᱹᱜ, ᱪᱮᱫ ᱠᱚ ᱞᱟᱹᱭᱟ, ᱢᱚᱪᱲᱟᱣ ᱟᱛᱮ ᱡᱚᱢ ᱥᱟᱱᱟᱣ ᱟᱹᱱᱤᱡᱼᱟ ᱥᱮ ᱵᱟᱝ ᱱᱤᱛ ᱴᱟᱭᱤᱢ ᱨᱮ? ᱟᱞᱮ ᱱᱚᱰᱮ ᱫᱚ ᱢᱤᱫᱴᱟᱝ ᱫᱩᱠ ᱨᱮᱭᱟᱜ ᱠᱟᱛᱷᱟ ᱠᱟᱱᱟ, 3 ᱠᱤᱞᱳᱢᱤᱴᱟᱨ ᱪᱟᱞᱟᱣ ᱦᱩᱭᱩᱜᱼᱟ ᱚᱱᱠᱟᱱᱟᱜ ᱡᱚᱢ ᱞᱟᱹᱜᱤᱫ ᱠᱷᱟᱱ ᱫᱚ᱾ ᱟᱹᱰᱤ ᱱᱟᱯᱟᱭ ᱜᱮ᱾ ᱡᱟᱭᱜᱟ᱾ ᱦᱮᱸ, ᱱᱟᱯᱟᱭ ᱫᱚ ᱱᱟᱯᱟᱭ ᱜᱮᱭᱟ, ᱢᱟᱱᱮ ᱮᱠᱞᱟ ᱫᱩᱠᱞᱟᱹ ᱛᱟᱦᱮᱱ ᱯᱚᱠᱠᱷᱮ ᱫᱚ ᱟᱹᱰᱤ ᱱᱟᱯᱟᱭ ᱜᱮᱭᱟ᱾ ᱱᱚᱜᱼᱚᱭ ᱵᱷᱤᱰᱤᱭᱳ ᱵᱮᱱᱟᱣ ᱠᱚ, ᱛᱟᱨᱯᱚᱨ ᱦᱩᱭᱩᱜ ᱠᱟᱱᱟ ᱡᱮᱠᱳᱱᱳ, ᱢᱟᱱᱮ ᱱᱚᱣᱟ ᱫᱚ ᱵᱮᱠᱜᱨᱟᱣᱩᱱᱰ ᱯᱟᱦᱴᱟ ᱠᱟᱱᱟ ᱛᱚ, ᱞᱳᱠᱮᱥᱚᱱ ᱠᱚᱫᱚ ᱟᱹᱰᱤ ᱱᱟᱯᱟᱭ ᱜᱮᱭᱟ ᱦᱟᱸᱜ᱾ ᱟᱨ ᱱᱚᱜᱼᱚ ᱱᱚᱣᱟ ᱯᱟᱦᱴᱟ ᱨᱮᱫᱚ ᱚᱱᱮᱧ ᱞᱟᱹᱭ ᱠᱮᱫ ᱞᱮᱠᱟ ᱵᱤᱨ ᱪᱟᱞᱟᱣᱱᱟ, ᱟᱨ ᱱᱚᱣᱟ ᱥᱟᱦᱟᱱ ᱥᱟᱠᱟᱢ ᱚᱱᱟ ᱯᱟᱦᱴᱟ ᱠᱷᱚᱱᱟᱜ ᱱᱚᱜᱼᱚ ᱱᱚᱝᱠᱟ ᱰᱟᱦᱟᱨ ᱠᱟᱱ ᱛᱟᱞᱮᱭᱟ, ᱱᱚᱝᱠᱟ ᱵᱟᱹᱭᱦᱟᱹᱲ ᱛᱮᱜᱮ ᱰᱟᱦᱟᱨ ᱢᱮᱱᱟᱜᱼᱟ᱾ ᱫᱟᱫᱟ SMS Murmu, subscribe ᱠᱮᱫ ᱛᱟᱭᱟᱹᱧ ᱯᱮᱭᱟ ᱪᱮᱱᱮᱞ ᱛᱮ᱾ ᱟᱪᱪᱷᱟ, ᱟᱹᱰᱤ ᱵᱮᱥ᱾ SMS Murmu, ᱟᱢ ᱞᱟᱹᱜᱤᱫ ᱛᱮ ᱟᱹᱰᱤ ᱠᱩᱥᱤ ᱠᱷᱚᱵᱚᱨ ᱢᱮᱱᱟᱜᱼᱟ᱾ ᱢᱮᱱᱟᱢ ᱠᱷᱟᱱ ᱟᱢ ᱦᱚᱸᱞᱮ ᱟᱥᱟᱭᱟ ᱠᱮᱴᱮᱡ ᱠᱚᱲᱟ ᱥᱟᱶᱛᱮ ᱥᱩᱥᱢᱤᱛᱟ ᱥᱟᱶᱛᱮ ᱚᱡᱚᱱᱛᱟ ᱢᱩᱨᱢᱩ ᱱᱚᱣᱟ ᱪᱮᱱᱮᱞ ᱠᱚᱦᱚᱸᱢ ᱥᱟᱵᱥᱠᱨᱟᱭᱤᱵᱟ᱾ ᱟᱪᱪᱷᱟ, ᱥᱩᱥᱢᱤᱛᱟ ᱢᱩᱨᱢᱩ, ᱳ ᱛᱮᱨᱤ᱾ ᱟᱞᱚᱢ ᱟᱥᱚᱜᱼᱟ ᱥᱳᱱᱟᱫᱟ, ᱟᱹᱰᱤ ᱞᱚᱥ ᱜᱮᱭᱟ᱾ ᱚᱱᱮᱧ ᱢᱮᱱ ᱠᱮᱫ ᱞᱮᱠᱟ, ᱢᱟᱱᱮ ᱥᱚᱥ ᱮᱢ ᱠᱟᱛᱮ ᱢᱚᱪᱲᱟ ᱠᱟᱛᱮ ᱡᱚᱢ ᱥᱟᱱᱟ ᱩᱱᱤ᱾ ᱤᱧ ᱡᱚᱡᱚᱢ ᱠᱷᱟᱱᱟᱧ ᱱᱤᱛᱚᱜ ᱥᱳᱱᱟᱫᱟ᱾ ᱟᱪᱪᱷᱟ, ᱱᱤᱛ ᱢᱟᱢ ᱡᱚᱡᱚᱢ ᱠᱟᱱ ᱜᱮᱭᱟ᱾ ᱱᱤᱭᱟᱹ ᱴᱟᱭᱤᱢ ᱫᱚ ᱥᱮ ᱴᱷᱮᱞᱟ ᱵᱟᱞᱟ ᱠᱚ ᱟᱹᱜᱩᱭ ᱜᱮᱭᱟ ᱠᱚ, ᱟᱞᱮ ᱦᱟᱱᱟ 3 ᱠᱤᱞᱳᱢᱤᱴᱟᱨ ᱪᱟᱞᱟᱣ ᱦᱩᱭᱩᱜᱼᱟ, ᱥᱩᱨ ᱥᱩᱯᱩᱨ ᱨᱮ ᱵᱟᱹᱱᱩᱜᱼᱟ᱾ ᱩᱨᱜᱩᱢ ᱩᱨᱜᱩᱢ ᱠᱚ ᱵᱮᱱᱟᱣᱟ ᱥᱮ, ᱢᱟᱱᱮ ᱠᱳᱱᱳ ᱫᱚᱨᱠᱟᱨ ᱡᱩᱫᱤ ᱧᱩᱨ ᱞᱮᱱᱠᱷᱟᱱ ᱤᱧ ᱫᱚᱧ ᱪᱟᱞᱟᱣ ᱜᱚᱫᱚᱜ ᱜᱮᱭᱟ ᱟᱨᱤᱧ ᱟᱹᱜᱩ ᱛᱚᱨᱟᱭ ᱜᱮᱭᱟ, ᱥᱟᱶᱛᱮ ᱤᱧ ᱦᱚᱸᱧ ᱡᱚᱢ ᱛᱚᱨᱟᱭᱟ, ᱱᱩᱱᱟᱹᱜ ᱵᱮᱥ ᱵᱩᱡᱷᱟᱹᱜᱼᱟ᱾ ᱦᱟᱢ ᱵᱷᱤ ᱟᱯ ᱥᱚᱵᱷᱤ ᱠᱚ ᱥᱟᱯᱳᱨᱴ ᱠᱟᱨᱮᱝᱜᱮ᱾ ᱟᱪᱪᱷᱟ, ᱚᱱᱟ ᱠᱚᱫᱚ ᱡᱷᱚᱛᱚ ᱪᱮᱱᱮᱞ ᱠᱟᱱᱟ ᱦᱟᱸᱜ, SMS Murmu, ᱠᱮᱴᱮᱡ ᱠᱚᱲᱟ ᱴᱩ, ᱥᱩᱥᱢᱤᱛᱟ ᱢᱩᱨᱢᱩ, ᱛᱟᱨᱯᱚᱨ ᱚᱡᱚᱱᱛᱟ ᱢᱩᱨᱢᱩ ᱚᱯᱷᱤᱥᱤᱭᱟᱞ᱾ ᱱᱚᱣᱟ ᱠᱚᱫᱚ ᱡᱷᱚᱛᱚ ᱤᱭᱩᱴᱩᱵᱽ ᱪᱮᱱᱮᱞ ᱠᱟᱱᱟ᱾ ᱟᱢ ᱱᱤᱥᱪᱚᱭ ᱩᱱᱠᱩᱣᱟᱜ ᱪᱮᱱᱮᱞ ᱨᱮ ᱵᱷᱤᱡᱤᱴ ᱢᱮ, ᱵᱷᱤᱡᱤᱴ ᱠᱟᱛᱮᱫ ᱵᱷᱤᱰᱤᱭᱳ ᱨᱮ ᱠᱚᱢᱮᱱᱴ ᱢᱮ, ᱟᱨ ᱱᱤᱥᱪᱚᱭ ᱟᱢ ᱦᱚᱸ ᱨᱤᱯᱞᱟᱭ ᱠᱚᱢᱮᱱᱴ ᱥᱟᱯᱳᱨᱴ ᱮᱢ ᱧᱟᱢᱟ ᱦᱟᱸᱜ, ᱱᱚᱣᱟᱜᱤᱧ ᱢᱮᱱᱟ᱾ ᱟᱫᱚ ᱢᱟ ᱞᱟᱴᱟ ᱜᱟᱡᱟᱲ ᱦᱚᱲ ᱜᱮ ᱥᱚᱱᱟᱫᱟ᱾ ᱦᱮᱸ, ᱟᱵᱚ ᱢᱟ ᱞᱟᱴᱟ ᱜᱟᱡᱟᱲ ᱦᱚᱲ ᱜᱮ, ᱚᱱᱮᱧ ᱩᱫᱩᱜ ᱟᱫ ᱵᱚᱱ ᱞᱮᱠᱟ, ᱱᱚᱣᱟ ᱞᱳᱠᱮᱥᱚᱱ ᱠᱚᱧ ᱩᱫᱩᱜ ᱠᱮᱫ ᱞᱮᱠᱟ, ᱮᱠᱫᱚᱢ ᱞᱟᱴᱟ ᱜᱮ᱾ ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱦᱟᱸᱜ ᱪᱮᱫᱠᱟ ᱛᱩᱭᱩ ᱠᱚ ᱨᱟᱜ ᱟᱠᱚ, ᱦᱩ ᱦᱩ ᱟᱠᱚ ᱦᱟᱸᱜ ᱠᱷᱟᱡ᱾ ᱟᱨ ᱢᱤᱫ ᱜᱷᱟᱹᱲᱤ ᱛᱟᱭᱱᱚᱢ ᱱᱚᱣᱟ ᱞᱟᱴᱟ ᱠᱷᱚᱱᱟᱜ ᱜᱮᱠᱚ ᱨᱟᱜ ᱟᱠᱚ᱾ ᱟᱨ ᱛᱮᱦᱮᱧ ᱫᱚ ᱦᱟᱸᱜ ᱱᱟᱥᱮᱱᱟᱜ ᱤᱧ ᱫᱮᱨᱤᱭᱮᱱᱟ ᱟᱵᱚ ᱠᱚ ᱥᱟᱶ ᱨᱚᱯᱚᱲ ᱨᱚᱯᱚᱲ ᱛᱮ, ᱟᱨ ᱵᱟᱝᱠᱷᱟᱱ ᱫᱚ ᱱᱤᱛ ᱜᱷᱟᱹᱲᱤ ᱛᱮᱫᱚ ᱦᱟᱸᱜ ᱤᱧ ᱡᱚᱢ ᱵᱟᱲᱟ ᱠᱟᱛᱮᱫ ᱦᱟᱱᱛᱮᱧ ᱪᱟᱞᱟᱣ ᱠᱚᱜᱼᱟ ᱪᱚᱠ ᱥᱮᱫ᱾ ᱟᱦ, ᱠᱭᱟ ᱴᱮᱥᱴ ᱦᱮ ᱥᱚᱢᱚᱥᱟ᱾ ᱟᱞᱚᱢ ᱢᱮᱱᱟ, ᱯᱚᱥᱛᱟᱣ ᱜᱮ ᱵᱩᱡᱷᱟᱹᱜ ᱠᱟᱱᱟ᱾ ᱟᱨ ᱚᱠᱚᱭ ᱪᱚᱠᱚ ᱡᱚᱢ ᱛᱮ ᱧᱤᱨ ᱡᱚᱝ ᱢᱮᱥᱮ᱾ ᱩᱨᱜᱩᱢ ᱩᱨᱜᱩᱢ ᱵᱷᱟᱜᱮ ᱵᱩᱡᱷᱟᱹᱜᱼᱟ ᱥᱮ ᱡᱚᱛᱚ ᱠᱷᱚᱱᱟᱜ ᱱᱤᱭᱟᱹ ᱴᱟᱭᱤᱢ ᱫᱚ᱾ ᱵᱟᱨᱭᱟ ᱠᱤ ᱯᱮᱭᱟᱢ ᱡᱚᱢ ᱟᱫᱟ, ᱥᱟᱶᱛᱮ ᱢᱤᱫᱴᱟᱝ ᱴᱷᱟᱱᱰᱟ ᱦᱩᱰᱤᱧ ᱧᱚᱜ ᱮᱢ ᱧᱩ ᱟᱫᱟ, ᱳ ᱵᱟᱵᱟ, ᱟᱫᱚ ᱪᱮᱫ ᱦᱚᱸ ᱵᱟᱝ᱾ ᱱᱤᱭᱟᱹ ᱴᱟᱭᱤᱢ ᱫᱚ ᱱᱚᱣᱟ ᱫᱤᱱ, ᱱᱤᱭᱟᱹ ᱴᱟᱭᱤᱢ ᱫᱚ ᱱᱚᱣᱟ ᱠᱚᱜᱮ ᱛᱚ, ᱦᱚᱸᱜᱼᱚ ᱱᱚᱣᱟ ᱱᱤᱭᱟᱹ ᱴᱟᱭᱤᱢ ᱨᱮᱫᱚ᱾ ᱚᱱᱠᱟᱱ ᱟᱞᱮ ᱢᱟ ᱟᱹᱰᱤ ᱥᱟᱺᱜᱤᱧ ᱜᱮᱭᱟ, ᱵᱟᱹᱧ ᱞᱟᱹᱭ ᱠᱮᱫᱟ 3 ᱠᱤᱞᱳᱢᱤᱴᱟᱨ ᱪᱟᱞᱟᱣ ᱦᱩᱭᱩᱜᱼᱟ ᱱᱚᱣᱟ ᱠᱚ ᱡᱚᱢ ᱵᱟᱵᱚᱫ ᱛᱮ᱾ ᱟᱨ ᱵᱟᱝᱠᱷᱟᱱ ᱥᱩᱨ ᱥᱩᱯᱩᱨ ᱨᱮ ᱵᱟᱹᱱᱩᱜᱼᱟ ᱚᱠᱟ ᱨᱮᱦᱚᱸ᱾ ᱟᱹᱰᱤ ᱢᱩᱥᱠᱤᱞ ᱫᱚ, ᱟᱨ ᱥᱟᱺᱜᱤᱧ ᱦᱚᱸ ᱥᱟᱺᱜᱤᱧ ᱜᱮᱭᱟ᱾ ᱱᱚᱛᱮ ᱪᱟᱞᱟᱣ ᱞᱮᱱᱠᱷᱟᱱ ᱱᱚᱛᱮ ᱦᱚᱸ 3 ᱠᱤᱞᱳᱢᱤᱴᱟᱨ ᱪᱟᱞᱟᱣ ᱦᱩᱭᱩᱜᱼᱟ, ᱚᱱᱛᱮ ᱦᱚᱸ 3 ᱠᱤᱞᱳᱢᱤᱴᱟᱨ, ᱱᱚᱛᱮ ᱦᱚᱸ 3 ᱠᱤᱞᱳᱢᱤᱴᱟᱨ, ᱢᱟᱱᱮ ᱟᱹᱰᱤ ᱫᱩᱨᱚᱛᱛᱚ ᱜᱮᱭᱟ᱾ ᱟᱨ ᱥᱩᱨ ᱥᱩᱯᱩᱨ ᱛᱟᱦᱮᱸ ᱞᱮᱱᱠᱷᱟᱱ ᱛᱟᱦᱚᱞᱮ ᱟᱹᱰᱤ ᱥᱩᱵᱤᱫᱷᱟ ᱠᱚᱜᱼᱟ᱾ ᱟᱨ ᱱᱚᱰᱮ ᱢᱟ ᱥᱩᱫᱷᱩ ᱥᱟᱱᱛᱟᱲ ᱮᱨᱤᱭᱟ ᱠᱟᱱᱟ᱾ ᱟᱢ ᱢᱟᱢ ᱧᱮᱞ ᱟᱠᱟᱫ ᱜᱮᱭᱟ ᱥᱩᱥᱢᱤᱛᱟ, ᱱᱚᱰᱮ ᱫᱚ ᱦᱟᱸᱜ ᱪᱮᱫ ᱠᱟᱱ ᱤᱭᱟᱹ ᱠᱟᱱᱟ, ᱯᱤᱭᱳᱨ ᱦᱟᱸᱜ ᱵᱤᱨ ᱜᱟᱡᱟᱲ ᱦᱚᱲ ᱥᱟᱱᱛᱟᱲ ᱯᱩᱨᱟᱹᱴᱟ ᱜᱮ ᱢᱮᱱᱟᱜᱼᱟ᱾ ᱟᱹᱰᱤ ᱢᱩᱥᱠᱤᱞ ᱜᱮᱭᱟ᱾ ᱛᱚ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱟᱵᱚᱱᱟᱜ ᱥᱟᱹᱜᱟᱹᱭ ᱠᱚ, ᱜᱟᱛᱮ ᱠᱚ ᱥᱟᱹᱜᱟᱹᱭ ᱠᱚ ᱱᱤᱝᱠᱟᱹ ᱜᱮ ᱛᱟᱦᱮᱱ ᱛᱟᱵᱚᱱ ᱢᱟ, ᱟᱨ ᱱᱚᱝᱠᱟ ᱜᱮᱵᱚᱱ ᱥᱟᱯᱳᱨᱴ ᱦᱤᱡᱩᱜᱼᱟ ᱦᱤᱡᱩᱜ ᱠᱟᱱ ᱫᱤᱱ ᱨᱮᱦᱚᱸ᱾ ᱟᱨ ᱵᱟᱝᱜᱮ ᱥᱚᱱᱟᱫᱟ, ᱟᱯᱮ ᱠᱚ ᱫᱮᱠᱷᱟᱣ ᱫᱮᱠᱷᱟᱣ ᱛᱤᱧ ᱡᱚᱢᱟ, ᱟᱹᱰᱤ ᱥᱤᱵᱤᱞ ᱠᱟᱱ ᱫᱚ᱾ ᱯᱚᱥᱛᱟᱜ ᱠᱟᱱᱟᱞᱮ, ᱪᱮᱫ ᱫᱩᱧ ᱢᱮᱱᱟ᱾ ᱛᱟᱨᱟᱥᱤᱧ ᱴᱟᱭᱤᱢ ᱢᱟ ᱥᱚᱱᱟᱫᱟ ᱜᱷᱚᱱᱚ ᱜᱮ ᱩᱞᱤ ᱫᱟᱜ ᱟᱢ ᱩᱫ ᱮᱫᱟ, ᱯᱚᱥᱛᱟᱧ ᱵᱩᱡᱷᱟᱹᱣ ᱮᱫᱟ ᱥᱟᱹᱨᱤ ᱩᱛᱟᱹᱨ ᱮᱠᱫᱚᱢ᱾ ᱚᱠᱚᱭ ᱵᱟᱭ ᱯᱚᱥᱛᱟᱜᱼᱟ ᱢᱟᱥᱮ ᱞᱟᱹᱭ ᱢᱮ? ᱤᱧ ᱫᱚ ᱛᱟᱹᱦᱩ ᱧᱚᱜ ᱤᱧ ᱯᱚᱥᱛᱟᱜᱼᱟ ᱚᱱᱠᱟ ᱡᱚᱢ, ᱚᱱᱠᱟᱱᱟᱜ ᱵᱟᱹᱲᱛᱤ ᱠᱟᱭᱛᱮ ᱡᱟᱦᱟᱱᱟᱜ ᱤᱧ ᱠᱩᱥᱤᱭᱟᱜᱼᱟ, ᱡᱮᱢᱚᱱ ᱱᱚᱣᱟ ᱥᱚᱢᱚᱥᱟᱢ ᱞᱟᱹᱭ ᱠᱮᱫᱟ ᱱᱤᱛ ᱴᱟᱭᱤᱢ ᱨᱮ, ᱤᱧᱟᱹᱜ ᱤᱪᱪᱷᱟᱹ ᱫᱚ ᱵᱮᱥᱤ ᱛᱟᱦᱮᱱᱟ ᱚᱱᱠᱟᱱ ᱡᱟᱭᱜᱟᱧ ᱪᱟᱞᱟᱣ ᱞᱮᱱᱠᱷᱟᱱ ᱜᱮ, ᱚᱱᱠᱟᱱ ᱫᱚᱨᱠᱟᱨ ᱡᱩᱫᱤᱧ ᱪᱟᱞᱟᱣ ᱞᱮᱱᱠᱷᱟᱱ ᱡᱟᱦᱟᱸ ᱴᱷᱮᱱ ᱠᱚ ᱵᱮᱱᱟᱣᱮᱫ ᱠᱷᱟᱱ ᱯᱳᱭᱞᱳ ᱚᱱᱟᱧ ᱡᱚᱢ ᱠᱮᱫᱟ, ᱡᱚᱢ ᱠᱟᱛᱮ ᱢᱤᱫᱴᱟᱝ ᱦᱩᱰᱤᱧ ᱧᱚᱜᱟᱜ ᱴᱷᱟᱱᱰᱟᱧ ᱧᱩᱣᱟᱫᱟ, ᱴᱷᱟᱱᱰᱟ ᱧᱩ ᱛᱟᱭᱱᱚᱢ ᱫᱳᱭ ᱛᱟᱱᱟᱜ ᱡᱚᱢ ᱦᱩᱭᱱᱟ, ᱟᱨ ᱠᱤᱪᱷᱩ ᱯᱮᱠ ᱠᱟᱛᱮ ᱚᱲᱟᱜ ᱞᱟᱹᱜᱤᱫ ᱦᱚᱸᱧ ᱟᱹᱜᱩ ᱛᱚᱨᱟ ᱠᱮᱫᱟ᱾ ᱢᱟᱱᱮ ᱟᱫᱚ ᱪᱮᱫᱟᱜ ᱯᱚᱥᱛᱟᱣ ᱵᱟᱢ ᱵᱩᱡᱷᱟᱹᱣᱟ ᱢᱟᱥᱮ ᱞᱟᱹᱭ ᱢᱮ? ᱥᱚᱱᱟ ᱫᱟ ᱛᱚ ᱪᱮᱫ ᱞᱮᱠᱟ ᱫᱚ ᱵᱟᱹᱧ ᱯᱚᱥᱛᱟᱜᱼᱟ ᱢᱟᱥᱮ ᱞᱟᱹᱭ ᱢᱮ? ᱞᱟᱡᱟᱣ ᱜᱤᱧ ᱵᱩᱡᱷᱟᱹᱣ ᱮᱫᱟ᱾ ᱟᱨ ᱞᱟᱡᱟᱣ ᱵᱩᱡᱷᱟᱹᱣ ᱠᱟᱛᱮ ᱤᱧ ᱪᱤᱠᱟᱹᱭᱟ? ᱟᱹᱰᱤ ᱥᱟᱺᱜᱤᱧ ᱜᱮᱭᱟ, ᱡᱩᱫᱤᱭᱳ ᱢᱚᱱᱮ ᱜᱚᱦᱚᱲ ᱠᱷᱟᱱ ᱫᱮᱠᱷᱤᱧ ᱢᱚᱱᱮᱭᱟ ᱦᱟᱸᱜ, ᱟᱹᱰᱤ ᱥᱟᱺᱜᱤᱧ ᱪᱟᱞᱟᱣ ᱦᱩᱭᱩᱜᱼᱟ, 3 ᱠᱤᱞᱳᱢᱤᱴᱟᱨ ᱥᱟᱺᱜᱤᱧ ᱪᱟᱞᱟᱣ ᱦᱩᱭᱩᱜᱼᱟ, ᱛᱚᱵᱮ ᱟᱱᱟ ᱧᱟᱢᱚᱜᱼᱟ᱾ ᱟᱹᱰᱤ ᱫᱩᱠ ᱜᱮᱢ ᱵᱩᱡᱷᱟᱹᱣᱟ, ᱯᱚᱥᱛᱟᱣ ᱵᱩᱡᱷᱟᱹᱣ ᱠᱟᱛᱮ ᱫᱚᱧ ᱪᱤᱠᱟᱹᱭᱟ? ᱳᱠᱮ ᱵᱟᱭ, ᱟᱪᱪᱷᱟ ᱴᱷᱤᱠ ᱜᱮᱭᱟ, ᱟᱹᱰᱤ ᱟᱹᱰᱤ ᱥᱟᱨᱦᱟᱣ ᱚᱡᱚᱱᱛᱟ ᱢᱩᱨᱢᱩ ᱚᱯᱷᱤᱥᱤᱭᱟᱞ, ᱱᱤᱱ ᱜᱷᱟᱹᱲᱤ ᱥᱚᱢᱚᱭᱮᱢ ᱮᱢ ᱠᱮᱫᱟ ᱱᱚᱣᱟ ᱞᱟᱹᱜᱤᱫ ᱛᱮ ᱟᱹᱰᱤ ᱵᱮᱥ, ᱟᱨ ᱟᱹᱰᱤᱧ ᱥᱟᱨᱦᱟᱣ ᱢᱮᱭᱟ᱾ ᱮᱱᱛᱮ ᱨᱮᱦᱚᱸ ᱟᱢᱟᱜ ᱢᱤᱫᱴᱟᱝ ᱴᱟᱭᱢᱤᱝ ᱩᱰᱩᱠ ᱠᱟᱛᱮ ᱟᱵᱚ ᱠᱚ ᱥᱟᱝ, ᱥᱟᱱᱟᱢ ᱠᱚ ᱥᱟᱝ ᱮᱢ ᱨᱚᱯᱚᱲ ᱮᱱᱟ, ᱱᱚᱣᱟ ᱜᱮ ᱟᱹᱰᱤ ᱵᱮᱥ, ᱟᱹᱰᱤ ᱵᱮᱥᱮᱢ ᱵᱩᱡᱷᱟᱹᱣᱟᱧ ᱟᱥᱟᱭᱟ᱾ ᱟᱨ ᱡᱷᱚᱛᱚ ᱜᱮ ᱦᱟᱸᱜ ᱱᱚᱝᱠᱟ ᱜᱮ ᱴᱟᱭᱤᱢ ᱵᱚᱱ ᱧᱟᱢ ᱞᱮᱠᱷᱟᱱ ᱜᱮᱵᱚᱱ ᱨᱚᱯᱚᱲᱟ᱾ ᱟᱨ ᱥᱩᱥᱢᱤᱛᱟ ᱫᱚ ᱱᱚᱣᱟ ᱜᱤᱧ ᱢᱮᱛᱟᱢᱟ, ᱟᱨ ᱡᱟᱦᱟᱸᱢ ᱡᱚᱢᱟ, ᱱᱚᱣᱟ ᱵᱟᱹᱲᱛᱤ ᱠᱟᱭᱛᱮ ᱱᱚᱣᱟ ᱥᱚᱢᱚᱥᱟ ᱡᱚᱠᱷᱚᱱᱮᱢ ᱡᱚᱢᱟ, ᱤᱧᱟᱹᱜ ᱞᱟᱭᱤᱵᱷ ᱨᱮᱫᱚ ᱟᱞᱚᱢ ᱞᱟᱹᱭᱟ ᱤᱧ ᱫᱚ ᱯᱚᱥᱛᱟᱜ ᱠᱟᱹᱱᱟᱹᱧ᱾ ᱮᱴᱟᱜ ᱮᱢ ᱡᱚᱢ ᱢᱟ ᱞᱟᱹᱭ ᱢᱮ, ᱟᱨ ᱱᱚᱣᱟᱢ ᱡᱚᱢ ᱠᱷᱟᱱ ᱫᱚ ᱟᱞᱚᱢ ᱞᱟᱹᱭᱟ᱾ ᱟᱪᱪᱷᱟ, SMS Murmu ᱚᱞ ᱫᱟ, ᱳᱠᱮ ᱵᱟᱭ ᱫᱟᱫᱟ, ᱫᱮᱞᱟ ᱦᱤᱡᱩᱜ ᱢᱮ, ᱟᱞᱚᱢ ᱩᱫᱟ ᱩᱞᱤᱫᱟ᱾ ᱠᱤᱪᱷᱩ ᱫᱤᱱ ᱞᱟᱦᱟ ᱨᱮᱜᱮ ᱟᱯᱮ ᱥᱮᱫ ᱤᱧ ᱪᱟᱞᱟᱣ ᱞᱮᱱᱟ, ᱥᱩᱥᱢᱤᱛᱟ, ᱪᱮᱫ ᱠᱚ ᱢᱮᱱᱟ, ᱨᱟᱢᱜᱚᱲ ᱥᱟᱭᱤᱰ, ᱨᱟᱢᱜᱚᱲ ᱠᱷᱚᱱᱟᱜ ᱦᱟᱱᱛᱮ ᱟᱨᱦᱚᱸᱧ ᱪᱟᱞᱟᱣ ᱞᱮᱱ ᱛᱟᱦᱮᱸᱫ, ᱦᱚᱞᱟ ᱫᱚ ᱵᱟᱝ, ᱢᱟᱦᱫᱮᱨᱚᱜ ᱤᱧ ᱪᱟᱞᱟᱣ ᱞᱮᱱ ᱛᱟᱦᱮᱸᱫ᱾ ᱟᱯᱮ ᱵᱟᱸᱠᱩᱲᱟ ᱰᱤᱥᱴᱨᱤᱠ ᱤᱧ ᱵᱚᱞᱚ ᱞᱮᱱᱟ᱾ ᱢᱤᱫᱴᱟᱝ ᱥᱚᱢᱚᱥᱥᱟ ᱛᱟᱦᱮᱸ ᱠᱟᱱᱟ, ᱚᱱᱟ ᱵᱷᱤᱰᱤᱭᱳ ᱠᱚᱫᱚ ᱵᱟᱹᱧ ᱰᱟᱞᱟᱣ ᱠᱟᱫᱟ᱾ ᱟᱨ ᱚᱱᱠᱟ ᱚᱱᱮ ᱞᱚᱝ ᱵᱷᱤᱰᱤᱭᱳ ᱡᱩᱫᱤᱧ ᱟᱹᱜᱩ ᱠᱮᱭᱟ, ᱚᱱᱮ ᱚᱱᱠᱟ ᱥᱚᱢᱚᱥᱥᱟ ᱟᱠᱟᱱ ᱛᱮ ᱥᱚᱨᱴ ᱵᱷᱤᱰᱤᱭᱳ ᱚᱱᱮ ᱢᱤᱫᱴᱟᱝ ᱵᱤᱨ ᱵᱤᱨ ᱛᱮ ᱪᱟᱞᱟᱣ ᱦᱩᱭᱩᱜ ᱠᱟᱱ ᱛᱟᱦᱮᱸᱫ, ᱜᱟᱹᱰᱤ ᱛᱮ ᱪᱟᱞᱟᱣ ᱦᱩᱭᱩᱜ ᱠᱟᱱ ᱛᱟᱦᱮᱸᱫ, ᱚᱱᱠᱟᱱᱟᱜ ᱵᱷᱤᱰᱤᱭᱳ ᱜᱤᱧ ᱰᱟᱞᱟᱣ ᱞᱮᱫᱟ᱾ ᱱᱚᱜᱼᱚᱭ ᱵᱟᱨᱥᱤᱧ ᱞᱟᱦᱟᱨᱮ ᱪᱮᱫ ᱪᱚᱧ ᱪᱟᱞᱟᱣ ᱞᱮᱱ ᱛᱟᱦᱮᱸᱫ᱾ ᱪᱮᱫ ᱟᱛᱳᱧ ᱪᱟᱞᱟᱣ ᱞᱮᱱᱟ ᱦᱤᱲᱤᱧ ᱠᱤᱫᱟᱹᱧ ᱦᱟᱯᱮ ᱦᱟᱸᱜ᱾ ᱟᱨ ᱵᱟᱸᱠᱩᱲᱟ ᱰᱤᱥᱴᱨᱤᱠ ᱜᱮ ᱵᱚᱞᱚ ᱦᱩᱭ ᱞᱮᱱᱟ᱾ ᱪᱮᱫ ᱟᱛᱳ ᱪᱚ ᱦᱟᱸᱜ ᱩᱭᱦᱟᱹᱨ ᱵᱟᱝ ᱦᱤᱡᱩᱜ ᱠᱟᱱᱟ᱾ ᱢᱤᱫᱴᱟᱝ ᱚᱱᱠᱟ ᱥᱚᱢᱚᱥᱥᱟ ᱛᱟᱦᱮᱸ ᱠᱟᱱᱟ, ᱵᱟᱨᱥᱤᱧ ᱞᱟᱦᱟ ᱨᱮᱜᱮ ᱪᱮᱫ ᱪᱚᱧ ᱪᱟᱞᱟᱣ ᱞᱮᱱᱟ᱾ ᱟᱫᱚ ᱚᱸᱰᱮ ᱠᱷᱚᱱᱤᱧ ᱞᱟᱭᱤᱵᱷᱟ ᱢᱮᱱᱛᱮ, ᱚᱸᱰᱮᱱᱟᱜ ᱡᱟ ᱥᱚᱢᱚᱥᱥᱟ ᱠᱟᱱᱟ ᱥᱮ, ᱤᱧ ᱞᱟᱹᱭ 1 ᱜᱷᱚᱱᱴᱟ ᱜᱟᱱ ᱩᱱᱠᱩ ᱜᱟᱞᱢᱟᱨᱟᱣ ᱵᱟᱲᱟ ᱠᱟᱛᱮ ᱦᱟᱸᱜ ᱚᱱᱛᱮ ᱨᱮᱜᱮᱧ ᱞᱟᱭᱤᱵᱷᱟ᱾ ᱟᱫᱚ ᱞᱟᱭᱤᱵᱷ ᱜᱮ ᱵᱟᱹᱧ ᱞᱟᱭᱤᱵᱷ ᱞᱮᱫᱟ᱾ ᱨᱟᱢᱜᱚᱲ ᱫᱚ ᱚᱠᱟᱨᱮ ᱥᱚᱱᱟᱫᱟ? ᱨᱟᱢᱜᱚᱲ, ᱨᱟᱢᱜᱚᱲ᱾ ᱚᱱᱮ ᱟᱯᱮ ᱵᱟᱸᱠᱩᱲᱟ, ᱟᱯᱮ ᱢᱟ ᱱᱚᱣᱟ ᱯᱟᱦᱴᱟ ᱯᱮ ᱧᱩᱨᱩᱜ ᱠᱟᱱᱟ, ᱱᱚᱣᱟ ᱫᱚ ᱱᱚᱣᱟ ᱯᱟᱦᱴᱟ ᱨᱮ ᱟᱨᱠᱤ᱾ ᱚᱱᱟ ᱵᱟᱸᱠᱩᱲᱟ ᱰᱤᱥᱴᱨᱤᱠ ᱜᱮ ᱪᱟᱣ ᱞᱮᱱᱟᱹᱧ᱾ ᱵᱟᱨᱥᱤᱧ ᱯᱮ, ᱵᱟᱨᱥᱤᱧ ᱜᱮ ᱦᱩᱭᱱᱟ ᱯᱟᱞᱮ ᱚᱱᱠᱟ᱾ ᱞᱟᱞᱜᱚᱲ, ᱨᱟᱢᱜᱚᱲ, ᱟᱯᱮᱭᱟᱜ ᱚᱱᱟ ᱨᱟᱢᱜᱚᱲ, ᱟᱨ ᱵᱟᱸᱠᱩᱲᱟ ᱰᱤᱥᱴᱨᱤᱠ ᱨᱮᱱᱟᱜ ᱨᱟᱢᱜᱚᱲ, ᱡᱷᱟᱲᱜᱨᱟᱢ ᱨᱮᱱᱟᱜ ᱢᱤᱫᱴᱟᱝ ᱨᱟᱢᱜᱚᱲ ᱢᱮᱱᱟᱜᱼᱟ, ᱚᱱᱟᱴᱟᱜ ᱫᱚ ᱵᱟᱝ, ᱟᱯᱮ ᱚᱱᱟ ᱵᱟᱸᱠᱩᱲᱟ ᱰᱤᱥᱴᱨᱤᱠ ᱨᱮᱱᱟᱜ ᱜᱮ᱾ ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱦᱟᱸᱜ ᱥᱟᱱᱟᱢ ᱠᱚ ᱦᱟᱸᱜ ᱞᱟᱭᱤᱵᱷ ᱦᱚᱸ ᱵᱚᱱᱫ ᱨᱮᱭᱟᱜ ᱥᱚᱢᱚᱭ ᱦᱚᱸ ᱦᱩᱭ ᱜᱚᱫ ᱟᱠᱟᱱ ᱛᱟᱵᱚᱱᱟ᱾ ᱟᱫᱚ ᱦᱟᱸᱜ ᱵᱟᱹᱧ ᱧᱮᱧᱟᱢᱚᱜᱼᱟ ᱦᱚᱸᱜᱼᱚ ᱱᱚᱝᱠᱟ, ᱥᱩᱫᱷᱩ ᱞᱟᱸᱫᱟᱭ ᱢᱟᱹᱧ, ᱰᱟᱴᱟ ᱜᱮᱯᱮ ᱧᱮᱧᱟᱢ ᱛᱤᱧᱟ ᱵᱷᱩᱛ ᱞᱮᱠᱟ, ᱟᱨ ᱵᱟᱝᱠᱷᱟᱱ ᱫᱚ ᱵᱟᱹᱧ ᱧᱮᱧᱟᱢᱟ, ᱦᱚᱲ ᱦᱚᱸᱧ ᱦᱮᱸᱫᱮ ᱜᱮᱭᱟ ᱥᱮ᱾ ᱱᱚᱜᱼᱚ ᱱᱚᱝᱠᱟᱱ ᱯᱚᱨᱤᱥᱛᱷᱤᱛᱤ ᱠᱟᱱ ᱛᱟᱵᱚᱱᱟ᱾ ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱱᱟᱯᱟᱭ ᱛᱮᱵᱚ ᱛᱟᱦᱮᱱᱟ ᱥᱟᱱᱟᱢ ᱠᱚᱜᱮ᱾ ᱟᱨ ᱟᱹᱰᱤ ᱵᱮᱥ ᱵᱩᱡᱷᱟᱹᱣ ᱮᱱᱟ, ᱟᱯᱮ ᱠᱚ ᱥᱟᱶ ᱨᱚᱯᱚᱲ ᱦᱩᱭᱱᱟ, ᱟᱹᱰᱤ ᱠᱚᱢ ᱜᱟᱛᱮ ᱠᱚ ᱡᱚᱲᱟᱣ ᱮᱱ ᱨᱮᱦᱚᱸ ᱟᱹᱰᱤ ᱯᱷᱟᱱᱤ ᱫᱷᱟᱨᱟ ᱵᱚᱱ ᱛᱟᱦᱮᱸᱭᱮᱱᱟ, ᱟᱹᱰᱤ ᱨᱚᱯᱚᱲ ᱱᱟᱵᱚᱱ ᱫᱟᱫᱟ᱾ ᱱᱤᱛ ᱫᱚ ᱠᱮᱢᱨᱟ ᱫᱚ ᱢᱚᱡᱽ ᱵᱟᱝ ᱧᱮᱞᱚᱜ ᱠᱟᱱᱟ᱾ ᱦᱮᱸ, ᱚᱱᱟᱛᱤᱧ ᱢᱮᱱᱫᱟ, ᱟᱫᱚ ᱠᱮᱢᱨᱟ ᱨᱮᱱᱟᱜ ᱠᱳᱣᱟᱞᱤᱴᱤ ᱦᱚᱸ ᱠᱷᱟᱨᱟᱯᱚᱜ ᱠᱟᱱᱟ ᱟᱨ ᱵᱟᱹᱧ ᱧᱮᱧᱟᱢ ᱜᱚᱫᱚᱜ ᱠᱟᱱᱟ᱾ ᱦᱮᱸ, ᱢᱟ ᱛᱚᱵᱮ ᱴᱷᱤᱠ ᱜᱮᱭᱟ, ᱟᱨᱦᱚᱸ ᱵᱚᱱ ᱧᱮᱯᱮᱞᱟ᱾ ᱦᱮᱸ, ᱟᱨᱦᱚᱸ ᱵᱚᱱ ᱧᱮᱯᱮᱞᱟ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱱᱟᱯᱟᱭ ᱥᱤᱛᱩᱝ ᱫᱤᱱ ᱦᱤᱡᱩᱜ ᱠᱟᱱᱟ, ᱵᱟᱹᱲᱛᱤ ᱥᱤᱛᱩᱝ ᱫᱤᱱ ᱫᱚ ᱱᱚᱣᱟ ᱜᱮ ᱢᱤᱫᱴᱟᱝ ᱵᱚᱛᱚᱨ ᱛᱟᱦᱮᱱᱟ, ᱡᱚᱢᱟᱜ ᱧᱩᱣᱟᱜ ᱨᱮᱭᱟᱜ ᱜᱚᱱᱰᱚᱜᱳᱞ ᱡᱩᱫᱤ ᱛᱟᱦᱮᱱᱟ ᱥᱮ ᱰᱟᱭᱨᱤᱭᱟ ᱠᱚᱨᱮᱱᱟᱜ ᱢᱤᱫᱴᱟᱝ ᱵᱚᱛᱚᱨ ᱛᱟᱦᱮᱱᱟ, ᱦᱮᱸ ᱥᱮ᱾ ᱚᱱᱟ ᱠᱚ ᱫᱤᱥᱟᱹ ᱠᱟᱛᱮ ᱱᱟᱯᱟᱭ ᱵᱚᱱ ᱛᱟᱦᱮᱱ ᱢᱟ, ᱱᱚᱣᱟ ᱵᱚᱱ ᱨᱤᱠᱟᱹᱭᱟ᱾ ᱟᱨ ᱠᱮᱴᱮᱡ ᱠᱚᱲᱟ ᱴᱩ, ᱟᱭᱢᱟ ᱟᱭᱢᱟᱧ ᱥᱟᱨᱦᱟᱣ ᱢᱮᱭᱟ, ᱯᱷᱟᱥᱴ ᱠᱷᱚᱱᱟᱜ ᱞᱟᱥᱴ ᱫᱷᱟᱹᱵᱤᱡ ᱢᱮᱱᱟᱢ ᱜᱮᱭᱟ᱾ ᱟᱨ ᱥᱩᱥᱢᱤᱛᱟ ᱦᱚᱸ ᱟᱭᱢᱟ ᱟᱭᱢᱟᱧ ᱥᱟᱨᱦᱟᱣ ᱢᱮᱭᱟ, ᱥᱟᱶᱛᱮ ᱚᱡᱚᱱᱛᱟ, ᱥᱟᱶᱛᱮ ᱟᱨ SMS Murmu. ᱟᱵᱚ ᱫᱚ ᱛᱮᱦᱮᱧ ᱫᱚ ᱟᱹᱰᱤ ᱠᱚᱢ ᱫᱷᱟᱨᱟ ᱦᱚᱲ ᱵᱚ ᱛᱟᱦᱮᱸ ᱠᱟᱱ ᱨᱮᱦᱚᱸ ᱟᱹᱰᱤ ᱡᱩᱛ ᱵᱚ ᱜᱟᱞᱢᱟᱨᱟᱣ ᱮᱱᱟ, ᱟᱹᱰᱤ ᱢᱚᱡᱽ ᱵᱩᱡᱷᱟᱹᱣ ᱮᱱᱟ, ᱦᱮᱸ ᱥᱮ᱾ ᱟᱨ ᱥᱩᱥᱢᱤᱛᱟ ᱫᱚ ᱱᱤᱭᱟᱹᱜᱤᱧ ᱢᱮᱛᱟᱢᱟ, ᱡᱚᱠᱷᱚᱱ ᱥᱚᱢᱚᱥᱟᱢ ᱡᱚᱢᱟ, ᱟᱞᱚᱢ ᱢᱮᱱᱟ᱾ ᱯᱚᱥᱛᱟᱣ ᱜᱤᱧ ᱵᱩᱡᱷᱟᱹᱣ ᱮᱫᱟ᱾ ᱤᱧ ᱢᱟᱢᱚ ᱚᱲᱟᱜ ᱤᱧ ᱪᱟᱞᱟᱣ ᱞᱮᱱᱠᱷᱟᱱ ᱟᱯᱮ ᱚᱲᱟᱜ ᱨᱮ ᱥᱚᱱᱟᱫᱟ ᱪᱮᱫ ᱮᱢ ᱩᱛᱩᱭᱟ? ᱟᱢ ᱪᱮᱫ ᱮᱢ ᱢᱮᱱᱟ, ᱤᱱᱟᱹᱜᱮ, ᱠᱳᱱᱳ ᱚᱥᱩᱵᱤᱫᱷᱟ ᱵᱟᱝ ᱦᱩᱭᱩᱜᱼᱟ᱾ ᱮᱠᱫᱚᱢ ᱟᱢ ᱪᱮᱫ ᱜᱮᱢ ᱢᱮᱱᱟ, ᱤᱱᱟᱹᱜᱮ ᱩᱛᱩᱜᱼᱟ᱾ ᱟᱢ ᱡᱤᱞ ᱦᱟᱹᱠᱩ ᱠᱷᱚᱱᱟᱜ, ᱥᱚᱵᱽᱡᱤ ᱠᱷᱚᱱᱟᱜ, ᱟᱢ ᱪᱮᱫ ᱜᱮᱢ ᱢᱮᱱᱟ, ᱤᱱᱟᱹᱜᱮ ᱩᱛᱩᱜᱼᱟ᱾ ᱚᱱᱟ ᱤᱫᱤ ᱠᱟᱛᱮ ᱫᱚ ᱮᱠᱫᱚᱢ ᱴᱮᱱᱥᱮᱱ ᱦᱚᱸ ᱟᱞᱚᱢ ᱦᱟᱛᱟᱣᱟ᱾ ᱪᱮᱫ ᱜᱮᱢ ᱢᱮᱱᱟ, ᱤᱱᱟᱹᱜᱮ᱾ ᱟᱢ ᱚᱠᱟ ᱵᱮᱲᱟ ᱪᱮᱫ ᱮᱢ ᱢᱮᱱᱟ, ᱤᱱᱟᱹ ᱵᱮᱲᱟ ᱜᱮ᱾ ᱛᱤᱱᱟᱹᱜ ᱜᱟᱱᱮᱢ ᱡᱚᱢᱟ, ᱤᱱᱟᱹᱜ ᱜᱮ, ᱠᱳᱱᱳ ᱚᱥᱩᱵᱤᱫᱷᱟ ᱵᱟᱝ ᱦᱩᱭᱩᱜᱼᱟ᱾ ᱚᱱᱟ ᱤᱫᱤ ᱠᱟᱛᱮ ᱫᱚ ᱴᱮᱱᱥᱮᱱ ᱟᱞᱚᱢ ᱦᱟᱛᱟᱣᱟ᱾ ᱦᱮᱸ, ᱮᱠᱫᱚᱢ ᱪᱮᱫ ᱮᱢ ᱢᱮᱱᱟ, ᱟᱢ ᱪᱮᱫ ᱡᱚᱢ ᱥᱟᱱᱟ ᱢᱮᱭᱟ, ᱤᱱᱟᱹᱜᱮ᱾ 10-ᱮᱨ ᱢᱚᱫᱽᱫᱷᱮ ᱠᱟᱹᱴᱤᱡ, ᱟᱞᱮ ᱫᱚ ᱥᱩᱨ ᱨᱮ ᱪᱚᱠ ᱵᱟᱝ ᱠᱟᱱᱟ, ᱚᱱᱠᱟ ᱜᱮ 3 ᱠᱤᱞᱳᱢᱤᱴᱟᱨ ᱪᱟᱞᱟᱣ ᱦᱩᱭᱩᱜᱼᱟ, ᱠᱳᱱᱳ ᱚᱥᱩᱵᱤᱫᱷᱟ ᱵᱟᱝ ᱠᱟᱱᱟ, ᱜᱟᱹᱲᱤ ᱦᱚᱸ ᱢᱮᱱᱟᱜᱼᱟ᱾ ᱟᱦᱟ, ᱠᱭᱟ ᱟᱫᱚᱧ ᱵᱚᱱᱫᱚᱭᱮᱫᱟ᱾ ᱟᱫᱚᱧ ᱵᱚᱱᱫ ᱠᱟᱜ ᱠᱟᱱᱟ ᱞᱟᱭᱤᱵᱷ᱾ ᱦᱮᱸ, ᱞᱟᱸᱫᱟ ᱦᱟᱹᱥᱤ ᱢᱟ ᱟᱹᱰᱤ ᱜᱮ ᱛᱟᱦᱮᱱ ᱛᱟᱵᱚᱱᱟ᱾ ᱟᱨ ᱢᱩᱪᱟᱹᱫ ᱨᱮ ᱱᱤᱭᱟᱹᱜᱤᱧ ᱢᱮᱱ ᱛᱟᱵᱚᱱᱟ, ᱥᱟᱱᱟᱢ ᱠᱚᱜᱮ ᱦᱟᱸᱜ ᱵᱮᱥ ᱛᱮᱵᱚ ᱛᱟᱦᱮᱱᱟ᱾ ᱟᱨᱦᱚᱸ ᱱᱚᱝᱠᱟᱱ ᱡᱟᱦᱟᱸᱭᱟᱜ ᱞᱟᱭᱤᱵᱷ ᱠᱚ ᱦᱤᱡᱩᱜ ᱛᱟᱵᱚᱱ ᱠᱷᱟᱱ, ᱚᱱᱠᱟ ᱞᱟᱭᱤᱵᱷ ᱨᱮᱵᱚᱱ ᱪᱟᱞᱟᱜᱼᱟ᱾ ᱟᱨ ᱟᱹᱰᱤ ᱵᱮᱥ ᱫᱷᱟᱨᱟ ᱵᱚ ᱛᱟᱦᱮᱱᱟ, ᱵᱮᱥ ᱥᱟᱺᱦᱤᱡ ᱵᱚ ᱠᱚᱢᱮᱱᱟ ᱟᱨ ᱱᱟᱯᱟᱭ ᱵᱚ ᱛᱟᱦᱮᱱᱟ, ᱦᱮᱸ ᱥᱮ᱾ ᱟᱨ ᱡᱚᱢ ᱧᱩ ᱠᱚᱫᱚ ᱟᱥᱟ ᱠᱚᱨᱟ ᱡᱟᱭ, ᱥᱩᱥᱢᱤᱛᱟ, ᱟᱞᱚᱢ ᱢᱮᱱ ᱛᱟᱵᱚᱱᱟ ᱱᱤᱭᱟᱹᱴᱟᱜ ᱫᱚ᱾ ᱥᱚᱢᱚᱥᱥᱟ ᱨᱮᱭᱟᱜ ᱫᱚ᱾ ᱟᱪᱪᱷᱟ, ᱴᱷᱤᱠ ᱜᱮᱭᱟ᱾ ᱮᱠᱫᱚᱢ ᱟᱫᱚ ᱧᱩᱛᱟᱹᱛ ᱩᱛᱟᱹᱨ ᱮᱱᱟ, ᱦᱮᱸ ᱥᱮ? ᱟᱫᱚ ᱵᱮᱥ ᱵᱟᱭ ᱧᱮᱞᱚᱜ ᱠᱟᱱᱟ᱾ ᱱᱚᱜᱼᱚ ᱱᱚᱝᱠᱟᱱ ᱥᱚᱢᱚᱥᱥᱟ ᱠᱟᱱᱟ᱾ ᱡᱟᱭᱦᱳᱠ, ᱢᱤᱫᱴᱟᱝ ᱢᱮᱨᱚᱢ ᱜᱩᱯᱤ ᱛᱩᱞᱩᱡ ᱛᱟᱞᱟ ᱛᱮᱦᱚᱸ 1 ᱜᱷᱚᱱᱴᱟ ᱥᱚᱢᱚᱭᱤᱧ ᱮᱢ ᱠᱮᱫ ᱛᱟᱵᱚᱱᱟ, ᱱᱚᱣᱟ ᱦᱚᱸ ᱟᱹᱰᱤ ᱠᱟᱹᱢᱤ ᱨᱮ ᱞᱟᱜᱟᱣᱱᱟ, ᱥᱟᱶᱛᱮ ᱟᱯᱮ ᱠᱚ ᱥᱟᱶ ᱦᱚᱸ ᱨᱚᱯᱚᱲ ᱦᱩᱭᱱᱟ, ᱟᱹᱰᱤ ᱵᱮᱥ ᱵᱩᱡᱷᱟᱹᱣᱱᱟ᱾ ᱟᱨ ᱡᱚᱛᱚ ᱜᱮ ᱢᱟ ᱮᱱᱠᱷᱟᱱ ᱤᱧ ᱯᱟᱦᱴᱟ ᱠᱷᱚᱱᱟᱜ ᱥᱟᱹᱜᱩᱱ ᱧᱤᱫᱟᱹ ᱨᱮᱭᱟᱜ ᱮᱰᱵᱷᱟᱱᱥ ᱡᱚᱦᱟᱨᱤᱧ ᱮᱢᱟᱵᱚᱱ ᱠᱟᱱᱟ, ᱡᱩᱫᱤᱭᱳ ᱧᱤᱫᱟᱹ ᱵᱟᱝ ᱠᱟᱱᱟ, ᱱᱤᱛᱚᱜ ᱫᱚ ᱥᱤᱸᱜᱟᱹᱲ ᱟᱠᱟᱱᱟ ᱦᱟᱸᱜ, ᱮᱰᱵᱷᱟᱱᱥ ᱡᱚᱦᱟᱨᱤᱧ ᱮᱢᱟᱵᱚᱱ ᱠᱟᱱᱟ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱟᱥᱮ ᱯᱟᱥᱮ ᱨᱮᱱ ᱦᱚᱲ ᱦᱚᱸ ᱱᱟᱯᱟᱭ ᱛᱮ ᱫᱚᱦᱚ ᱠᱚ ᱛᱟᱵᱚᱱ ᱯᱮ᱾ ᱟᱨ ᱪᱮᱫ ᱤᱧ ᱢᱮᱱᱟ, ᱱᱤᱭᱟᱹ ᱜᱮ ᱦᱟᱸᱜ ᱤᱧ ᱢᱮᱱ ᱛᱟᱵᱚᱱᱟ, ᱟᱨᱦᱚᱸ ᱵᱚᱱ ᱧᱟᱯᱟᱢᱟ ᱦᱟᱸᱜ᱾ ᱟᱨ ᱤᱧᱟᱹᱜ ᱞᱟᱭᱤᱵᱷ ᱨᱮᱱᱟᱜ ᱫᱚ ᱠᱳᱱᱳ ᱴᱷᱤᱠᱟᱹᱱ ᱵᱟᱹᱱᱩᱜᱼᱟ, ᱡᱚᱠᱷᱚᱱ ᱛᱚᱠᱷᱚᱱᱤᱧ ᱞᱟᱭᱤᱵᱷ ᱮᱫ ᱛᱟᱵᱚᱱᱟ, 1 ᱵᱟᱡᱮ ᱨᱤᱧ ᱞᱟᱭᱤᱵᱷ ᱫᱟ, 11 ᱵᱟᱡᱮ ᱨᱤᱧ ᱞᱟᱭᱤᱵᱷ ᱫᱟ, 4 ᱵᱟᱡᱮ ᱨᱤᱧ ᱞᱟᱭᱤᱵᱷ ᱫᱟ, ᱢᱟᱱᱮ ᱥᱚᱢᱚᱭ ᱪᱮᱫ ᱞᱮᱠᱟ ᱧᱟᱢᱚᱜ ᱠᱟᱱᱟ ᱚᱱᱟᱜᱮ ᱦᱟᱸᱜ ᱠᱟᱹᱡ ᱤᱠᱟᱹᱧ ᱠᱷᱚᱡᱚᱜ ᱛᱟᱵᱚᱱᱟ᱾ ᱯᱟᱨᱯᱷᱮᱠᱴ ᱢᱤᱫᱴᱟᱝ ᱴᱟᱭᱤᱢ ᱞᱮᱠᱷᱟᱱ ᱫᱚ ᱟᱹᱰᱤ ᱵᱮᱥ ᱠᱚᱜᱼᱟ᱾ ᱟᱫᱚ ᱚᱱᱠᱟ ᱴᱟᱭᱤᱢ ᱠᱚᱦᱚᱸ ᱵᱟᱭ ᱧᱟᱢᱚᱜ ᱠᱟᱱᱟ, ᱚᱱᱠᱟᱱ ᱯᱟᱨᱯᱷᱮᱠᱴ ᱴᱟᱭᱤᱢ ᱫᱚ᱾ ᱟᱫᱚ ᱚᱱᱮ ᱚᱱᱠᱟ ᱜᱮ ᱥᱚᱢᱚᱭ ᱛᱟᱞᱟ ᱠᱷᱚᱱᱟᱜ ᱜᱮ ᱡᱟᱭᱦᱳᱠ ᱯᱮ ᱡᱚᱲᱟᱜ ᱠᱟᱱ ᱛᱟᱵᱚᱱᱟ, ᱮᱱᱛᱮ ᱨᱮᱦᱚᱸ ᱱᱚᱣᱟ ᱜᱮ ᱟᱹᱰᱤ ᱵᱮᱥᱤᱧ ᱵᱩᱡᱷᱟᱹᱣ ᱮᱫᱟ᱾ ᱟᱨ ᱠᱟᱛᱷᱟ ᱠᱚᱦᱚᱸ ᱵᱟᱹᱧ ᱵᱟᱹᱲᱛᱤ ᱤᱫᱤᱭᱮᱫ ᱛᱟᱵᱚᱱᱟ᱾ ᱥᱩᱥᱢᱤᱛᱟ, ᱳᱠᱮ, ᱦᱮᱸ, ᱴᱷᱤᱠ ᱜᱮᱭᱟ, ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱥᱟᱹᱜᱩᱱ ᱧᱤᱫᱟᱹ ᱡᱚᱦᱟᱨ ᱥᱟᱶᱛᱮ ᱱᱤᱛᱚᱜ ᱫᱚ ᱟᱹᱣᱨᱤ ᱧᱤᱫᱟᱹᱜᱼᱟ, ᱥᱤᱸᱜᱟᱹᱲ ᱟᱠᱟᱱ ᱛᱟᱵᱚᱱᱟ᱾ ᱢᱟ ᱮᱱᱠᱷᱟᱱ ᱢᱩᱪᱟᱹᱫ ᱡᱚᱦᱟᱨ᱾ ᱢᱟ ᱛᱚᱵᱮ ᱵᱤᱫᱟᱹᱭ ᱵᱚᱱᱫᱷᱩ, ᱢᱟ ᱛᱚᱵᱮ ᱵᱤᱫᱟᱹᱭ ᱵᱚᱱᱫᱷᱩ᱾ ᱟᱪᱪᱷᱟ, ᱴᱷᱤᱠ ᱜᱮᱭᱟ, ᱵᱤᱫᱟᱹᱭ ᱵᱚᱱᱫᱷᱩ᱾ ᱡᱚᱦᱟᱨ ᱜᱮ, ᱤᱧ ᱢᱩᱪᱟᱹᱫ ᱩᱛᱟᱹᱨᱮᱫ ᱛᱟᱵᱚᱱᱟ᱾ ᱟᱫᱚ ᱮᱱᱠᱷᱟᱱ ᱴᱷᱤᱠ ᱜᱮᱭᱟ, ᱴᱟᱴᱟ, ᱵᱟᱭ ᱵᱟᱭ᱾